ᱥᱟᱱᱟᱢ ᱠᱚ ᱥᱟᱹᱜᱩᱱ ᱥᱮᱛᱟᱜ᱾ ᱟᱨ ᱛᱮᱦᱮᱧ ᱫᱚ ᱱᱚᱰᱮ ᱵᱚᱱ ᱵᱟᱰᱟᱭᱟ ᱥᱮᱵᱚᱱ ᱯᱟᱲᱦᱟᱜᱼᱟ, ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱥᱟᱶᱛᱟᱞᱤ ᱪᱷᱳᱴᱳ ᱜᱚᱞᱯᱚ ᱡᱟᱱ ᱦᱟᱯᱟ ᱵᱷᱤᱛᱛᱤᱠ MCQ ᱯᱨᱚᱥᱱᱚ ᱩᱛᱛᱚᱨ᱾ ᱱᱤᱭᱟᱹ ᱢᱟᱲᱟᱝ ᱨᱮ ᱱᱚᱣᱟ ᱦᱩᱰᱤᱧ ᱠᱟᱹᱦᱱᱤ ᱢᱮᱱᱫᱚ ᱡᱟᱱ ᱦᱟᱯᱟ ᱦᱩᱰᱤᱧ ᱠᱟᱹᱦᱱᱤ ᱵᱚᱱ ᱯᱟᱲᱦᱟᱣ ᱟᱠᱟᱱᱟ᱾ ᱥᱟᱱᱟᱢ ᱠᱚ ᱥᱟᱹᱜᱩᱱ ᱥᱮᱛᱟᱜ᱾ ᱟᱨ ᱛᱮᱦᱮᱧ ᱫᱚ ᱱᱚᱰᱮ ᱵᱚᱱ ᱵᱟᱰᱟᱭᱟ ᱥᱮᱵᱚᱱ ᱯᱟᱲᱦᱟᱜᱼᱟ, ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱥᱟᱱᱛᱟᱲᱤ᱾ ᱛᱚ ᱱᱚᱣᱟ ᱠᱟᱹᱦᱱᱤ ᱠᱷᱚᱱ ᱡᱟᱦᱟᱸ MCQ type ᱠᱩᱠᱞᱤ ᱛᱮᱞᱟ ᱠᱚ, ᱚᱱᱟ ᱵᱚᱱ ᱧᱮᱞᱟ᱾ ᱱᱚᱰᱮ ᱟᱭᱢᱟ ᱜᱮ ᱠᱩᱠᱞᱤ ᱠᱚ ᱪᱤᱠᱟᱹ ᱠᱟᱱᱟ ᱡᱮ ᱵᱮᱱᱟᱣ ᱦᱩᱭ ᱠᱟᱱᱟ᱾ ᱟᱨ ᱱᱚᱰᱮ ᱢᱚᱴᱟᱢᱩᱴᱤ ᱡᱩᱫᱤ ᱵᱚᱱ ᱧᱮᱞᱟ, ᱛᱚ ᱟᱹᱰᱤ ᱟᱭᱢᱟ ᱜᱮ ᱢᱮᱱᱟᱜ ᱟᱠᱟᱫᱟ, ᱦᱮᱸᱥᱮ, MCQ ᱠᱩᱠᱞᱤ ᱠᱚ᱾ ᱟᱨ ᱱᱚᱣᱟ ᱠᱩᱠᱞᱤ ᱠᱚ ᱟᱵᱚ ᱵᱚᱱ ᱯᱟᱲᱦᱟᱜᱼᱟ ᱟᱨ ᱵᱚᱱ ᱧᱮᱞᱟ, ᱦᱮᱸᱥᱮ᱾ ᱟᱨ ᱚᱱᱟ ᱥᱟᱶ ᱥᱟᱶ ᱛᱮᱜᱮ ᱚᱱᱠᱟᱱᱟᱜ ᱡᱟᱦᱟᱸ ᱠᱟᱛᱮ ᱜᱟᱞᱢᱟᱨᱟᱣ ᱛᱮᱱᱟᱜ ᱥᱟᱛᱟᱢ ᱛᱟᱦᱮᱱᱟ, ᱚᱱᱟ ᱫᱚᱵᱚᱱ ᱜᱟᱞᱢᱟᱨᱟᱣ ᱤᱫᱤᱭᱟ᱾ ᱛᱚ ᱱᱚᱰᱮ ᱴᱳᱴᱟᱞ ᱠᱩᱠᱞᱤ ᱛᱤᱱᱟᱹᱜ ᱵᱮᱱᱟᱣ ᱟᱠᱟᱱᱟ, ᱱᱚᱰᱮ ᱟᱯᱮᱧ ᱩᱫᱩᱜ ᱟᱯᱮ ᱠᱟᱱᱟ᱾ ᱮᱵᱚᱝ ᱱᱚᱰᱮ ᱢᱚᱴᱟᱢᱩᱴᱤ ᱵᱮᱱᱟᱣ ᱟᱠᱟᱱᱟ, ᱢᱮᱱᱫᱚ ᱱᱚᱰᱮ ᱯᱮ ᱧᱮᱞ ᱫᱟᱲᱮᱭᱟᱜ ᱠᱟᱱᱟ ᱡᱟᱦᱟᱸ ᱫᱚ ᱛᱤᱱᱟᱹᱜ ᱵᱮᱱᱟᱣ ᱟᱠᱟᱱᱟ, ᱡᱮ 53ᱴᱤ, ᱦᱮᱸ ᱥᱮ, ᱱᱚᱣᱟ 53ᱴᱤ ᱠᱩᱠᱞᱤ ᱱᱚᱰᱮ ᱢᱮᱱᱟᱜ ᱟᱠᱟᱫᱟ ᱱᱚᱣᱟ ᱦᱩᱰᱤᱧ ᱠᱟᱹᱦᱱᱤ ᱠᱷᱚᱱᱟᱜ᱾ ᱛᱟᱨ ᱢᱟᱱᱮ ᱱᱚᱰᱮ ᱱᱚᱣᱟ ᱠᱟᱹᱦᱱᱤ ᱠᱷᱚᱱᱟᱜ ᱡᱟᱦᱟᱸ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱛᱚ ᱥᱟᱱᱟᱢ ᱞᱮᱠᱟ ᱠᱟᱛᱮ ᱜᱮ ᱱᱚᱣᱟ ᱠᱩᱠᱞᱤ ᱠᱚᱫᱚ ᱠᱤᱱᱛᱩ ᱵᱮᱱᱟᱣ ᱦᱩᱭ ᱠᱟᱱᱟ, ᱦᱮᱸ ᱥᱮ᱾ ᱛᱚ ᱱᱚᱣᱟ ᱠᱟᱹᱦᱱᱤ, ᱡᱟᱦᱟᱸ ᱱᱚᱣᱟ MCQ ᱡᱟᱦᱟᱸᱭ ᱯᱮ ᱯᱟᱲᱦᱟᱜᱼᱟ ᱥᱮ ᱯᱮ ᱱᱚᱣᱟ ᱵᱷᱤᱰᱤᱭᱳ ᱫᱚᱯᱮ ᱧᱮᱞᱟ, ᱮᱸᱰᱮᱠᱷᱟᱱ ᱡᱟᱱ ᱦᱟᱯᱟ ᱠᱟᱹᱦᱱᱤ ᱠᱷᱚᱱᱟᱜ ᱡᱟᱦᱟᱸ ᱞᱮᱠᱟᱱᱟᱜ MCQ ᱠᱩᱠᱞᱤ ᱦᱤᱡᱩᱜ ᱢᱟ, ᱟᱯᱮ ᱠᱤᱱᱛᱩ ᱠᱩᱠᱞᱤ ᱨᱮᱱᱟᱜ ᱛᱮᱞᱟ ᱠᱚᱯᱮ ᱮᱢ ᱫᱟᱲᱮᱭᱟᱜᱼᱟ ᱥᱮ ᱱᱚᱰᱮ ᱠᱷᱚᱱᱟᱜ ᱟᱯᱮ ᱛᱚ ᱡᱟᱦᱟᱸᱭ ᱠᱚ ᱟᱹᱣᱨᱤ ᱯᱮ ᱡᱚᱭᱮᱱᱚᱜ ᱛᱟᱵᱚᱱᱟ ᱞᱟᱭᱤᱵᱷ ᱠᱞᱟᱥ ᱨᱮ, ᱛᱮᱦᱮᱧ ᱫᱚ ᱠᱟᱹᱴᱤᱡ ᱢᱟᱲᱟᱝ ᱛᱤᱧ ᱮᱛᱚᱦᱚᱵ ᱟᱠᱟᱫᱟ 8ᱴᱟ ᱠᱷᱚᱱᱟᱜ᱾ ᱛᱚ 5 ᱢᱤᱱᱤᱴ ᱥᱮ 10 ᱢᱤᱱᱤᱴ ᱞᱟᱦᱟ ᱠᱟᱹᱴᱤᱡ ᱞᱟᱭᱤᱵᱷ ᱠᱞᱟᱥ ᱨᱮ ᱮᱛᱚᱦᱚᱵ ᱦᱩᱭ ᱠᱟᱱᱟ᱾ ᱛᱚ ᱡᱮᱦᱮᱛᱩ ᱟᱹᱰᱤ ᱟᱭᱢᱟ ᱠᱩᱠᱞᱤ ᱢᱮᱱᱟᱜ ᱟᱠᱟᱫᱟ, ᱚᱱᱟ ᱵᱚᱱ ᱧᱮᱞ ᱤᱫᱤᱭᱟ ᱢᱤᱫ ᱢᱤᱫ ᱛᱮ, ᱟᱨ ᱡᱟᱦᱟᱸ ᱠᱚ ᱜᱟᱞᱢᱟᱨᱟᱣ ᱛᱮᱱᱟᱜ ᱠᱟᱛᱷᱟ ᱫᱚ ᱚᱱᱟ ᱠᱚᱵᱚᱱ ᱜᱟᱞᱢᱟᱨᱟᱣ ᱛᱚᱨᱟᱭᱟ ᱠᱟᱹᱦᱱᱤ ᱨᱮᱱᱟᱜ, ᱦᱮᱸ ᱥᱮ᱾ ᱛᱚ ᱱᱚᱰᱮ ᱡᱩᱫᱤ ᱵᱚᱱ ᱧᱮᱞᱟ, ᱡᱟᱦᱟᱸ ᱫᱚ ᱟᱨᱚ ᱡᱟᱦᱟᱸᱧ ᱞᱟᱹᱭᱫᱟ ᱡᱮ ᱡᱩᱫᱤ ᱚᱱᱠᱟᱱᱟᱜ ᱡᱟᱦᱟᱸᱭ ᱢᱮᱱᱟᱜ ᱟᱠᱟᱫ ᱯᱮᱭᱟ ᱡᱮ ᱱᱚᱣᱟ ᱥᱤᱞᱮᱵᱟᱥ ᱦᱚᱭᱛᱳ ᱡᱟᱦᱟᱱᱟᱜ ᱠᱚᱞᱮᱡᱽ ᱦᱩᱭᱩᱜ, ᱯᱤᱡᱤ ᱞᱮᱵᱮᱞ ᱦᱩᱭᱩᱜ ᱥᱮ ᱥᱠᱩᱞ ᱞᱮᱵᱮᱞ ᱨᱮ ᱡᱩᱫᱤ ᱡᱟᱦᱟᱸᱭ ᱱᱚᱣᱟ ᱨᱮᱱᱟᱜ ᱱᱳᱴᱥ ᱯᱮ ᱦᱟᱛᱟᱣᱟ, ᱛᱟᱦᱚᱞᱮ ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ, ᱦᱮᱸ ᱥᱮ᱾ ᱛᱚ ᱟᱯᱮ ᱞᱟᱹᱜᱤᱫ ᱦᱚᱸ ᱚᱱᱠᱟᱱᱟᱜ ᱱᱳᱴᱥ ᱡᱟᱦᱟᱸ ᱫᱚ ᱢᱮᱱᱟᱜ ᱟᱠᱟᱫᱟ, ᱡᱩᱫᱤ ᱟᱯᱮᱭᱟᱜ ᱡᱟᱦᱟᱸ ᱞᱟᱹᱠᱛᱤ ᱢᱮᱱᱟᱜ ᱟᱠᱟᱫᱟ ᱱᱚᱣᱟ ᱠᱟᱹᱦᱱᱤ ᱠᱚ ᱠᱷᱚᱱ ᱥᱮ ᱱᱚᱣᱟ ᱡᱚᱛᱚ ᱜᱩᱞᱳ ᱠᱟᱹᱦᱱᱤ ᱯᱟᱲᱦᱟᱣ ᱦᱩᱭᱩᱜ ᱠᱟᱱᱟ, ᱦᱮᱸ ᱥᱮ᱾ ᱠᱤᱱᱛᱩ ᱟᱨ ᱡᱟᱦᱟᱸ ᱢᱮᱱ ᱟᱠᱟᱱᱟ ᱡᱮ ᱛᱟᱭᱚᱢ ᱫᱟᱨᱟᱢ, ᱦᱮᱸ ᱥᱮ, ᱵᱤᱮ ᱮᱵᱚᱝ ᱮᱢᱮ ᱨᱮ ᱡᱟᱦᱟᱸ ᱥᱤᱞᱮᱵᱟᱥ ᱠᱟᱱ ᱛᱟᱵᱚᱱᱟ ᱟᱵᱚ, ᱦᱮᱸ, ᱵᱤᱵᱷᱤᱱᱱᱚ ᱤᱭᱩᱱᱤᱵᱷᱟᱨᱥᱤᱴᱤ ᱢᱮᱱᱫᱚ ᱵᱟᱸᱠᱩᱲᱟ, ᱵᱚᱨᱫᱷᱚᱢᱟᱱ, ᱢᱮᱫᱽᱱᱤᱯᱩᱨ, ᱯᱩᱨᱩᱞᱤᱭᱟ, ᱟᱵᱚᱣᱟᱜ ᱡᱟᱦᱟᱸ ᱢᱮᱱᱟᱜ ᱟᱠᱟᱫᱟ ᱤᱭᱩᱱᱤᱵᱷᱟᱨᱥᱤᱴᱤ ᱠᱚ, ᱚᱸᱰᱮ ᱡᱟᱦᱟᱸ ᱥᱟᱱᱛᱟᱲᱤ ᱛᱮ ᱯᱟᱲᱦᱟᱣ ᱦᱩᱭᱩᱜ ᱠᱟᱱᱟ, ᱮᱢᱮ ᱠᱞᱟᱥ ᱟᱨ ᱵᱤᱮ ᱠᱞᱟᱥ ᱨᱮᱱᱟᱜ ᱡᱟᱦᱟᱸ ᱠᱟᱹᱦᱱᱤ ᱠᱚ, ᱜᱟᱢᱟᱢ ᱠᱚ ᱛᱟᱦᱮᱱᱟ, ᱚᱱᱟ ᱠᱚᱨᱮᱱᱟᱜ ᱠᱞᱟᱥ ᱦᱚᱸ ᱛᱟᱭᱚᱢ ᱫᱟᱨᱟᱢ ᱱᱚᱣᱟ ᱥᱟᱱᱛᱟᱞᱤ NET SET, WB TET, P TET YouTube, ᱡᱟᱦᱟᱸ ᱤᱭᱩᱴᱩᱵᱽ ᱪᱮᱱᱮᱞ ᱠᱟᱱᱟ, ᱛᱚ ᱱᱚᱣᱟ ᱛᱟᱞᱟ ᱛᱮᱜᱮ ᱟᱯᱮ ᱚᱱᱠᱟᱱᱟᱜ ᱠᱞᱟᱥ ᱯᱮ ᱠᱚᱨᱟᱣ ᱫᱟᱲᱮᱭᱟᱜᱼᱟ ᱟᱨ ᱱᱳᱴᱥ ᱠᱚᱦᱚᱸ ᱯᱮ ᱧᱟᱢ ᱫᱟᱲᱮᱭᱟᱜᱼᱟ᱾ ᱛᱚ ᱱᱚᱣᱟ ᱫᱚ ᱛᱟᱭᱚᱢ ᱫᱟᱨᱟᱢ, ᱡᱟᱦᱟᱸᱧ ᱞᱟᱹᱭ ᱠᱮᱫᱟ ᱡᱮ ᱱᱚᱣᱟ ᱡᱚᱛᱚ ᱠᱷᱚᱱ ᱮᱥᱮᱥᱥᱤ ᱡᱟᱦᱟᱸ ᱵᱤᱱᱤᱰ, ᱱᱚᱣᱟ ᱵᱤᱱᱤᱰ ᱦᱩᱭ ᱛᱟᱭᱚᱢ ᱜᱮ ᱚᱱᱠᱟᱱᱟᱜ ᱠᱞᱟᱥ᱾ ᱟᱨ ᱡᱮᱦᱮᱛᱩ ᱱᱤᱛᱚᱜ ᱱᱟᱣᱟ, ᱢᱮᱱᱫᱚ ᱯᱷᱟᱥᱴ ᱥᱮᱢᱤᱥᱴᱟᱨ ᱨᱮᱱ ᱥᱮ ᱱᱟᱣᱟ ᱯᱟᱹᱴᱷᱩᱣᱟᱹ ᱠᱚ ᱵᱷᱚᱨᱛᱤᱜ ᱠᱟᱱᱟ, ᱡᱟᱦᱟᱸ ᱫᱚ ᱠᱚᱞᱮᱡᱽ ᱨᱮᱱᱟᱜ ᱮᱰᱢᱤᱥᱚᱱ ᱪᱟᱞᱟᱜ ᱠᱟᱱᱟ, ᱡᱩᱫᱤ ᱵᱚᱱ ᱧᱮᱞᱟ, ᱦᱮᱸ ᱥᱮ, ᱩᱱᱠᱩᱣᱟᱜ ᱡᱚᱠᱷᱚᱱ ᱠᱞᱟᱥ ᱟᱨᱟᱢᱵᱷᱚᱜᱼᱟ, ᱛᱟᱨ ᱢᱟᱲᱟᱝ ᱜᱮ, ᱦᱮᱸ, ᱩᱱᱠᱩᱣᱟᱜ ᱠᱞᱟᱥ ᱟᱨᱟᱢᱵᱷᱚ ᱵᱷᱚᱨᱛᱤ ᱯᱨᱚᱥᱮᱥ ᱛᱮ ᱟᱨ ᱯᱨᱚᱥᱮᱥ ᱛᱟᱞᱟ ᱛᱮᱜᱮ ᱢᱚᱴᱟᱢᱩᱴᱤ ᱞᱟᱜᱟᱜᱼᱟ ᱟᱜᱚᱥᱴ ᱫᱷᱟᱹᱨᱤᱡ ᱥᱮ ᱥᱮᱯᱴᱮᱢᱵᱚᱨ ᱫᱷᱟᱹᱨᱤᱡ᱾ ᱛᱟᱨᱯᱚᱨᱮ ᱠᱷᱚᱱᱟᱜ ᱩᱱᱠᱩᱣᱟᱜ ᱠᱞᱟᱥ ᱠᱚᱫᱚ ᱮᱛᱚᱦᱚᱵᱚᱜᱼᱟ, ᱦᱮᱸ ᱥᱮ᱾ ᱴᱷᱤᱠ ᱩᱱ ᱥᱚᱢᱚᱭ ᱚᱠᱛᱚ ᱜᱮ ᱥᱮ ᱚᱱᱟ ᱴᱟᱭᱤᱢ ᱜᱮ ᱠᱤᱱᱛᱩ ᱟᱯᱮ ᱠᱚ ᱱᱚᱣᱟ ᱞᱟᱭᱤᱵᱷ ᱠᱞᱟᱥ ᱥᱮ ᱟᱨᱚ ᱡᱟᱦᱟᱸ ᱯᱮᱰ ᱠᱳᱨᱥ ᱛᱟᱦᱮᱱᱟ ᱠᱞᱟᱥ ᱠᱚ, ᱚᱱᱟ ᱯᱮ ᱡᱚᱭᱮᱱ ᱫᱟᱲᱮᱭᱟᱜᱼᱟ᱾ ᱛᱚ ᱡᱟᱭᱦᱳᱠ ᱠᱟᱱᱟ, ᱛᱚ 8ᱴᱟ ᱫᱚ ᱵᱟᱡᱟᱜ ᱠᱟᱱᱟ, ᱛᱚ 2 ᱢᱤᱱᱤᱴ ᱜᱟᱱ ᱢᱮᱱᱟᱜ ᱟᱠᱟᱫᱟ᱾ ᱡᱟᱦᱟᱸᱭ ᱠᱚ ᱟᱹᱣᱨᱤ ᱯᱮ ᱡᱚᱭᱮᱱᱚᱜᱼᱟ, ᱞᱚᱜᱚᱱ ᱡᱚᱭᱮᱱᱚᱜ ᱛᱟᱵᱚᱱ ᱯᱮ, ᱦᱮᱸ ᱥᱮ᱾ ᱟᱨ ᱚᱱᱟ ᱞᱮᱠᱟᱛᱮ ᱟᱵᱚᱣᱟᱜ ᱡᱟᱦᱟᱸ ᱛᱤᱱᱟᱹᱜ ᱞᱟᱭᱤᱵᱷ ᱠᱞᱟᱥ, ᱚᱱᱟ ᱫᱚᱵᱚᱱ ᱮᱛᱚᱦᱚᱵᱟ᱾ ᱱᱚᱰᱮ ᱯᱳᱭᱞᱳ ᱠᱩᱠᱞᱤ ᱞᱮᱠᱟᱛᱮ ᱡᱟᱦᱟᱸ ᱵᱚᱱ ᱧᱮᱞ ᱮᱫᱟ ᱡᱮ ᱡᱟᱱ ᱦᱟᱯᱟ ᱠᱟᱹᱦᱱᱤ ᱨᱮᱱ ᱠᱟᱹᱦᱱᱤ ᱞᱟᱹᱭ ᱫᱚ ᱚᱠᱚᱭ? ᱠᱨᱤᱥᱱᱚ ᱪᱚᱱᱫᱨᱚ ᱴᱩᱰᱩ, ᱡᱟᱦᱟᱸ ᱱᱚᱰᱮ ᱵᱚᱱ ᱵᱟᱰᱟᱭ ᱠᱟᱱᱟ ᱛᱮᱞᱟ ᱞᱮᱠᱟᱛᱮ, ᱩᱱᱤᱜᱮ ᱢᱮᱱᱟᱭ ᱠᱟᱫᱮᱭᱟ, ᱦᱮᱸ ᱥᱮ᱾ ᱛᱚ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱡᱟᱱ ᱦᱟᱯᱟ ᱠᱟᱹᱦᱱᱤ ᱫᱚ ᱚᱠᱟ ᱟᱛᱳ ᱨᱮ ᱛᱷᱤᱨ ᱟᱠᱟᱱᱟ ᱥᱮ ᱥᱛᱷᱤᱛᱤ ᱠᱟᱱᱟ ᱥᱮ ᱚᱠᱟ ᱠᱚᱨᱮᱱᱟᱜ ᱜᱷᱚᱴᱚᱱᱟ ᱠᱟᱱᱟ, ᱚᱱᱟ ᱟᱛᱳ ᱨᱮᱱᱟᱜ ᱧᱩᱛᱩᱢ ᱪᱮᱫ ᱠᱟᱱᱟ? ᱚᱸᱰᱮ ᱠᱚ ᱢᱮᱱᱟᱜ ᱟᱠᱟᱫᱟ ᱞᱳᱣᱟᱰᱤ, ᱵᱩᱨᱩ, ᱦᱮᱸ, ᱵᱩᱨᱤ ᱵᱟᱞᱟ, ᱦᱮᱸ, ᱱᱚᱰᱮ ᱟᱭᱢᱟ ᱧᱩᱛᱩᱢ ᱢᱮᱱᱟᱜᱼᱟ᱾ ᱛᱟᱨ ᱢᱚᱫᱽᱫᱷᱮ ᱡᱟᱦᱟᱸᱴᱟᱜ ᱡᱚᱛᱷᱟᱛ ᱛᱮᱞᱟ ᱠᱟᱱᱟ, ᱚᱱᱟᱴᱟᱜ ᱱᱚᱰᱮ ᱚᱯᱥᱮᱱ ᱢᱮᱱᱟᱜ ᱟᱠᱟᱫᱟ, ᱚᱱᱟᱴᱟᱜ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱞᱳᱣᱟᱰᱤ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ 3 ᱱᱟᱢᱵᱟᱨ ᱨᱮ ᱠᱩᱠᱞᱤ ᱪᱮᱫ ᱞᱟᱹᱭᱮᱫ ᱠᱟᱱᱟ? 3 ᱱᱟᱢᱵᱟᱨ ᱠᱩᱠᱞᱤ ᱞᱟᱹᱭᱫᱟᱭ ᱚᱠᱟ ᱦᱟᱹᱵᱤᱡ, ᱢᱟᱱᱮ ᱰᱤᱜᱽᱨᱤ ᱦᱩᱭ ᱠᱚᱜᱼᱟ ᱱᱚᱰᱮ, ᱟᱨ ᱵᱷᱩᱞ ᱠᱟᱫᱟ ᱡᱟᱭᱛᱚ, ᱟᱨ ᱰᱤᱜᱽᱨᱤ ᱦᱟᱹᱵᱤᱡ ᱢᱟᱱᱩ ᱟᱨ ᱢᱟᱛᱤ ᱢᱤᱫ ᱥᱟᱶ ᱛᱮᱠᱤᱱ ᱯᱟᱲᱦᱟᱣ ᱞᱮᱱᱟ᱾ ᱦᱮᱸ, ᱵᱤᱮ, ᱮᱢᱮ ᱮᱵᱚᱝ ᱱᱚᱰᱮ ᱦᱟᱭᱟᱨ ᱥᱮᱠᱮᱱᱰᱟᱨᱤ, ᱟᱨ ᱱᱚᱰᱮ ᱫᱚ ᱦᱩᱭᱩᱜ ᱠᱟᱱᱟ ᱫᱚᱫᱟᱨᱟᱱᱟᱜ, ᱦᱮᱸ ᱥᱮ, ᱫᱚᱫᱟᱨᱟᱱᱟᱜ᱾ ᱛᱚ ᱱᱚᱰᱮ ᱢᱤᱫᱴᱟᱝ ᱮᱢᱱᱤ ᱜᱮ ᱱᱚᱣᱟ ᱫᱚ ᱟᱹᱲᱟᱹ ᱠᱟᱱᱟ, ᱠᱤᱱᱛᱩ ᱱᱚᱣᱟ ᱫᱚ ᱥᱟᱶᱛᱮ ᱥᱚᱝ ᱵᱟᱹᱱᱩᱜᱼᱟ᱾ ᱱᱚᱰᱮ ᱡᱟᱦᱟᱸ ᱥᱮᱠᱮᱱᱰᱟᱨᱤ ᱢᱮᱱᱟᱜ ᱟᱠᱟᱫᱟ, ᱵᱤᱮ ᱢᱮᱱᱟᱜ ᱟᱠᱟᱫᱟ ᱟᱨ ᱮᱢᱮ ᱢᱮᱱᱟᱜ ᱟᱠᱟᱫᱟ᱾ ᱱᱚᱣᱟ ᱨᱮᱱᱟᱜ ᱛᱮᱞᱟ ᱞᱮᱠᱟᱛᱮ ᱡᱟᱦᱟᱸ ᱫᱚ ᱦᱩᱭᱩᱜ ᱠᱟᱱᱟ ᱵᱤᱮ ᱢᱤᱫ ᱛᱮᱠᱤᱱ ᱯᱟᱲᱦᱟᱣ ᱥᱟᱹᱛ ᱞᱮᱫᱟ ᱮᱵᱚᱝ ᱢᱤᱫ ᱟᱛᱳ ᱨᱮᱱ ᱠᱟᱱ ᱜᱮᱭᱟ ᱠᱤᱱ, ᱦᱮᱸ ᱥᱮ, ᱚᱱᱟ ᱞᱮᱠᱟᱛᱮ ᱩᱱᱠᱤᱱ ᱢᱤᱫ ᱛᱮᱠᱤᱱ ᱯᱟᱲᱦᱟᱣ ᱢᱩᱪᱟᱹᱫ ᱞᱮᱫᱟ, ᱚᱱᱟ ᱫᱚ ᱦᱩᱭᱩᱜ ᱠᱟᱱᱟ ᱵᱤᱮ ᱪᱟᱱᱟᱪ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱠᱩᱠᱞᱤ ᱨᱮ ᱪᱮᱫ ᱞᱟᱹᱭᱫᱟᱭ ᱡᱮ ᱢᱟᱱᱩ ᱪᱮᱫ ᱠᱟᱹᱢᱤ ᱨᱮᱭ ᱠᱟᱹᱢᱤ ᱠᱟᱱᱟᱭ? ᱵᱟ ᱯᱚᱨᱚᱵᱚᱨᱛᱤ ᱠᱷᱮᱛᱨᱮ ᱡᱟᱦᱟᱸ ᱯᱟᱲᱦᱟᱣ ᱢᱩᱪᱟᱹᱫ ᱯᱚᱨᱮ ᱡᱟᱦᱟᱸ ᱩᱱᱤ ᱫᱚ ᱪᱮᱫ ᱮ ᱪᱟᱹᱠᱨᱤ ᱠᱟᱱ ᱛᱟᱦᱮᱸ? ᱰᱟᱠᱛᱟᱨ, ᱢᱟᱪᱮᱫ ᱥᱮ ᱤᱧᱡᱤᱱᱤᱭᱟᱨ ᱥᱮ ᱯᱩᱞᱤᱥ ᱞᱮᱠᱟᱛᱮ ᱡᱟᱦᱟᱸ ᱚᱯᱥᱮᱱ ᱢᱮᱱᱟᱜ ᱟᱠᱟᱫᱟ ᱯᱩᱱᱭᱟ, ᱟᱨ ᱞᱟᱛᱟᱨ ᱨᱮ ᱯᱩᱞᱤᱥ ᱦᱮᱱᱟᱜ ᱟᱠᱟᱫᱟ, ᱡᱮ ᱴᱳᱴᱟᱞ᱾ ᱛᱟᱦᱞᱮ ᱩᱱᱤ ᱫᱚ ᱪᱮᱫ ᱢᱩᱪᱟᱹᱫ ᱛᱮᱞᱟ ᱪᱮᱫ ᱠᱟᱱᱟ? ᱡᱮ ᱥᱮ ᱢᱟᱱᱩ ᱫᱚ ᱚᱠᱟ ᱠᱟᱹᱢᱤ ᱨᱮᱭ ᱵᱟᱦᱟᱞᱮ ᱛᱟᱦᱮᱸ ᱠᱟᱱᱟ? ᱛᱚ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱦᱩᱭᱩᱜ ᱠᱟᱱᱟ ᱡᱮ ᱩᱱᱤ ᱫᱚ ᱢᱟᱪᱮᱫ ᱮ ᱥᱮ ᱢᱟᱥᱴᱟᱨ ᱮ ᱪᱟᱹᱠᱨᱤ ᱨᱮ ᱠᱟᱹᱢᱤᱭᱮᱫ ᱛᱟᱦᱮᱸ ᱠᱟᱱᱟ᱾ ᱤᱱᱟᱹ ᱯᱚᱨᱮ ᱢᱟᱛᱤ ᱚᱠᱟᱨᱮ ᱢᱟᱥᱴᱟᱨᱚᱜ ᱠᱟᱱ ᱛᱟᱦᱮᱸ ᱠᱟᱱᱟᱭ? ᱠᱤᱱᱛᱩ ᱵᱟᱱᱟ ᱦᱚᱲ ᱜᱮ ᱯᱚᱨᱚᱵᱚᱨᱛᱤ ᱠᱷᱮᱛᱨᱮ ᱪᱮᱫ ᱪᱤᱠᱟᱹᱭᱮᱱᱟ ᱡᱮ ᱡᱮᱦᱮᱛᱩ ᱩᱱ ᱚᱠᱛᱚ ᱨᱮ ᱵᱤᱮ ᱯᱟᱥ ᱠᱟᱛᱮᱫ ᱮᱵᱚᱝ ᱵᱟᱱᱟ ᱦᱚᱲ ᱜᱮ ᱢᱟᱱᱩ ᱦᱚᱸ ᱮᱵᱚᱝ ᱢᱟᱛᱤ ᱦᱚᱸ ᱠᱤᱱᱛᱩ ᱪᱟᱹᱠᱨᱤ ᱠᱟᱱ ᱛᱟᱦᱮᱸ ᱠᱟᱹᱱᱟᱹᱧ᱾ ᱢᱟᱱᱩ ᱫᱚ ᱵᱟᱭᱨᱮ ᱨᱮ ᱟᱨ ᱢᱟᱛᱤ ᱫᱚ ᱦᱩᱭᱩᱜ ᱠᱟᱱᱟᱭ ᱞᱳᱣᱟᱰᱤ ᱟᱛᱳ ᱨᱮᱭᱟᱜ ᱟᱥᱲᱟ ᱨᱮᱜᱮ ᱩᱱᱤ ᱫᱚ ᱠᱤᱱᱛᱩ ᱢᱟᱪᱮᱫ ᱫᱟᱹᱭ ᱞᱮᱠᱟᱛᱮᱭ ᱪᱤᱠᱟᱹ ᱞᱮᱱᱟᱭ, ᱵᱟᱦᱟᱞ ᱞᱮᱱ ᱛᱟᱦᱮᱸ ᱠᱟᱱᱟ, ᱦᱮᱸᱥᱮ᱾ ᱤᱱᱟᱹ ᱯᱚᱨᱚᱵᱚᱨᱛᱤ ᱠᱷᱮᱛᱨᱮ, ᱯᱚᱨᱮᱨ ᱠᱩᱠᱞᱤ ᱡᱟᱦᱟᱸ ᱵᱚᱱ ᱧᱮᱞᱟ, 5 ᱱᱟᱢᱵᱟᱨ ᱠᱩᱠᱞᱤ ᱨᱮ ᱢᱮᱱᱟᱜ ᱟᱠᱟᱫᱟ ᱡᱮ ᱢᱟᱱᱥᱤᱝ ᱪᱩᱨᱤᱛ ᱚᱠᱟ ᱠᱷᱚᱱ ᱦᱤᱡᱩᱜ ᱠᱟᱱᱟᱭ? ᱢᱟᱱᱥᱤᱝ ᱪᱩᱨᱤᱛ ᱚᱠᱟ ᱠᱷᱚᱱ ᱦᱤᱡᱩᱜ ᱠᱟᱱᱟᱭ? ᱞᱳᱣᱟᱰᱤ ᱨᱮᱭᱟᱜ ᱫᱟᱹᱠᱷᱤᱱ ᱠᱷᱚᱱ, ᱞᱳᱣᱟᱰᱤ ᱨᱮᱭᱟᱜ ᱯᱩᱨᱩᱵ ᱠᱷᱚᱱ, ᱥᱚᱦᱚᱨ ᱠᱷᱚᱱ, ᱥᱮ ᱢᱟᱹᱡᱷᱤᱭᱟᱜ ᱚᱲᱟᱜ ᱟᱲᱮ ᱠᱷᱚᱱ, ᱦᱮᱸᱥᱮ᱾ ᱢᱮᱱᱫᱚ ᱢᱟᱹᱡᱷᱤᱭᱟᱜ ᱡᱟᱦᱟᱸ ᱵᱟᱠᱷᱳᱞ ᱥᱮ ᱡᱟᱦᱟᱸ ᱫᱚ ᱥᱤᱢᱟᱹ ᱛᱟᱦᱮᱸ ᱠᱟᱱ ᱛᱟᱭᱟ, ᱚᱱᱟ ᱫᱚ ᱞᱳᱣᱟᱰᱤ ᱨᱮᱭᱟᱜ ᱫᱟᱹᱠᱷᱤᱱ ᱨᱮ ᱯᱟᱲᱟᱜ ᱠᱟᱱᱟ, ᱛᱚ ᱮᱵᱚᱝ ᱢᱟᱹᱡᱷᱤᱭᱟᱜ ᱥᱤᱢᱟᱹ ᱢᱩᱫᱽ ᱨᱮᱜᱮ, ᱦᱮᱸᱥᱮ᱾ ᱛᱚ ᱱᱚᱣᱟ ᱞᱮᱠᱟᱛᱮ ᱩᱱᱤᱭᱟᱜ ᱡᱟᱦᱟᱸ ᱫᱟᱹᱠᱷᱤᱱ ᱥᱮᱫ ᱨᱮ ᱛᱟᱦᱮᱸ ᱠᱟᱱᱟᱭ, ᱜᱤᱨᱟᱹᱵᱟᱹᱥᱤ ᱠᱟᱛᱮᱫ, ᱦᱮᱸ, ᱡᱩᱫᱤ ᱩᱱᱤ ᱮᱴᱟᱜ, ᱱᱚᱣᱟ ᱟᱛᱳ ᱨᱮᱱ ᱦᱚᱲ ᱫᱚᱭ ᱵᱟᱝ ᱠᱟᱱᱟ, ᱛᱚ ᱢᱟᱹᱡᱷᱤ ᱴᱷᱮᱱ ᱠᱟᱹᱢᱤ ᱠᱟᱱ ᱛᱟᱦᱮᱸ ᱠᱟᱱᱟ ᱥᱮ ᱜᱩᱛᱤ ᱞᱮᱠᱟᱭ ᱫᱚᱦᱚ ᱞᱮᱫᱮᱭᱟ᱾ ᱟᱨ ᱚᱱᱟ ᱞᱮᱠᱟᱛᱮ ᱠᱤᱱᱛᱩ ᱩᱱᱤ ᱫᱚ ᱢᱤᱫᱴᱟᱝ ᱢᱟᱹᱡᱷᱤᱭᱟᱜ ᱵᱟᱲᱜᱮ ᱥᱮᱫ ᱨᱮ ᱚᱲᱟᱜ ᱠᱟᱛᱮ ᱮ ᱛᱟᱦᱮᱱ ᱠᱟᱱ ᱛᱟᱦᱮᱸ ᱠᱟᱱᱟ, ᱦᱮᱸᱥᱮ᱾ ᱛᱟᱨ ᱢᱟᱱᱮ ᱱᱚᱰᱮ ᱡᱟᱦᱟᱸ ᱫᱚ ᱞᱳᱣᱟᱰᱤ ᱨᱮᱭᱟᱜ ᱫᱚᱠᱠᱷᱤᱱ ᱱᱟᱠᱷᱟ ᱯᱟᱲᱟᱜ ᱠᱟᱱᱟ᱾ ᱚᱱᱟ ᱞᱮᱠᱟᱛᱮ ᱱᱚᱰᱮ ᱡᱟᱦᱟᱸ ᱱᱟᱠᱷᱟ ᱨᱮᱱᱟᱜ ᱠᱟᱛᱷᱟ ᱱᱚᱰᱮ ᱞᱟᱹᱭ ᱟᱠᱟᱱᱟ, ᱦᱮᱸᱥᱮ᱾ ᱛᱟᱨᱯᱚᱨᱮ 6 ᱱᱟᱢᱵᱟᱨ ᱠᱩᱠᱞᱤ ᱱᱚᱰᱮ ᱵᱚᱱ ᱧᱮᱞᱟ ᱡᱩᱫᱤ, ᱪᱮᱫ ᱢᱮᱱᱟᱜ ᱟᱠᱟᱫᱟ ᱡᱮ ᱢᱟᱱᱥᱤᱝ ᱪᱮᱫ ᱞᱮᱠᱟ ᱠᱤᱪᱨᱤᱡ ᱮ ᱦᱚᱨᱚᱜ ᱞᱮᱫᱟᱭ? ᱢᱮᱱᱫᱚ ᱟᱵᱚ ᱡᱟᱦᱟᱸ ᱚᱡᱷᱟ ᱦᱚᱲ ᱠᱚᱣᱟᱜ ᱡᱟᱦᱟᱸ ᱦᱚᱨᱚᱜ ᱡᱟᱢᱟ ᱯᱮᱱᱴ ᱦᱩᱭᱩᱜ, ᱫᱷᱩᱛᱤ ᱦᱩᱭᱩᱜ, ᱡᱟᱦᱟᱸ ᱢᱤᱫᱴᱟᱝ ᱩᱱᱠᱩᱣᱟᱜ ᱢᱤᱫᱴᱟᱝ ᱥᱟᱯᱟᱵ ᱥᱮ ᱚᱱᱠᱟᱱᱟᱜ ᱦᱚᱨᱚᱜᱟᱜ ᱛᱟᱦᱮᱱ ᱛᱟᱠᱚᱣᱟ ᱟᱞᱟᱫᱟ ᱧᱚᱜ ᱠᱟᱹᱴᱤᱡ, ᱦᱮᱸ ᱥᱮ᱾ ᱮᱢᱱᱤ ᱦᱚᱲ ᱡᱟᱦᱟᱸ ᱵᱚᱱ ᱦᱚᱨᱚᱜᱟ, ᱚᱱᱟ ᱠᱷᱚᱱ ᱫᱚ ᱠᱟᱹᱴᱤᱡ ᱟᱞᱟᱜᱽ ᱧᱚᱜ ᱜᱮᱭᱟ᱾ ᱛᱚ ᱢᱟᱱᱥᱤᱝ ᱪᱮᱫ ᱞᱮᱠᱟ ᱠᱤᱪᱨᱤᱡ ᱦᱚᱨᱚᱜ ᱞᱮᱫ ᱛᱟᱦᱮᱸ? ᱱᱚᱰᱮ ᱞᱟᱹᱭᱫᱟᱭ ᱡᱮ ᱯᱟᱭᱡᱟᱢᱟ ᱟᱨ ᱯᱟᱧᱡᱟᱵᱤ, ᱫᱷᱩᱛᱤ ᱟᱨ ᱩᱵ ᱵᱚᱱ ᱟᱨ ᱯᱩᱸᱰ ᱠᱤᱪᱨᱤᱡ ᱟᱨ ᱯᱟᱜᱽᱨᱮ᱾ ᱫᱷᱩᱛᱤ ᱟᱨ ᱩᱵ ᱵᱚᱱ, ᱢᱟᱱᱮ ᱩᱱᱤᱭᱟᱜ ᱡᱟᱦᱟᱸ ᱵᱚᱦᱚᱜ ᱨᱮᱱᱟᱜ ᱩᱵ ᱫᱚ ᱡᱟᱴᱟ ᱯᱨᱚᱠᱨᱤᱛᱤ ᱠᱟᱱᱟ, ᱟᱨ ᱩᱱᱤ ᱫᱚ ᱫᱷᱩᱛᱤ ᱟᱛᱮᱫ ᱜᱮ ᱛᱟᱦᱮᱱ ᱠᱟᱱ ᱛᱟᱦᱮᱸ᱾ ᱚᱱᱟ ᱫᱷᱩᱛᱤ ᱨᱮᱱᱟᱜ ᱨᱚᱝ ᱦᱚᱸ ᱡᱟᱦᱟᱸ ᱫᱚᱵᱚᱱ ᱞᱟᱹᱭᱮᱫ ᱠᱟᱱᱟ ᱠᱟᱹᱴᱤᱡ ᱪᱮᱫ ᱡᱮ ᱜᱮᱨᱩᱣᱟ ᱴᱟᱭᱤᱯᱟᱜ ᱡᱟᱦᱟᱸ ᱫᱚ, ᱦᱮᱸ ᱥᱮ᱾ ᱛᱚ ᱱᱚᱰᱮ ᱫᱚ ᱫᱷᱩᱛᱤ ᱜᱮ ᱚᱞ ᱢᱮᱱᱟᱜ ᱠᱟᱫᱟ, ᱨᱚᱝ ᱨᱮᱱᱟᱜ ᱠᱟᱛᱷᱟ ᱫᱚ ᱵᱟᱝ ᱞᱟᱹᱭ ᱠᱟᱱᱟ᱾ ᱤᱱᱟᱹ ᱯᱚᱨᱚᱵᱚᱨ ᱠᱩᱠᱞᱤ ᱨᱮ ᱢᱮᱱᱟᱜ ᱠᱟᱫᱟ, ᱢᱟᱱᱥᱤᱝ ᱪᱮᱫ ᱠᱟᱹᱢᱤ ᱨᱮ ᱥᱮᱞᱮᱫ ᱮᱱᱟᱭ? ᱢᱟᱱᱥᱤᱝ ᱪᱮᱫ ᱠᱟᱹᱢᱤ ᱨᱮ ᱥᱮᱞᱮᱫ ᱮᱱᱟᱭ? ᱚᱱᱟ ᱫᱚ ᱦᱩᱭᱩᱜ ᱠᱟᱱᱟ ᱯᱟᱭᱡᱮᱴ ᱯᱩᱞᱤᱥ ᱟᱨ ᱠᱚᱵᱤᱨᱟᱡᱽ ᱵᱟ ᱚᱡᱷᱟ ᱟᱨ ᱢᱟᱪᱮᱫ, ᱦᱮᱸ ᱥᱮ᱾ ᱛᱚ ᱱᱚᱰᱮ ᱠᱟᱹᱦᱱᱤ ᱛᱟᱞᱟᱛᱮ ᱡᱟᱦᱟᱸ ᱱᱚᱰᱮ ᱢᱟᱱᱥᱤᱝᱟᱜ ᱡᱟᱦᱟᱸ ᱪᱩᱨᱤᱛ ᱥᱮ ᱩᱱᱤ ᱫᱚ ᱪᱮᱫ ᱠᱟᱹᱢᱤ ᱨᱮ ᱥᱮᱞᱮᱫ ᱮᱱᱟᱭ, ᱛᱟᱦᱚᱞᱮ ᱱᱚᱰᱮ ᱡᱩᱫᱤ ᱵᱚᱱ ᱧᱮᱞᱟ ᱡᱮ ᱢᱟᱱᱥᱤᱝ ᱪᱮᱫ ᱠᱟᱹᱢᱤ ᱨᱮ ᱥᱮᱞᱮᱫ ᱮᱱᱟᱭ, ᱢᱤᱫᱴᱟᱝ ᱦᱩᱭᱩᱜ ᱠᱟᱱᱟ ᱯᱟᱹᱭᱡᱤᱴ, ᱯᱩᱞᱤᱥ, ᱛᱟᱨᱯᱚᱨᱮ ᱠᱚᱵᱤᱨᱟᱡᱤ ᱟᱨ ᱢᱤᱫᱴᱟᱝ ᱦᱮᱱᱟᱜ ᱟᱠᱟᱫᱟ ᱢᱟᱪᱮᱫ ᱞᱮᱠᱟᱛᱮ, ᱦᱮᱸ ᱥᱮ᱾ ᱠᱟᱹᱦᱱᱤ ᱞᱮᱠᱟᱛᱮ ᱡᱟᱦᱟᱸ ᱫᱚ ᱢᱟᱱᱥᱤᱝᱟᱜ ᱩᱯᱨᱩᱢ ᱵᱚᱱ ᱵᱟᱰᱟᱭ ᱫᱟᱲᱮᱭᱟᱜ ᱠᱟᱱᱟ, ᱚᱱᱟ ᱫᱚ ᱦᱩᱭᱩᱜ ᱠᱟᱱᱟ ᱚᱯᱥᱮᱱ ᱥᱤ ᱨᱮᱱᱟᱜ ᱢᱮᱱᱫᱚ ᱠᱚᱵᱤᱨᱟᱡᱽ ᱥᱮ ᱚᱡᱷᱟ ᱞᱮᱠᱟᱛᱮ ᱩᱱᱤ ᱥᱮ ᱚᱱᱟ ᱯᱮᱥᱟᱭ ᱵᱟᱪᱷᱟᱣ ᱞᱮᱫ ᱛᱟᱦᱮᱸ ᱠᱟᱱᱟ, ᱦᱮᱸ ᱥᱮ᱾ ᱯᱳᱭᱞᱳ ᱡᱩᱫᱤ ᱵᱚᱱ ᱧᱮᱞᱮ ᱠᱟᱱᱟ ᱡᱮ ᱢᱟᱹᱡᱷᱤ ᱦᱟᱲᱟᱢ ᱴᱷᱮᱱ ᱩᱱᱤ ᱢᱟᱱᱥᱤᱝ ᱫᱚ ᱪᱤᱠᱟᱹ ᱜᱩᱛᱤ ᱞᱮᱠᱟᱛᱮ ᱥᱮ ᱠᱟᱹᱢᱤᱭᱤᱡ ᱞᱮᱠᱟᱛᱮ ᱛᱟᱦᱮᱸ ᱠᱟᱱᱟ᱾ ᱮᱵᱚᱝ ᱯᱚᱨᱚᱵᱚᱨᱛᱤ ᱠᱷᱮᱛᱨᱮ ᱩᱱᱤ ᱡᱟᱦᱟᱸ ᱱᱚᱣᱟ ᱵᱤᱫᱽᱫᱟᱹ ᱥᱮ ᱚᱡᱷᱟ ᱵᱤᱫᱽᱫᱟᱹ ᱥᱟᱵ ᱠᱮᱫᱟᱭ ᱥᱮ ᱥᱮᱬᱟ ᱠᱮᱫᱟᱭ, ᱟᱨ ᱚᱱᱟ ᱞᱮᱠᱟᱛᱮ ᱩᱱᱤ ᱫᱚ ᱚᱱᱟ ᱯᱮᱥᱟ ᱞᱮᱠᱟ ᱛᱮᱜᱮᱭ ᱦᱟᱛᱟᱣ ᱞᱮᱫ ᱛᱟᱦᱮᱸ ᱠᱟᱱᱟ, ᱦᱮᱸ ᱥᱮ᱾ ᱛᱚ ᱱᱤᱭᱟᱹ ᱯᱚᱨᱮ ᱡᱟᱦᱟᱸ ᱠᱩᱠᱞᱤ ᱱᱚᱰᱮ ᱵᱚᱱ ᱧᱮᱞᱟ ᱡᱮ ᱱᱚᱰᱮ ᱡᱟᱱ ᱨᱮᱭᱟᱜ ᱢᱮᱱᱮᱫ ᱫᱚ ᱪᱮᱫ ᱠᱟᱱᱟ? ᱡᱤᱭᱚᱱ, ᱡᱟᱹᱫᱩᱣᱟᱜ ᱞᱟᱴᱠᱟᱣ, ᱵᱚᱸᱜᱟ ᱥᱮ ᱟᱭᱳ? ᱫᱚ ᱠᱤᱱᱛᱩ ᱡᱟᱹᱫᱩᱣᱟᱜ ᱞᱟᱴᱠᱟᱣ ᱢᱮᱱᱥᱮ ᱡᱟᱦᱟᱸ ᱫᱚ ᱡᱟᱹᱫᱩ ᱵᱤᱫᱽᱫᱟᱹ ᱨᱮᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ ᱡᱟᱱ ᱢᱮᱱᱛᱮ ᱫᱚ, ᱦᱮᱸ ᱥᱮ᱾ ᱥᱮ ᱡᱟᱱ ᱦᱟᱲᱟᱢ ᱴᱷᱮᱱ ᱥᱮ ᱡᱟᱱ ᱴᱷᱮᱱ ᱵᱚᱱ ᱪᱟᱞᱟᱜᱼᱟ, ᱛᱚ ᱡᱟᱦᱟᱸᱭ ᱚᱱᱠᱟᱱᱟᱜ ᱡᱟᱹᱫᱩ ᱵᱤᱫᱽᱫᱟᱹ ᱠᱚ ᱵᱟᱰᱟᱭᱟ, ᱩᱱᱠᱩᱣᱟᱜ ᱠᱟᱛᱷᱟ ᱱᱚᱰᱮ ᱡᱟᱱ ᱢᱮᱱᱛᱮ ᱫᱚᱵᱚᱱ ᱞᱟᱹᱭ ᱫᱟᱲᱮᱭᱟᱜ ᱠᱟᱱᱟ, ᱦᱮᱸ ᱥᱮ, ᱥᱮ ᱵᱟᱰᱟᱭᱚᱜ ᱠᱟᱱᱟ᱾ ᱛᱟᱨᱯᱚᱨᱮ ᱞᱟᱹᱭᱫᱟᱭ, ᱢᱟᱱᱥᱤᱝ ᱫᱚ ᱚᱛ ᱥᱟᱯᱷᱟ ᱞᱟᱹᱜᱤᱫ ᱪᱮᱫ ᱮ ᱵᱮᱵᱚᱦᱟᱨ ᱞᱮᱫᱟ? ᱦᱮᱸ ᱥᱮ, ᱵᱟᱦᱟ, ᱠᱚᱞᱚᱢ, ᱥᱟᱨᱡᱚᱢ ᱥᱟᱠᱟᱢ, ᱟᱛᱟᱯ ᱫᱟᱠᱟ ᱟᱨ ᱥᱟᱠᱟᱢ᱾ ᱢᱮᱱᱫᱚ ᱡᱟᱦᱟᱸ ᱫᱚ ᱟᱛᱚᱯ ᱫᱟᱠᱟ ᱫᱚ ᱵᱟᱝ, ᱟᱛᱚᱯ ᱪᱟᱣᱞᱮ ᱦᱩᱭᱩᱜᱼᱟ, ᱫᱟᱠᱟ ᱫᱚ ᱵᱟᱝ, ᱟᱨ ᱥᱟᱠᱟᱢ᱾ ᱢᱮᱱᱫᱚ ᱡᱟᱦᱟᱸ ᱫᱚ ᱚᱡᱷᱟ ᱠᱚᱣᱟᱜ ᱡᱟᱦᱟᱸ ᱢᱤᱫᱴᱟᱝ ᱵᱤᱵᱷᱤᱱᱱᱚ ᱥᱤᱥᱴᱮᱢ ᱥᱮ ᱯᱟᱱᱛᱷᱟ ᱢᱮᱱᱟᱜ ᱛᱟᱠᱚᱣᱟ, ᱡᱮ ᱟᱠᱚ ᱚᱠᱟ ᱞᱮᱠᱟᱛᱮ ᱵᱚᱸᱜᱟ ᱵᱩᱨᱩ ᱠᱚ ᱫᱮᱵᱟ ᱥᱮᱵᱟ ᱠᱚᱣᱟ, ᱟᱨ ᱥᱮ ᱡᱟᱦᱟᱸᱭ ᱨᱩᱜᱤ ᱨᱮᱱ ᱪᱤᱠᱟᱹ ᱡᱮ ᱵᱚᱸᱜᱟ ᱵᱷᱩᱛ ᱠᱚ ᱡᱟᱯᱟᱲ ᱟᱠᱟᱫ ᱠᱚᱣᱟ ᱥᱮ ᱪᱮᱫ, ᱚᱱᱟ ᱧᱮᱞ ᱞᱟᱹᱜᱤᱫ ᱛᱮ ᱟᱠᱚᱣᱟᱜ ᱡᱟᱦᱟᱸ ᱢᱤᱫᱴᱟᱝ ᱯᱟᱱᱛᱷᱟ ᱛᱮ ᱡᱟᱦᱟᱸ ᱫᱷᱟᱨᱟᱛᱮ ᱟᱠᱚ ᱠᱚ ᱪᱤᱠᱟᱹ ᱠᱚᱣᱟ, ᱵᱚᱸᱜᱟ ᱠᱚᱠᱚ ᱦᱚᱦᱚ ᱟᱠᱚᱣᱟ ᱮᱵᱚᱝ ᱧᱮᱞ ᱠᱟᱛᱮ ᱚᱱᱟ ᱫᱚᱠᱚ ᱞᱟᱹᱭ ᱟᱠᱚᱣᱟ ᱡᱮ ᱟᱢᱟᱜ ᱱᱚᱣᱟ ᱚᱥᱩᱵᱤᱫᱷᱟ ᱥᱮ ᱱᱚᱝᱠᱟᱜ ᱠᱟᱱᱟᱢ ᱦᱟᱱᱠᱟᱜ ᱠᱟᱱᱟᱢ, ᱱᱚᱝᱠᱟᱱᱟᱜ ᱢᱤᱫᱴᱟᱝ ᱥᱤᱥᱴᱮᱢ ᱫᱚ ᱠᱤᱱᱛᱩ ᱱᱚᱰᱮ ᱡᱟᱦᱟᱸ ᱵᱚᱱ ᱧᱮᱞᱮᱫ ᱠᱟᱱᱟ ᱡᱮ ᱥᱟᱨᱡᱚᱢ ᱥᱟᱠᱟᱢ, ᱥᱩᱱᱩᱢ ᱥᱤᱸᱫᱩᱨ ᱛᱟᱞᱟ ᱴᱤᱰᱟᱹᱜ ᱠᱟᱛᱮ ᱛᱟᱨᱯᱚᱨᱮ ᱡᱟᱦᱟᱸ ᱢᱟᱱᱥᱤᱝ ᱚᱡᱷᱟ ᱪᱤᱠᱟᱹᱭᱮᱫᱟ ᱢᱟᱹᱡᱷᱤᱭᱟᱜ ᱵᱟᱠᱷᱳᱞ ᱨᱮ ᱵᱚᱱ ᱧᱮᱞ ᱮᱫᱟ ᱡᱮ ᱡᱟᱦᱟᱸ ᱞᱮᱠᱟ ᱟᱭᱟᱜ ᱠᱟᱨᱫᱷᱟᱹᱱᱤ ᱚᱱᱟᱭ ᱩᱫᱩᱜ ᱥᱚᱫᱚᱨ ᱮᱫᱟ᱾ ᱟᱪᱪᱷᱟ, ᱱᱚᱰᱮ ᱛᱟᱵᱚ 10 ᱱᱟᱢᱵᱟᱨ ᱠᱩᱠᱞᱤ᱾ 10 ᱱᱟᱢᱵᱟᱨ ᱠᱩᱠᱞᱤ ᱪᱮᱫ ᱞᱟᱹᱭᱫᱟᱭ ᱡᱮ ᱢᱟᱱᱥᱤᱝ ᱫᱚ ᱚᱠᱚᱭ ᱵᱚ ᱰᱟᱹᱱ ᱞᱮᱠᱟᱭ ᱩᱨᱩᱢ ᱟᱠᱟᱫᱮᱭᱟ? ᱦᱮᱸᱥᱮ, ᱢᱟᱱᱚ ᱟᱭᱳ, ᱢᱟᱹᱛᱤ ᱟᱭᱳ, ᱢᱟᱹᱡᱷᱤ ᱟᱭᱳ, ᱟᱛᱳ ᱨᱮᱱ ᱦᱟᱲᱟᱢ᱾ ᱱᱚᱣᱟ ᱞᱮᱠᱟᱛᱮ ᱡᱟᱦᱟᱸ ᱫᱚ ᱦᱩᱭᱩᱜ ᱠᱟᱱᱟ ᱛᱮᱞᱟ, ᱥᱚᱴᱷᱤᱠ ᱛᱮᱞᱟ ᱥᱮ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱢᱟᱹᱛᱤ ᱟᱭᱳ ᱰᱟᱹᱱ ᱢᱮᱱᱛᱮᱭ ᱩᱨᱩᱢ ᱞᱮᱫᱮᱭᱟ ᱥᱮᱭ ᱜᱚᱴᱟ ᱞᱮᱫᱮᱭᱟ, ᱦᱮᱸᱥᱮ᱾ ᱛᱚ ᱱᱚᱣᱟ ᱦᱩᱭᱩᱜ ᱠᱟᱱᱟ ᱥᱚᱦᱤ ᱛᱮᱞᱟ, ᱡᱮ ᱢᱟᱹᱛᱤ ᱟᱭᱳ ᱰᱟᱹᱱ ᱢᱮᱱᱛᱮᱭ ᱜᱚᱴᱟ ᱞᱮᱫᱮ ᱛᱟᱦᱮᱸ ᱠᱟᱱᱟ᱾ ᱤᱱᱟᱹ ᱯᱚᱨᱮ 11 ᱨᱮ ᱠᱩᱠᱞᱤ ᱫᱟᱭ, ᱰᱟᱹᱱ ᱟᱹᱲᱟᱹ ᱨᱮᱭᱟᱜ ᱢᱮᱱᱮᱛ ᱪᱮᱫ ᱠᱟᱱᱟ? ᱢᱟᱪᱮᱫ, ᱡᱟᱹᱫᱩ, ᱨᱟᱠᱷᱚᱥ ᱟᱨ, ᱳ ᱵᱟᱵᱟ, ᱱᱚᱰᱮ ᱫᱚ ᱟᱨᱚ ᱵᱷᱩᱞ ᱜᱮ ᱠᱚᱨᱟᱣ ᱟᱠᱟᱫ ᱫᱚ᱾ ᱡᱟᱭᱦᱳᱠ, ᱱᱚᱰᱮ ᱵᱷᱩᱞ ᱢᱮᱱᱟᱜᱼᱟ, ᱡᱟᱦᱟᱸ ᱱᱚᱰᱮ ᱫᱚ ᱵᱷᱩᱞ ᱫᱚᱧ ᱞᱟᱹᱭᱫᱟ ᱡᱮ ᱚᱠᱟᱴᱟᱜ ᱵᱷᱩᱞ ᱠᱟᱱᱟ ᱥᱮ ᱚᱠᱟᱴᱟᱜ ᱴᱷᱤᱠ ᱦᱩᱭᱩᱜ ᱟᱠᱟᱫᱟ᱾ ᱱᱚᱣᱟ ᱫᱚ ᱦᱩᱭᱩᱜ ᱠᱟᱱᱟ, ᱡᱟᱦᱟᱸ ᱫᱚ ᱦᱩᱭᱩᱜ ᱠᱟᱱᱟ ᱚᱡᱷᱟ ᱦᱚᱲ ᱦᱩᱭ ᱠᱚᱜᱼᱟ, ᱨᱟᱠᱠᱷᱚᱥ ᱮ ᱚᱞ ᱟᱠᱟᱫᱟ᱾ ᱡᱟᱭᱦᱳᱠ, ᱚᱡᱷᱟ ᱦᱚᱲ ᱦᱩᱭ ᱠᱚᱜᱼᱟ, ᱦᱮᱸ ᱥᱮ? ᱡᱮ ᱱᱚᱣᱟ ᱫᱚ ᱨᱟᱠᱠᱷᱚᱥ ᱫᱚ ᱵᱟᱝ ᱠᱟᱱᱟ, ᱚᱡᱷᱟ ᱦᱩᱭ ᱠᱚᱜᱼᱟ, ᱡᱟᱦᱟᱸ ᱫᱚ ᱢᱟᱱᱥᱤᱝᱟᱜ ᱡᱟᱦᱟᱸ ᱠᱟᱛᱷᱟᱭ ᱞᱟᱹᱭᱫᱟ, ᱦᱮᱸ ᱥᱮ? ᱤᱱᱟᱹ ᱯᱚᱨᱮ 12 ᱨᱮ ᱢᱮᱱᱟᱜ ᱟᱠᱟᱫᱟ, ᱢᱟᱱᱩ ᱚᱠᱟᱨᱮ ᱠᱟᱹᱢᱤ ᱠᱟᱱ ᱛᱟᱦᱮᱸᱫ? ᱚᱱᱟ ᱫᱚ ᱦᱩᱭᱩᱜ ᱠᱟᱱᱟ ᱢᱤᱫ ᱥᱟᱺᱜᱤᱧ ᱥᱚᱦᱚᱨ ᱨᱮ ᱢᱟᱪᱮᱫ ᱞᱮᱠᱟᱛᱮ, ᱟᱛᱳ ᱠᱷᱚᱱ ᱥᱟᱺᱜᱤᱧ ᱥᱚᱦᱚᱨ ᱨᱮ ᱪᱤᱠᱟᱹ ᱢᱟᱪᱮᱫ ᱞᱮᱠᱟᱛᱮ ᱩᱱᱤ ᱠᱟᱹᱢᱤ ᱨᱮ ᱵᱟᱦᱟᱞᱮ ᱛᱟᱦᱮᱸ ᱠᱟᱱᱟ, ᱦᱮᱸ ᱥᱮ? ᱞᱳᱣᱟᱰᱤ ᱨᱮ, ᱢᱤᱫ ᱥᱟᱺᱜᱤᱧ ᱥᱚᱦᱚᱨ ᱨᱮ, ᱢᱤᱫ ᱯᱩᱞᱤᱥ ᱴᱷᱟᱶ ᱨᱮ, ᱠᱳᱞᱠᱟᱛᱟ ᱨᱮ᱾ ᱛᱚ ᱱᱚᱣᱟ ᱨᱮᱱᱟᱜ ᱛᱮᱞᱟ ᱞᱮᱠᱟᱛᱮ ᱡᱟᱦᱟᱸ ᱵᱟᱪᱷᱟᱜ ᱠᱟᱱᱟ ᱡᱮ ᱚᱱᱟ ᱫᱚ ᱞᱟᱹᱭᱫᱟ ᱢᱤᱫ ᱥᱟᱺᱜᱤᱧ ᱥᱚᱦᱚᱨ ᱨᱮ, ᱦᱮᱸ᱾ ᱛᱚ ᱟᱨ ᱢᱟᱛᱩ ᱫᱚ ᱠᱤᱱᱛᱩ ᱟᱛᱳ ᱨᱮᱱᱟᱜ, ᱢᱮᱱᱫᱚ ᱞᱳᱣᱟᱰᱤ ᱟᱛᱳ ᱨᱮᱱᱟᱜ ᱥᱠᱩᱞ ᱨᱮᱜᱮ ᱢᱟᱪᱮᱫ ᱞᱮᱠᱟᱛᱮᱭ ᱵᱟᱦᱟᱞ ᱞᱮᱱ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱠᱟᱫᱟ ᱡᱮ ᱚᱠᱟ ᱯᱩᱞᱤᱥ ᱴᱷᱟᱶ ᱨᱮᱱᱟᱜ ᱯᱩᱞᱤᱥ ᱴᱷᱟᱶ ᱛᱟᱦᱮᱸ ᱠᱟᱱᱟ? ᱢᱮᱱᱫᱚ ᱟᱠᱚ ᱥᱩᱨ ᱨᱮ ᱡᱟᱦᱟᱸ ᱯᱩᱞᱤᱥ ᱥᱴᱮᱥᱚᱱ ᱢᱮᱱᱛᱮ ᱞᱮᱠᱷᱟᱭᱮᱫ ᱛᱟᱦᱮᱸ, ᱢᱟᱱᱮ ᱠᱚ ᱵᱟᱰᱟᱭ ᱛᱟᱦᱮᱸ ᱠᱟᱱᱟ, ᱦᱮᱸ, ᱞᱳᱣᱟᱰᱤ ᱟᱛᱳ ᱨᱮᱱᱟᱜ ᱡᱟᱦᱟᱸ ᱯᱩᱞᱤᱥ ᱥᱴᱮᱥᱚᱱ ᱫᱚ ᱚᱠᱟᱨᱮ ᱛᱟᱦᱮᱸ ᱠᱟᱱ ᱛᱟᱠᱚᱣᱟ, ᱦᱮᱸ ᱥᱮ? ᱱᱚᱣᱟ ᱠᱩᱠᱞᱤ ᱠᱟᱹᱴᱤᱡ ᱤᱭᱟᱹ ᱠᱟᱱᱟ ᱡᱮ ᱨᱟᱧᱪᱤ, ᱡᱟᱢᱛᱚᱲᱟ, ᱡᱟᱫᱩᱜᱚᱲᱟ ᱮᱵᱚᱝ ᱞᱳᱦᱟᱨᱰᱚᱜᱟ, ᱦᱮᱸ ᱥᱮ? ᱚᱱᱟ ᱥᱩᱨ, ᱚᱱᱟ ᱨᱮᱱᱟᱜ ᱡᱟᱦᱟᱸ ᱫᱚ ᱯᱩᱞᱤᱥ ᱥᱴᱮᱥᱚᱱ ᱫᱚ ᱥᱩᱨ ᱨᱮ ᱡᱟᱦᱟᱸ ᱛᱟᱦᱮᱸ ᱠᱟᱱᱟ, ᱞᱳᱣᱟᱰᱤ ᱟᱛᱳ ᱥᱩᱨ ᱨᱮ ᱯᱩᱞᱤᱥ ᱥᱴᱮᱥᱚᱱ ᱫᱚ ᱦᱩᱭᱩᱜ ᱠᱟᱱᱟ ᱡᱟᱫᱩᱜᱚᱲᱟ ᱯᱩᱞᱤᱥ ᱥᱴᱮᱥᱚᱱ, ᱦᱮᱸ ᱥᱮ? ᱛᱚ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ ᱢᱮᱱᱛᱮ ᱜᱚᱴᱟᱜ ᱠᱟᱱᱟ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ 14 ᱱᱟᱢᱵᱟᱨ ᱨᱮ, ᱢᱟᱱᱩ ᱟᱭᱳ ᱪᱮᱫᱟᱜ ᱨᱩᱣᱟᱹᱭᱮᱱᱟᱭ? ᱦᱮᱸ ᱥᱮ? ᱢᱟᱱᱩ ᱟᱭᱳ ᱪᱮᱫᱟᱜ ᱨᱩᱣᱟᱹᱭᱮᱱᱟᱭ ᱥᱮ ᱩᱱᱤᱭᱟᱜ ᱨᱩᱣᱟᱹ ᱨᱮᱱᱟᱜ ᱠᱟᱨᱚᱱ ᱫᱚ ᱪᱮᱫ ᱛᱟᱦᱮᱸ ᱠᱟᱱᱟ, ᱚᱱᱟᱭ ᱞᱟᱹᱭᱫᱟᱭ᱾ 14 ᱱᱟᱢᱵᱟᱨ ᱠᱩᱠᱞᱤ ᱱᱚᱰᱮ, ᱢᱟᱱᱩ ᱟᱭᱳ ᱪᱮᱫᱟᱜ ᱮ ᱨᱩᱣᱟᱹᱭᱮᱱᱟᱭ? ᱦᱮᱸ, ᱠᱤᱰᱱᱤ ᱮᱴᱠᱮᱴᱚᱬᱮ ᱠᱷᱟᱹᱛᱤᱨ, ᱵᱚᱦᱚᱜ ᱦᱟᱹᱥᱩ, ᱦᱮᱸ, ᱯᱟᱴᱷᱟ ᱟᱨ ᱡᱚᱡᱚᱢ ᱯᱟᱦᱴᱟ ᱥᱮ ᱯᱟᱴᱷᱟ, ᱱᱚᱰᱮ ᱦᱚᱸ ᱠᱤᱱᱛᱩ ᱵᱷᱩᱞ᱾ ᱚᱱᱟ ᱫᱚ ᱠᱤᱱᱛᱩ ᱴᱟᱭᱤᱯ ᱠᱟᱛᱮ ᱡᱟᱦᱟᱸᱭ ᱱᱚᱰᱮ ᱠᱟᱹᱴᱤᱡ ᱢᱤᱥᱴᱮᱠ ᱠᱟᱫᱟᱭ, ᱛᱚ ᱚᱱᱟ ᱫᱚ ᱦᱩᱭᱩᱜ ᱠᱟᱱᱟ ᱰᱟᱭᱨᱤᱭᱟ ᱠᱷᱟᱹᱛᱤᱨ ᱛᱮ, ᱥᱮ ᱯᱟᱴᱟᱣ ᱫᱚ ᱵᱟᱝ, ᱰᱟᱭᱨᱤᱭᱟ ᱠᱷᱟᱹᱛᱤᱨ ᱛᱮ ᱩᱱᱤ ᱫᱚ ᱪᱤᱠᱟᱹ ᱮᱱᱟᱭ ᱡᱮ ᱛᱚ ᱱᱚᱣᱟ ᱫᱚ ᱦᱩᱭᱩᱜ ᱠᱟᱱᱟ ᱰᱟᱭᱨᱤᱭᱟ ᱦᱩᱭᱩᱜᱼᱟ, ᱦᱮᱸ ᱥᱮ᱾ ᱰᱟᱭᱨᱤᱭᱟ ᱱᱚᱣᱟ ᱯᱟᱦᱴᱟ ᱫᱚ ᱵᱟᱝ ᱠᱟᱱᱟ, ᱱᱩᱭ ᱡᱟᱦᱟᱸᱭ ᱴᱟᱭᱤᱯ ᱠᱟᱫᱟᱭ ᱠᱟᱹᱴᱤᱡ ᱢᱤᱥᱴᱮᱠ ᱠᱟᱫᱟᱭ ᱱᱚᱰᱮ ᱫᱚ, ᱦᱮᱸ ᱥᱮ᱾ ᱛᱚ ᱚᱱᱟ ᱫᱚ ᱦᱩᱭᱩᱜ ᱠᱟᱱᱟ ᱰᱟᱭᱨᱤᱭᱟ ᱠᱷᱟᱹᱛᱤᱨ ᱛᱮᱜᱮ ᱩᱱᱤ ᱫᱚ ᱥᱚᱢᱚᱥᱥᱟ ᱞᱮᱱᱟᱭ ᱮᱵᱚᱝ ᱩᱱᱤ ᱩᱱᱟᱹᱜ ᱮ ᱚᱵᱚᱥᱛᱷᱟ ᱠᱟᱹᱦᱤᱞ ᱞᱮᱱ ᱛᱟᱭᱟ, ᱦᱮᱸ ᱥᱮ᱾ ᱡᱟᱦᱟᱸ ᱵᱚᱱ ᱧᱮᱞ ᱟᱠᱟᱫᱮᱭᱟ ᱡᱮ ᱜᱤᱛᱤᱡ ᱠᱷᱚᱱ ᱥᱮ ᱯᱟᱨᱠᱚᱢ ᱠᱷᱚᱱ ᱩᱱᱤ ᱫᱚ ᱵᱟᱭ ᱵᱮᱨᱮᱫ ᱫᱟᱲᱮᱭᱟᱜ ᱠᱟᱱ ᱛᱟᱦᱮᱸ ᱠᱟᱱᱟ᱾ ᱛᱚ ᱰᱟᱭᱨᱤᱭᱟ ᱞᱮᱠᱟᱛᱮ ᱥᱟᱱᱟᱢ ᱦᱚᱲᱢᱚ ᱨᱮᱱᱟᱜ ᱡᱟᱦᱟᱸ ᱫᱟᱜ ᱠᱚ ᱠᱤᱱᱛᱩ ᱪᱤᱠᱟᱹ ᱞᱮᱱᱟ, ᱟᱸᱡᱮᱫ ᱪᱟᱵᱟ ᱞᱮᱱ ᱛᱟᱭᱟ᱾ ᱟᱨ ᱡᱟᱦᱟᱸ ᱫᱚ ᱩᱱᱤ ᱫᱚ ᱟᱡ ᱢᱟᱹᱡᱷᱤ ᱵᱩᱰᱷᱤ ᱪᱤᱠᱟᱹ ᱞᱟᱛᱣᱟᱜ ᱪᱟᱵᱟ ᱞᱮᱱᱟᱭ, ᱦᱮᱸ ᱥᱮ᱾ ᱛᱚ ᱱᱚᱣᱟ ᱞᱮᱠᱟᱛᱮ ᱦᱩᱭᱩᱜ ᱠᱟᱱᱟ, ᱚᱱᱟ ᱠᱟᱛᱷᱟ ᱠᱟᱱᱟ᱾ ᱤᱱᱟᱹ ᱯᱚᱨᱮ ᱠᱩᱠᱞᱤ ᱡᱟᱦᱟᱸ ᱵᱚᱱ ᱧᱮᱞ ᱮᱫᱟ ᱡᱮ ᱩᱱᱠᱩ ᱫᱚ ᱚᱱᱟ ᱴᱷᱟᱶ ᱠᱚ ᱥᱮᱱ ᱞᱮᱱ ᱡᱚᱠᱷᱟᱱ ᱯᱩᱞᱤᱥ ᱠᱚ ᱪᱮᱫ ᱠᱚ ᱧᱟᱢ ᱠᱮᱫᱟ? ᱡᱟᱦᱟᱸ ᱫᱚ ᱚᱱᱟ ᱫᱚ ᱯᱚᱨᱮ ᱨᱮᱱᱟᱜ ᱠᱟᱛᱷᱟ ᱠᱟᱱᱟ, ᱡᱚᱠᱷᱚᱱ, ᱦᱮᱸ ᱥᱮ, ᱪᱮᱫ ᱠᱚ ᱧᱟᱢ ᱞᱮᱫᱟ? ᱡᱟᱱ ᱦᱟᱯᱟ ᱥᱮ ᱡᱟᱫᱩᱣᱟᱜ ᱞᱟᱴᱠᱟᱣ, ᱦᱮᱸ, ᱴᱟᱠᱟ, ᱵᱤᱥ ᱟᱨ ᱯᱚᱛᱚᱵ᱾ ᱢᱮᱱᱫᱚ ᱢᱟᱱᱥᱤᱝ ᱚᱡᱷᱟ ᱚᱲᱟᱜ ᱛᱮ ᱡᱚᱠᱷᱚᱱ ᱠᱚ ᱪᱟᱞᱟᱣ ᱞᱮᱱᱟ ᱯᱩᱞᱤᱥ ᱠᱚ, ᱦᱮᱸ ᱥᱮ, ᱚᱸᱰᱮ ᱪᱮᱫ ᱠᱚ ᱧᱟᱢ ᱞᱮᱫ ᱛᱟᱭ ᱠᱟᱱᱟ? ᱡᱟᱱ ᱦᱟᱯᱟ, ᱡᱟᱫᱩᱣᱟᱜ ᱞᱟᱴᱠᱟ, ᱢᱮᱱᱫᱚ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ᱾ ᱩᱱᱠᱩ ᱢᱮᱱᱫᱚ ᱯᱩᱞᱤᱥ ᱠᱚ ᱡᱚᱠᱷᱚᱱ ᱢᱟᱱᱥᱤᱝ ᱚᱡᱷᱟ ᱚᱲᱟᱜ ᱛᱮᱠᱚ ᱪᱟᱞᱟᱣ ᱮᱱᱟ, ᱪᱮᱫ ᱠᱚ ᱧᱟᱢ ᱞᱮᱫᱟ ᱩᱱᱤᱭᱟᱜ? ᱥᱩᱫᱷᱩ ᱟᱨ ᱢᱟᱱᱥᱤᱝ ᱦᱟᱲᱟᱢ ᱫᱚ ᱵᱟᱹᱱᱩᱭ ᱠᱟᱫᱮᱭᱟ ᱥᱮ ᱧᱤᱨ ᱫᱟᱹᱲ ᱠᱟᱫᱟᱭ, ᱠᱤᱱᱛᱩ ᱚᱱᱟ ᱚᱲᱟᱜ ᱨᱮ ᱡᱟᱦᱟᱸ ᱫᱚ ᱟᱭᱟᱜ ᱞᱟᱹᱴᱷᱤ ᱛᱟᱦᱮᱸ ᱠᱟᱱᱟ ᱡᱟᱱ ᱦᱟᱯᱟ, ᱚᱱᱟ ᱴᱩᱠᱩ ᱠᱚ ᱧᱟᱢ ᱞᱮᱫᱟ᱾ ᱚᱱᱟ ᱟᱹᱜᱩ ᱠᱟᱛᱮ ᱜᱮᱠᱚ ᱯᱩᱞᱤᱥ ᱫᱚᱠᱚ ᱦᱮᱡ ᱞᱮᱱ ᱛᱟᱦᱮᱸᱫ ᱛᱷᱟᱱᱟ ᱛᱮ᱾ ᱤᱱᱟᱹ ᱯᱚᱨᱮ ᱠᱩᱠᱞᱤ ᱦᱮᱱᱟᱜ ᱫᱚ 16 ᱱᱟᱢᱵᱟᱨ ᱨᱮ ᱞᱟᱹᱭᱫᱟᱭ, ᱢᱟᱹᱛᱤ ᱟᱭᱳ ᱯᱩᱞᱤᱥ ᱪᱮᱫ ᱢᱮᱛᱟᱜ ᱠᱚᱣᱟᱭ? ᱦᱮᱸᱥᱮ, ᱢᱟᱹᱛᱤ ᱟᱭᱳ ᱡᱚᱠᱷᱚᱱ ᱦᱟᱥᱯᱟᱛᱟᱞ ᱨᱮ ᱡᱚᱠᱷᱚᱱ ᱯᱩᱞᱤᱥ ᱠᱚ ᱟᱭᱟᱜ ᱵᱚᱭᱟᱱ ᱠᱚ ᱦᱟᱛᱟᱣ ᱠᱮᱫᱟ ᱡᱮ, ᱟᱨ ᱥᱮ ᱩᱱ ᱥᱚᱢᱚᱭ ᱠᱷᱚᱱ ᱠᱚ ᱠᱩᱞᱤᱭᱮ ᱠᱟᱱ ᱛᱟᱦᱮᱸᱫ, ᱛᱚ ᱩᱱ ᱫᱚᱭ ᱞᱟᱹᱭᱫᱟ, "ᱤᱧ ᱴᱷᱤᱠ ᱜᱤᱭᱟᱹᱧ, ᱦᱮᱸ, ᱤᱧ ᱵᱟᱹᱧ ᱵᱟᱰᱟᱭᱟ, ᱤᱧ ᱫᱚ ᱵᱮᱥᱚᱜ ᱜᱤᱭᱟᱹᱧ, ᱟᱨ ᱱᱚᱣᱟ ᱥᱟᱹᱦᱤᱥ ᱯᱟᱹᱛᱭᱟᱹᱣ ᱫᱚ ᱵᱟᱹᱲᱤᱡ ᱜᱮᱭᱟ, ᱤᱧ ᱧᱤᱨ ᱪᱟᱞᱟᱜᱼᱟ᱾" ᱛᱚ ᱱᱚᱰᱮ ᱡᱟᱦᱟᱸ ᱛᱮᱞᱟ ᱞᱮᱠᱟᱛᱮ ᱵᱟᱪᱷᱟᱜ ᱠᱟᱱᱟ ᱡᱮ ᱤᱧ ᱫᱚ ᱵᱮᱫᱳᱥ ᱜᱤᱭᱟᱹᱧ, ᱫᱳᱥᱤ ᱵᱟᱝ ᱠᱟᱹᱱᱟᱹᱧ, ᱟᱨ ᱱᱚᱣᱟ ᱥᱟᱹᱦᱤ ᱥᱮ ᱱᱚᱣᱟ ᱡᱟᱦᱟᱸ ᱚᱯᱚᱢᱟᱱ ᱥᱮ ᱟᱸᱫᱷᱟ ᱯᱟᱹᱛᱭᱟᱹᱣ ᱠᱟᱱᱟ, ᱦᱮᱸ ᱥᱮ, ᱟᱸᱫᱷᱟ ᱯᱟᱹᱛᱭᱟᱹᱣ ᱦᱩᱭ ᱠᱚᱜᱼᱟ᱾ ᱟᱸᱫᱷᱟ ᱯᱟᱹᱛᱭᱟᱹᱣ ᱫᱚ ᱵᱟᱹᱲᱤᱡ ᱜᱮᱭᱟ, ᱦᱮᱸ ᱥᱮ, ᱡᱟᱦᱟᱸ ᱫᱚ ᱢᱮᱱᱫᱚ ᱟᱡ ᱰᱟᱹᱱ ᱢᱮᱱᱛᱮ ᱠᱚ ᱫᱳᱥᱮ ᱠᱟᱱ ᱛᱟᱦᱮᱸ ᱠᱟᱱᱟ᱾ ᱦᱮᱸ, ᱛᱚ ᱤᱧ ᱫᱚ ᱚᱱᱠᱟᱱᱟᱜ ᱠᱳᱱᱳ ᱡᱟᱫᱩ ᱵᱤᱫᱽᱫᱟ ᱫᱚ ᱵᱟᱹᱧ ᱵᱟᱰᱟᱭᱟ᱾ ᱛᱚ ᱱᱚᱣᱟ ᱫᱚ ᱤᱧ ᱪᱮᱛᱟᱱ ᱨᱮ ᱢᱤᱫᱴᱟᱝ ᱟᱸᱫᱷᱟ ᱯᱟᱹᱛᱭᱟᱹᱣ ᱦᱩᱭᱩᱜ ᱠᱟᱱᱟ᱾ ᱱᱚᱣᱟ ᱠᱟᱛᱷᱟ ᱯᱩᱞᱤᱥ ᱴᱷᱮᱱ ᱵᱚᱭᱟᱱᱮ ᱮᱢ ᱞᱮᱫᱟ᱾ ᱟᱨ ᱤᱱᱟᱹ ᱯᱚᱨᱚᱵᱚᱨᱛᱤ ᱨᱮ ᱡᱟᱦᱟᱸ ᱫᱚ ᱢᱟᱱᱩ ᱟᱡ ᱟᱭᱳᱣᱟᱜ ᱦᱚᱸ ᱵᱚᱭᱟᱱ ᱠᱚ ᱦᱟᱛᱟᱣ ᱞᱮᱫ ᱛᱟᱦᱮᱸ ᱠᱟᱱᱟ, ᱡᱟᱦᱟᱸ ᱞᱮᱠᱟᱛᱮ ᱯᱩᱞᱤᱥ ᱯᱨᱚᱥᱟᱥᱚᱱ ᱩᱱᱠᱩ ᱦᱚᱸᱠᱚ ᱠᱤᱱᱛᱩ ᱠᱚ ᱯᱟᱹᱛᱭᱟᱹᱣ ᱞᱮᱱᱟ ᱡᱮ ᱵᱟᱝᱢᱟ ᱡᱟᱦᱟᱸᱭ ᱚᱥᱩᱵᱤᱫᱷᱟ ᱟᱠᱟᱱᱟ ᱥᱮ ᱡᱟᱦᱟᱸᱭ ᱠᱷᱟᱹᱛᱤᱨ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱦᱮᱸ, ᱢᱮᱱᱫᱚ ᱢᱤᱫ ᱦᱚᱲ ᱵᱮᱫᱳᱥᱤ ᱦᱚᱲ ᱠᱚ ᱫᱳᱥᱤᱭᱮ ᱠᱟᱱᱟ, ᱛᱟᱦᱚᱞᱮ ᱩᱱᱤᱭᱟᱜ ᱠᱟᱛᱷᱟ ᱞᱮᱠᱟᱛᱮ ᱡᱮ ᱯᱨᱚᱢᱟᱱᱚᱜ ᱠᱟᱱᱟ ᱡᱮ ᱥᱚᱛᱛᱤ ᱥᱚᱛᱛᱤ ᱜᱮ ᱢᱟᱹᱛᱤ ᱟᱡ ᱟᱭᱳ ᱫᱚ ᱫᱳᱥᱤ ᱫᱚ ᱵᱟᱝ ᱠᱟᱱᱟᱭ᱾ ᱦᱮᱸ ᱥᱮ? ᱤᱱᱟᱹ ᱯᱚᱨᱮ ᱠᱩᱠᱞᱤ ᱢᱮᱱᱟᱜ ᱟᱠᱟᱫᱟ 17 ᱱᱟᱢᱵᱟᱨ ᱞᱮᱫᱟᱭ, ᱠᱟᱹᱦᱱᱤ ᱨᱮ ᱴᱷᱤᱠ ᱟᱹᱲᱟᱹ ᱪᱮᱫ ᱮ ᱩᱫᱩᱜ ᱮᱫᱟ? ᱱᱚᱣᱟ ᱦᱚᱸ ᱟᱨ ᱵᱟᱭ ᱴᱷᱤᱠ ᱠᱟᱫᱟ, ᱫᱩᱨ, ᱡᱟᱭᱦᱳᱠ ᱠᱟᱱᱟ᱾ ᱛᱚ ᱱᱚᱰᱮ ᱞᱟᱹᱭᱫᱟᱭ ᱪᱮᱫ ᱮ ᱩᱫᱩᱜ ᱟᱠᱟᱫᱟ ᱡᱮ ᱥᱟᱶᱛᱟ ᱟᱸᱫᱷᱟ ᱯᱟᱹᱛᱭᱟᱹᱣ᱾ ᱢᱮᱱᱫᱚ ᱛᱟᱨ ᱢᱟᱱᱮ ᱡᱟᱦᱟᱸ ᱠᱟᱛᱷᱟ ᱛᱟᱦᱮᱸ ᱠᱟᱱᱟ ᱡᱮ ᱠᱟᱹᱦᱱᱤ ᱨᱮ ᱡᱟᱦᱟᱸ ᱫᱚ ᱵᱟᱥᱛᱚᱵ ᱨᱮᱱᱟᱜ ᱪᱮᱫ ᱪᱤᱛᱟᱹᱨ ᱥᱮ ᱱᱚᱣᱟ ᱡᱟᱦᱟᱸ ᱟᱹᱲᱟᱹ ᱨᱮᱱᱟᱜ ᱢᱮᱱᱮᱫ ᱡᱟᱦᱟᱸ ᱪᱮᱫ ᱛᱟᱦᱮᱸ ᱠᱟᱱᱟ, ᱡᱟᱭᱦᱳᱠ ᱱᱚᱰᱮ ᱞᱟᱹᱭᱫᱟᱭ ᱢᱮᱱᱫᱚ ᱥᱟᱶᱛᱟ ᱨᱮᱱᱟᱜ ᱪᱮᱫ ᱪᱤᱛᱟᱹᱨ ᱮ ᱩᱫᱩᱜ ᱥᱚᱫᱚᱨ ᱮᱫᱟ᱾ ᱮᱵᱚᱝ ᱚᱱᱟ ᱫᱚ ᱵᱟᱥᱛᱚᱵ ᱥᱮ ᱟᱸᱫᱷᱟ ᱯᱟᱹᱛᱭᱟᱹᱣ ᱥᱮ ᱠᱩᱥᱚᱝᱥᱠᱟᱨ ᱨᱮᱱᱟᱜ ᱡᱟᱦᱟᱸ ᱠᱟᱛᱷᱟ ᱵᱚᱱ ᱞᱟᱹᱭᱮᱫ ᱠᱟᱱᱟ, ᱚᱱᱟ ᱠᱟᱛᱷᱟ ᱱᱚᱰᱮ ᱱᱚᱣᱟ ᱠᱟᱹᱦᱱᱤ ᱛᱟᱞᱟᱛᱮ ᱠᱤᱱᱛᱩ ᱪᱤᱠᱟᱹᱜ ᱠᱟᱱᱟ, ᱩᱫᱩᱜ ᱥᱚᱫᱚᱨᱚᱜ ᱠᱟᱱᱟ᱾ ᱦᱮᱸ ᱥᱮ? ᱤᱱᱟᱹ ᱯᱚᱨᱮ ᱢᱮᱱᱟᱜ ᱠᱟᱫᱟ 18 ᱱᱟᱢᱵᱟᱨ ᱠᱩᱠᱞᱤ᱾ 18 ᱱᱟᱢᱵᱟᱨ ᱠᱩᱠᱞᱤ ᱪᱮᱫ ᱞᱮᱫᱟᱭ, ᱠᱟᱹᱦᱱᱤ ᱨᱮᱭᱟᱜ ᱢᱩᱲᱩᱫ ᱨᱮ ᱡᱟᱱ ᱚᱡᱷᱟ ᱢᱟᱱᱥᱤᱝ ᱪᱮᱫ ᱮ ᱪᱤᱠᱟᱹ ᱠᱮᱫᱟᱭ? ᱦᱮᱸ ᱥᱮ? ᱥᱟᱵ ᱮᱱᱟᱭ, ᱧᱤᱨ ᱥᱟᱦᱟᱭᱮᱱᱟᱭ, ᱜᱚᱲᱚᱭᱮᱱᱟᱭ ᱟᱨ ᱜᱚᱲᱚᱭᱮᱱᱟᱭ ᱟᱨ ᱟᱡᱛᱮ ᱜᱩᱡᱩᱜ ᱠᱟᱱᱟᱭ᱾ ᱟᱪᱪᱷᱟ, ᱱᱚᱣᱟ ᱨᱮᱱᱟᱜ ᱛᱮᱞᱟ ᱦᱚᱸ ᱠᱤᱱᱛᱩ ᱪᱤᱠᱟᱹᱭᱮᱱᱟᱭ ᱡᱮ ᱵᱟᱭ ᱮᱢ ᱠᱟᱫᱟ, ᱛᱚ ᱱᱚᱰᱮᱱᱟᱜ ᱛᱮᱞᱟ ᱞᱮᱠᱟᱛᱮ ᱵᱟᱭ ᱜᱚᱴᱟ ᱟᱠᱟᱱᱟ᱾ ᱛᱟᱨ ᱢᱟᱱᱮ ᱡᱟᱦᱟᱸ ᱫᱚ ᱦᱩᱭᱩᱜ ᱠᱟᱱᱟ ᱡᱮ ᱱᱚᱰᱮ ᱠᱚ ᱚᱯᱥᱮᱱ ᱢᱩᱫᱽᱨᱮ ᱛᱟᱦᱚᱞᱮ ᱟᱯᱮ ᱵᱟᱪᱷᱟᱣ ᱛᱟᱵᱚᱱ ᱯᱮ ᱡᱮ ᱚᱠᱟᱴᱟᱜ ᱥᱟᱹᱦᱤ ᱛᱮᱞᱟ ᱦᱩᱭᱩᱜᱼᱟ, ᱡᱮ ᱠᱟᱹᱦᱱᱤ ᱨᱮ ᱢᱩᱪᱟᱹᱫ ᱨᱮ ᱡᱮ ᱡᱟᱱ ᱚᱡᱷᱟ ᱢᱟᱱᱥᱤᱝ ᱪᱮᱫ ᱮ ᱪᱤᱠᱟᱹ ᱠᱮᱫᱟᱭ, ᱦᱮᱸ ᱥᱮ? ᱩᱱᱤ ᱥᱟᱵ ᱦᱚᱪᱚᱭᱮᱱᱟᱭ, ᱥᱮ ᱧᱤᱨ ᱥᱟᱦᱟᱭᱮᱱᱟᱭ, ᱥᱮ ᱜᱚᱲᱚᱭᱮᱱᱟᱭ, ᱥᱮ ᱟᱡᱛᱮ ᱜᱚᱡ ᱮᱱᱟᱭ, ᱦᱮᱸ ᱥᱮ, ᱵᱚᱛᱚᱨ ᱛᱮ, ᱡᱟᱭᱦᱳᱠ ᱱᱚᱝᱠᱟᱱᱟᱜ᱾ ᱛᱚ ᱱᱚᱣᱟ ᱢᱩᱫᱽᱨᱮ ᱡᱟᱦᱟᱸ ᱥᱚᱦᱤ ᱚᱯᱥᱮᱱ ᱥᱮ ᱥᱚᱦᱤ ᱛᱮᱞᱟ ᱫᱚ ᱢᱮᱱᱟᱜ ᱟᱠᱟᱫᱟ, ᱱᱚᱣᱟ ᱫᱚ ᱟᱯᱮ ᱜᱮ ᱠᱚᱢᱮᱱᱴ ᱠᱟᱛᱮ ᱞᱟᱹᱭ ᱛᱟᱵᱚᱱ ᱯᱮ, ᱦᱮᱸ ᱥᱮ᱾ ᱟᱨ ᱱᱚᱣᱟ ᱠᱩᱠᱞᱤ ᱨᱮᱱᱟᱜ ᱛᱮᱞᱟ ᱫᱚ ᱟᱯᱮ ᱜᱮ ᱥᱚᱞᱵᱷ ᱯᱮ, ᱦᱮᱸ ᱥᱮ᱾ ᱢᱮᱱᱫᱚ ᱟᱯᱮ ᱛᱮᱜᱮ ᱱᱚᱣᱟ ᱠᱩᱠᱞᱤ ᱨᱮᱱᱟᱜ ᱛᱮᱞᱟ ᱫᱚ ᱞᱟᱹᱭ ᱛᱟᱵᱚᱱ ᱯᱮ᱾ ᱤᱱᱟᱹ ᱯᱚᱨᱮ 20 ᱱᱟᱢᱵᱟᱨ ᱡᱟᱦᱟᱸ ᱠᱩᱠᱞᱤ ᱢᱮᱱᱟᱜ ᱟᱠᱟᱫᱟ, ᱠᱟᱹᱦᱱᱤ ᱨᱮᱭᱟᱜ ᱢᱩᱪᱟᱹᱫ ᱨᱮ ᱢᱟᱹᱛᱤ ᱪᱮᱫ ᱮ ᱢᱮᱱ ᱞᱮᱫ ᱛᱟᱦᱮᱸ ᱠᱟᱱᱟ? ᱦᱮᱸ ᱥᱮ, ᱟᱵᱚ ᱠᱟᱹᱦᱱᱤ ᱨᱮᱵᱚᱱ ᱧᱮᱞ ᱮᱫᱟ ᱡᱮ ᱠᱟᱹᱦᱱᱤ ᱨᱮᱭᱟᱜ ᱢᱩᱪᱟᱹᱫ ᱨᱮ ᱪᱮᱫ ᱢᱟᱹᱛᱤ ᱢᱤᱫᱴᱟᱝ ᱠᱟᱛᱷᱟᱭ ᱢᱮᱱ ᱟᱠᱟᱫᱟ, ᱚᱱᱟ ᱠᱟᱛᱷᱟ ᱫᱚ ᱪᱮᱫ ᱠᱟᱛᱷᱟ ᱠᱟᱱᱟ? ᱡᱟᱦᱟᱸ ᱫᱚ ᱚᱱᱟ ᱫᱚ ᱩᱯᱚᱫᱮᱥ ᱢᱮᱱ ᱥᱮ ᱡᱟᱦᱟᱸ ᱫᱚ ᱵᱚᱝ ᱥᱚᱢᱟᱡᱽ ᱪᱮᱛᱟᱱ ᱨᱮ ᱡᱟᱦᱟᱸ ᱥᱮ ᱛᱤᱨᱞᱟᱹ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱥᱮ ᱚᱱᱟ ᱵᱤᱨᱩᱫᱽ ᱨᱮᱜᱮ ᱱᱚᱣᱟ ᱠᱟᱛᱷᱟ ᱫᱚ ᱨᱚᱲ ᱞᱮᱫ ᱛᱟᱦᱮᱸ ᱠᱟᱱᱟ᱾ ᱚᱱᱟ ᱫᱚ ᱪᱮᱫ ᱠᱟᱱᱟ? ᱞᱟᱹᱭᱫᱟᱭ, ᱡᱟᱱ ᱦᱟᱯᱟ ᱫᱚ ᱱᱟᱯᱟᱭ ᱡᱤᱱᱤᱥ ᱠᱟᱱᱟ, ᱡᱟᱱ ᱚᱡᱷᱟᱣᱟᱜ ᱫᱚ ᱥᱟᱹᱨᱤ ᱜᱮᱭᱟᱭ, ᱦᱮᱸ, ᱡᱟᱦᱟᱸ ᱛᱤᱱᱟᱹᱜ ᱫᱤᱱ ᱡᱟᱱ ᱦᱟᱯᱟ ᱛᱟᱦᱮᱱᱟᱭ, ᱠᱩᱲᱤ ᱠᱚᱣᱟᱜ ᱠᱚᱥᱴᱚ ᱞᱮᱛᱟᱲ ᱜᱮ ᱛᱟᱦᱮᱱᱟ, ᱦᱮᱸᱥᱮ᱾ ᱤᱧ ᱪᱮᱫ ᱦᱚᱸ ᱵᱟᱹᱧ ᱵᱟᱰᱟᱭᱟ᱾ ᱛᱚ ᱱᱚᱣᱟ ᱞᱮᱠᱟ ᱡᱟᱦᱟᱸ ᱛᱮᱞᱟ ᱵᱚᱱ ᱵᱟᱪᱷᱟᱣ ᱠᱟᱱᱟ, ᱚᱸᱰᱮ ᱫᱚ ᱪᱮᱫ ᱞᱟᱹᱭᱫᱟᱭ ᱡᱮ, ᱢᱮᱱᱫᱚ ᱢᱟᱹᱛᱤ ᱡᱟᱦᱟᱸᱭ ᱢᱮᱱᱮᱫ ᱠᱟᱱᱟᱭ, ᱦᱮᱸ, ᱡᱟᱦᱟᱸ ᱛᱤᱱᱟᱹᱜ ᱜᱷᱟᱹᱲᱤᱡ ᱡᱟᱱ ᱦᱟᱯᱟ ᱥᱮ ᱡᱟᱱ ᱠᱚᱣᱟᱜ ᱠᱟᱛᱷᱟ ᱛᱮ ᱟᱵᱚ ᱵᱚᱱ ᱯᱟᱹᱛᱭᱟᱹᱜᱼᱟ, ᱩᱱ ᱦᱟᱹᱵᱤᱡ ᱫᱚ ᱠᱤᱱᱛᱩ ᱠᱩᱲᱤ ᱠᱚᱣᱟᱜ ᱛᱤᱱᱟᱹᱜ ᱠᱚᱥᱴᱚ ᱥᱮ ᱞᱮᱛᱟᱲ ᱜᱮ ᱛᱟᱦᱮᱱ ᱛᱟᱠᱚᱣᱟ, ᱥᱮ ᱩᱱᱠᱩ ᱪᱮᱛᱟᱱ ᱨᱮ ᱱᱟᱦᱟᱪᱟᱨ ᱫᱚ ᱦᱩᱭ ᱪᱟᱞᱟᱜ ᱜᱮᱭᱟ, ᱦᱮᱸ, ᱥᱮ ᱩᱱᱠᱩ ᱫᱚ ᱱᱤᱨᱡᱟᱛᱚᱱ ᱥᱮ ᱚᱱᱠᱟᱱᱟᱜ ᱵᱟᱹᱲᱤᱡ ᱠᱟᱹᱢᱤ ᱨᱮ ᱠᱚ ᱫᱳᱥᱤ ᱠᱚ ᱥᱟᱵᱵᱚᱥᱛᱚ ᱦᱚᱪᱚᱜᱼᱟ, ᱦᱮᱸ ᱥᱮ᱾ ᱱᱚᱣᱟ ᱠᱟᱛᱷᱟ ᱠᱟᱹᱦᱱᱤ ᱛᱟᱞᱟᱛᱮ ᱡᱟᱦᱟᱸ ᱵᱚᱱ ᱵᱟᱰᱟᱭ ᱠᱟᱫᱟ, ᱥᱮ ᱢᱟᱹᱛᱤ ᱡᱟᱦᱟᱸᱭ ᱢᱮᱱᱮᱫ ᱠᱟᱱᱟ ᱠᱟᱹᱦᱱᱤ ᱨᱮᱭᱟᱜ ᱢᱩᱪᱟᱹᱫ ᱨᱮ, ᱦᱮᱸ ᱥᱮ᱾ ᱤᱱᱟᱹ ᱯᱚᱨᱮ ᱡᱟᱦᱟᱸ 20 ᱱᱟᱢᱵᱟᱨ ᱠᱩᱠᱞᱤ ᱫᱟᱭ, ᱡᱟᱱ ᱦᱟᱯᱟ ᱠᱟᱹᱦᱱᱤ ᱨᱮ ᱢᱟᱱᱩ ᱵᱟᱹᱵᱩᱣᱟᱜ ᱥᱟᱶᱛᱟ ᱩᱨᱩᱢ, ᱵᱟᱵᱟᱣᱟᱜ, ᱦᱮᱸ, ᱥᱟᱶᱛᱟ ᱩᱨᱩᱢ ᱪᱮᱫ ᱠᱟᱱ ᱛᱟᱭᱟ? ᱢᱮᱱᱫᱚ ᱢᱟᱱᱩ ᱟᱡ ᱵᱟᱵᱟ ᱥᱟᱶᱛᱟ ᱨᱮ ᱪᱮᱫ ᱞᱮᱠᱟᱛᱮ ᱩᱯᱨᱩᱢᱮᱭᱟ ᱠᱚ, ᱥᱮ ᱚᱱᱟ ᱟᱛᱳ ᱨᱮ ᱢᱤᱫᱴᱟᱝ ᱪᱮᱫ ᱢᱟᱹᱱ ᱞᱮᱠᱟᱱ ᱯᱚᱫᱽ ᱦᱮᱱᱟᱜ ᱟᱠᱟᱫ ᱛᱟᱭᱟ? ᱚᱡᱷᱟ, ᱜᱚᱨᱟᱢ ᱯᱨᱚᱫᱷᱟᱱ ᱟᱨ ᱢᱟᱹᱡᱷᱤ ᱥᱮ ᱠᱚᱵᱤᱨᱟᱡᱽ᱾ ᱟᱨ ᱱᱚᱣᱟ ᱫᱚ ᱦᱩᱭᱩᱜ ᱠᱟᱱᱟ, ᱡᱚᱛᱷᱟᱛ ᱛᱮᱞᱟ ᱫᱚ ᱦᱩᱭᱩᱜ ᱠᱟᱱᱟ ᱢᱟᱹᱡᱷᱤ ᱢᱮᱱᱛᱮ ᱠᱚ ᱩᱯᱨᱩᱢᱮᱭᱟ, ᱦᱮᱸ ᱥᱮ᱾ ᱚᱡᱷᱟ ᱫᱚ ᱵᱟᱝ ᱠᱟᱱᱟᱭ, ᱜᱨᱟᱢ ᱯᱨᱚᱫᱷᱟᱱ ᱫᱚ ᱢᱮᱱᱫᱚ ᱚᱱᱟ ᱫᱚ ᱟᱞᱟᱫᱟ, ᱢᱟᱱᱮ ᱟᱞᱟᱫᱟ ᱥᱚᱢᱟᱡᱽ ᱨᱮᱱ ᱦᱚᱲ ᱠᱚ ᱢᱮᱛᱟ ᱠᱚᱣᱟ᱾ ᱠᱤᱱᱛᱩ ᱟᱵᱚ ᱥᱚᱢᱟᱡᱽ ᱨᱮ ᱡᱟᱦᱟᱸ ᱠᱟᱛᱷᱟ ᱥᱮ ᱯᱟᱹᱨᱥᱤ ᱛᱮᱵᱚᱱ ᱞᱟᱹᱭᱮᱫ ᱠᱚᱣᱟ ᱩᱱᱠᱩᱣᱟᱜ, ᱡᱟᱦᱟᱸ ᱫᱚ ᱦᱩᱭᱩᱜ ᱠᱟᱱᱟ ᱢᱟᱹᱡᱷᱤ, ᱦᱮᱸ ᱥᱮ᱾ ᱱᱚᱣᱟ ᱦᱩᱭᱩᱜ ᱠᱟᱱᱟ ᱥᱚᱭᱞᱟᱱᱤ ᱥᱮ ᱡᱚᱛᱷᱟᱛ ᱛᱮᱞᱟ ᱢᱮᱱᱛᱮ ᱵᱟᱪᱷᱟᱜ ᱠᱟᱱᱟ, ᱦᱮᱸ ᱥᱮ᱾ ᱡᱟᱭᱦᱳᱠ ᱠᱟᱱᱟ, ᱱᱚᱰᱮ ᱵᱚᱱ ᱧᱮᱞ ᱠᱚᱣᱟ ᱛᱤᱱᱟᱹᱜ ᱜᱟᱱ ᱞᱟᱭᱤᱵᱷ ᱨᱮ ᱡᱚᱭᱮᱱ ᱢᱮᱱᱟᱜ ᱟᱠᱟᱫ ᱠᱚᱣᱟ, ᱦᱮᱸ ᱥᱮ᱾ ᱡᱟᱭᱦᱳᱠ ᱠᱟᱱᱟ, ᱱᱚᱰᱮ ᱡᱟᱦᱟᱸ ᱛᱤᱱᱟᱹᱜ ᱜᱮ ᱡᱚᱭᱮᱱ ᱢᱮᱱᱟᱜ ᱟᱠᱟᱫ ᱠᱚᱣᱟ, ᱧᱮᱞ ᱛᱟᱵᱚᱱ ᱯᱮ, ᱦᱮᱸ ᱥᱮ᱾ ᱟᱨ ᱠᱚᱢᱮᱱᱴ ᱛᱟᱵᱚᱱ ᱯᱮ ᱚᱠᱟ ᱞᱮᱠᱟ ᱯᱮ ᱵᱩᱡᱷᱟᱹᱣ ᱮᱫᱟ ᱱᱚᱣᱟ ᱞᱟᱭᱤᱵᱷ ᱠᱞᱟᱥ᱾ ᱦᱮᱸ, ᱟᱨ ᱚᱠᱟ ᱞᱮᱠᱟᱱᱟᱜ ᱠᱩᱠᱞᱤ ᱠᱚ ᱟᱯᱮᱭᱟᱜ ᱢᱚᱱᱮᱨᱮ ᱢᱮᱱᱟᱜ ᱟᱠᱟᱫᱟ, ᱚᱱᱟ ᱠᱚᱦᱚᱸ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱵᱚ ᱵᱚᱱ ᱧᱮᱞ ᱮᱫᱟ ᱡᱮ ᱚᱠᱚᱭ ᱫᱚ ᱰᱟᱹᱱ ᱢᱮᱛᱟᱭ ᱞᱟᱹᱜᱤᱫ ᱠᱚ ᱫᱟᱞ ᱠᱮᱫᱮᱭᱟ, ᱥᱮ ᱰᱟᱹᱱ ᱠᱚ ᱩᱯᱨᱩᱢ ᱠᱮᱫᱮᱭᱟ ᱟᱨ ᱠᱚ ᱫᱟᱞ ᱠᱮᱫᱮᱭᱟ᱾ ᱢᱟᱹᱛᱤ ᱪᱮᱫ ᱞᱮᱠᱟ, ᱢᱟᱹᱡᱷᱤ, ᱱᱚᱰᱮ ᱫᱚ ᱠᱟᱹᱴᱤᱡ ᱜᱳᱞᱢᱟᱞ ᱟᱠᱟᱱᱟ, ᱠᱩᱠᱞᱤ ᱦᱟᱱᱛᱮ ᱱᱟᱛᱮ ᱟᱠᱟᱱᱟ᱾ 22 ᱱᱟᱢᱵᱟᱨ ᱞᱮᱫᱟ, ᱚᱠᱚᱭ ᱫᱚ ᱰᱟᱹᱱ ᱢᱮᱱᱛᱮ ᱠᱚ ᱫᱟᱞ ᱠᱮᱫᱮᱭᱟ? ᱢᱟᱹᱛᱤ ᱟᱭᱳ᱾ ᱱᱚᱰᱮ ᱫᱚ, ᱡᱟᱦᱟᱸ ᱫᱚ ᱱᱚᱰᱮ ᱫᱚ ᱵᱟᱝ, ᱱᱚᱰᱮ ᱫᱚ ᱵᱟᱝ ᱦᱟᱱᱛᱮ ᱱᱟᱛᱮ ᱠᱟᱱᱟ, MCQ ᱫᱚ ᱵᱟᱝ ᱠᱟᱱᱟ, ᱱᱚᱰᱮ ᱫᱚ ᱠᱤᱱᱛᱩ ᱡᱟᱦᱟᱸ ᱫᱚ ᱮᱠ ᱠᱚᱛᱷᱟ ᱥᱮ SCQ type ᱞᱮᱠᱟᱱᱟᱜ ᱠᱩᱠᱞᱤ ᱠᱟᱱᱟ ᱱᱚᱣᱟ ᱠᱚᱫᱚ᱾ ᱱᱚᱰᱮ ᱡᱟᱦᱟᱸ ᱢᱮᱱᱟᱜ ᱟᱠᱟᱫᱟ 22 ᱠᱷᱚᱱᱟᱜ, ᱦᱮᱸ ᱥᱮ, ᱱᱚᱣᱟ ᱠᱚᱫᱚ ᱞᱟᱭ, ᱚᱠᱚᱭ ᱫᱚ ᱰᱟᱹᱱ ᱢᱮᱱᱛᱮ ᱠᱚ ᱫᱟᱞ ᱠᱮᱫᱮᱭᱟ? ᱦᱩᱭ ᱠᱚᱜᱼᱟ, ᱱᱚᱰᱮ ᱡᱟᱦᱟᱸ ᱦᱩᱭ ᱠᱚᱜᱼᱟ ᱠᱩᱠᱞᱤ ᱫᱚ ᱚᱱᱟ ᱫᱚ ᱦᱩᱭᱩᱜ ᱠᱟᱱᱟ ᱢᱟᱹᱛᱤ ᱟᱭᱳ ᱥᱮ ᱢᱟᱹᱛᱤ ᱟᱡ ᱟᱭᱳ᱾ ᱛᱟᱨᱯᱚᱨ ᱞᱟᱹᱭᱫᱟᱭ, ᱢᱟᱹᱛᱤ ᱪᱮᱫ ᱞᱮᱠᱟ ᱜᱚᱲᱚ ᱞᱟᱹᱜᱤᱫ ᱦᱚᱦᱚ ᱟᱹᱠᱤᱱᱟ ᱚᱠᱚᱭ? ᱢᱟᱱᱮ ᱚᱠᱚᱭ ᱦᱚᱦᱚᱣᱟᱫ ᱠᱚᱣᱟ? ᱱᱚᱰᱮ ᱦᱚᱸ ᱠᱟᱹᱴᱤᱡ ᱡᱟ ᱠᱩᱠᱞᱤ ᱦᱩᱭ ᱠᱟᱱᱟ, ᱛᱚ ᱠᱟᱹᱴᱤᱡ ᱵᱷᱩᱞ ᱴᱟᱭᱤᱯ ᱦᱩᱭ ᱠᱟᱱᱟ᱾ ᱡᱮ ᱢᱟᱹᱛᱤ ᱪᱮᱫ ᱞᱮᱠᱟ ᱢᱟᱱᱮ ᱜᱚᱲᱚ ᱞᱟᱹᱜᱤᱫ ᱛᱮ ᱚᱠᱚᱭ ᱠᱤᱱ ᱦᱚᱦᱚᱣᱟᱫ ᱠᱤᱱ ᱛᱟᱦᱮᱸ ᱠᱟᱱᱟ᱾ ᱱᱚᱰᱮ ᱥᱮ ᱯᱩᱱᱟᱜ ᱠᱚᱛᱮ ᱡᱟᱦᱟᱸ ᱵᱚᱱ ᱧᱮᱞᱮᱫ ᱠᱟᱱᱟ ᱠᱟᱹᱦᱱᱤ ᱛᱟᱞᱟᱨᱮ, ᱡᱮ ᱯᱩᱞᱤᱥ ᱟᱨ ᱢᱟᱱᱩ ᱢᱟᱥᱴᱟᱨ ᱠᱤᱱᱮ ᱦᱚᱦᱚᱣᱟᱫ ᱠᱤᱱ ᱛᱟᱦᱮᱸᱫ ᱯᱷᱳᱱ ᱛᱟᱞᱟᱭ ᱛᱮ, ᱦᱮᱸ ᱥᱮ, ᱯᱷᱳᱱᱟᱫ ᱠᱤᱱ ᱛᱟᱦᱮᱸᱫ ᱯᱩᱞᱤᱥ ᱦᱚᱸ ᱡᱟᱫᱩᱜᱚᱲᱟ ᱛᱷᱟᱱᱟ ᱨᱮ ᱯᱷᱳᱱ ᱞᱮᱫ ᱛᱟᱦᱮᱸ ᱠᱟᱱᱟᱭ, ᱟᱨ ᱱᱚᱛᱮ ᱢᱟᱱᱩ ᱴᱷᱮᱱ ᱦᱚᱸ, ᱢᱮᱱᱫᱚ ᱡᱟᱦᱟᱸ ᱨᱮ ᱟᱡ ᱮ ᱪᱟᱹᱠᱨᱤ ᱥᱮ ᱢᱟᱥᱴᱟᱨᱤ ᱞᱮᱠᱟᱛᱮ ᱡᱟᱦᱟᱸ ᱨᱮ ᱥᱟᱺᱜᱤᱧ ᱫᱤᱥᱚᱢ ᱨᱮ ᱛᱟᱦᱮᱸ ᱠᱟᱱᱟᱭ, ᱚᱱᱟ ᱠᱟᱛᱷᱟ ᱱᱚᱰᱮ ᱞᱟᱹᱭᱚᱜ ᱠᱟᱱᱟ ᱡᱮ ᱱᱩᱠᱤᱱ ᱵᱟᱨ ᱦᱚᱲ ᱥᱮ ᱵᱟᱨ ᱡᱟᱭᱜᱟ ᱨᱮ ᱚᱱᱟ ᱡᱟᱦᱟᱸ ᱟᱠᱚ ᱟᱛᱳ ᱨᱮᱱᱟᱜ ᱡᱟᱦᱟᱸ ᱜᱷᱚᱴᱚᱱᱟ ᱞᱳᱣᱟᱰᱤ ᱨᱮᱱᱟᱜ, ᱚᱱᱟ ᱥᱚᱞᱦᱮ ᱞᱟᱹᱜᱤᱫ ᱛᱮ ᱥᱮ ᱚᱱᱟ ᱮᱴᱠᱮᱴᱚᱬᱮ ᱠᱷᱚᱱ ᱫᱩᱜ ᱫᱟᱨᱟᱢ ᱞᱟᱹᱜᱤᱫ ᱛᱮ ᱱᱩᱠᱤᱱ ᱵᱟᱨ ᱦᱚᱲᱮ ᱦᱚᱦᱚᱣᱟᱫ ᱠᱤᱱ ᱛᱮ ᱥᱮ ᱡᱟᱦᱟᱸ ᱠᱟᱛᱷᱟ ᱱᱚᱰᱮ ᱵᱟᱰᱟᱭᱚᱜ ᱠᱟᱱᱟ᱾ ᱤᱱᱟᱹ ᱯᱚᱨᱮ ᱱᱚᱰᱮ ᱵᱚᱱ ᱧᱮᱞᱟ ᱡᱮ ᱥᱚᱢᱟᱡᱽ ᱨᱮ ᱰᱟᱹᱱ ᱥᱟᱛᱟᱢ ᱨᱮᱭᱟᱜ ᱯᱟᱹᱛᱭᱟᱹᱣ ᱪᱮᱫ ᱞᱮᱠᱟ ᱧᱮᱞᱚᱜ ᱠᱟᱱᱟ᱾ ᱦᱮᱸ, ᱢᱮᱱᱫᱚ ᱛᱤᱨᱞᱟᱹ ᱠᱚ ᱵᱤᱨᱩᱫᱽ ᱨᱮ ᱦᱤᱸᱥᱟᱹ ᱦᱚᱛᱮᱛᱮ ᱥᱮ ᱩᱱᱠᱩ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱠᱟᱛᱷᱟ ᱠᱤᱱᱛᱩ ᱱᱚᱣᱟ ᱰᱟᱹᱱ ᱡᱟᱦᱟᱸ ᱟᱹᱲᱟᱹ ᱠᱟᱱᱟ ᱥᱮ ᱥᱟᱛᱟᱢ ᱥᱮ ᱵᱤᱥᱚᱭ, ᱚᱱᱟ ᱠᱤᱱᱛᱩ ᱵᱟᱹᱲᱛᱤ ᱯᱨᱚᱵᱷᱟᱵᱽ ᱧᱮᱞᱚᱜ ᱠᱟᱱᱟ ᱚᱠᱚᱭ ᱠᱚ ᱪᱮᱛᱟᱱ ᱨᱮ, ᱡᱮ ᱥᱟᱶᱛᱟ ᱨᱮᱱ ᱛᱤᱨᱞᱟᱹ ᱠᱚ ᱪᱮᱛᱟᱱ ᱨᱮ, ᱦᱮᱸ ᱥᱮ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ, 24 ᱱᱟᱢᱵᱟᱨ ᱠᱩᱠᱞᱤ, ᱡᱮ ᱡᱟᱱ ᱦᱟᱯᱟ ᱠᱟᱹᱦᱱᱤ ᱨᱮᱭᱟᱜ ᱢᱩᱬᱩᱫ ᱥᱟᱸᱫᱮᱥ ᱫᱚ ᱪᱮᱫ ᱠᱟᱱᱟ? ᱦᱮᱸᱥᱮ? ᱡᱮ ᱟᱵᱚ ᱡᱟᱦᱟᱸ ᱠᱟᱹᱦᱱᱤ ᱦᱩᱭᱩᱜ, ᱚᱱᱚᱬᱦᱮ ᱦᱩᱭᱩᱜ, ᱚᱱᱚᱞ ᱦᱩᱭᱩᱜ, ᱡᱮ ᱚᱸᱰᱮ ᱠᱷᱚᱱᱟᱜ ᱟᱵᱚ ᱪᱮᱫ ᱥᱮᱪᱮᱫ ᱵᱚᱱ ᱧᱟᱢ ᱮᱫᱟ, ᱴᱷᱤᱠ ᱚᱱᱠᱟ ᱜᱮ ᱱᱚᱰᱮ ᱦᱚᱸ ᱡᱟᱱ ᱦᱟᱯᱟ ᱠᱟᱹᱦᱱᱤ ᱨᱮᱭᱟᱜ ᱢᱩᱬᱩᱫ ᱥᱟᱸᱫᱮᱥ ᱥᱮ ᱵᱟᱨᱛᱟ ᱟᱵᱚ ᱚᱱᱚᱞᱤᱭᱟᱹ ᱪᱮᱫ ᱞᱮᱠᱟᱱᱟᱜ ᱥᱟᱸᱫᱮᱥ ᱱᱚᱣᱟ ᱠᱟᱹᱦᱱᱤ ᱛᱟᱞᱟᱛᱮᱭ ᱪᱟᱞ ᱟᱵᱚᱱ ᱠᱟᱱᱟ, ᱦᱮᱸᱥᱮ? ᱱᱚᱰᱮ ᱪᱮᱫ ᱞᱮᱫᱟᱭ ᱡᱮ ᱟᱸᱫᱷᱟ ᱯᱟᱹᱛᱭᱟᱹᱣ ᱨᱮᱭᱟᱜ ᱵᱤᱨᱩᱫᱽ ᱨᱮ ᱨᱚᱲ ᱞᱟᱹᱜᱤᱫ ᱥᱮ ᱨᱚᱲ ᱫᱚᱨᱠᱟᱨ ᱢᱮᱱᱟᱜ ᱟᱠᱟᱫᱟ ᱥᱮ ᱯᱨᱚᱭᱳᱡᱚᱱ ᱩᱭᱦᱟᱹᱨ ᱟᱠᱟᱫᱟ ᱡᱮ ᱥᱟᱱᱟᱢ ᱠᱚᱜᱮ ᱚᱱᱟ ᱫᱚ ᱡᱟᱦᱟᱸ ᱟᱸᱫᱷᱟ ᱯᱟᱹᱛᱭᱟᱹᱣ ᱫᱚ ᱢᱤᱫ ᱦᱚᱲ ᱛᱮᱫᱚ ᱵᱟᱝ ᱪᱟᱵᱟᱜᱼᱟ, ᱥᱟᱱᱟᱢ ᱠᱚ ᱛᱟᱞᱟ ᱛᱮᱜᱮ ᱚᱱᱟ ᱵᱟᱹᱲᱤᱡ ᱡᱟᱦᱟᱸ ᱵᱮᱵᱚᱥᱛᱷᱟ ᱚᱱᱟ ᱫᱚᱵᱚᱱ ᱪᱤᱠᱟᱹᱭᱟ, ᱥᱟᱦᱟ ᱜᱤᱰᱤ ᱠᱟᱜᱼᱟ᱾ ᱱᱚᱣᱟ ᱥᱟᱸᱫᱮᱥ ᱱᱚᱣᱟ ᱠᱟᱹᱦᱱᱤ ᱛᱟᱞᱟᱛᱮ ᱠᱟᱹᱦᱱᱤᱠᱟᱨ ᱠᱨᱤᱥᱱᱚ ᱪᱚᱱᱫᱨᱚ ᱴᱩᱰᱩ ᱜᱚᱢᱠᱮ ᱟᱵᱚᱭ ᱞᱟᱹᱭ ᱥᱚᱫᱚᱨ ᱟᱵᱚᱱ ᱠᱟᱱᱟ, ᱦᱮᱸ ᱥᱮ? ᱤᱱᱟᱹ ᱯᱚᱨᱮ ᱡᱟᱦᱟᱸ ᱠᱩᱠᱞᱤ ᱢᱮᱱᱟᱜ ᱠᱟᱫᱟ 25 ᱱᱟᱢᱵᱟᱨ ᱨᱮ, ᱢᱟᱱᱥᱤᱝ ᱟᱜ ᱩᱵ ᱥᱴᱟᱭᱤᱞ ᱪᱮᱫ ᱛᱟᱦᱮᱸ ᱠᱟᱱᱟ? ᱦᱮᱸ, ᱠᱷᱟᱴᱚ, ᱠᱮᱠᱲᱮ, ᱠᱚᱢ ᱟᱨ ᱯᱷᱟᱹᱜᱽᱰᱟ᱾ ᱦᱮᱸ ᱥᱮ, ᱱᱚᱰᱮ ᱫᱚ ᱠᱮᱠᱲᱮ ᱢᱮᱱᱫᱚ ᱡᱟᱦᱟᱸ ᱫᱚ ᱮᱲᱮ ᱴᱮᱲᱮ ᱢᱮᱱᱫᱚ ᱡᱟᱦᱟᱸ ᱫᱚ ᱦᱩᱭᱩᱜ ᱠᱟᱱᱟ ᱵᱟᱸᱠᱟ ᱥᱮ ᱡᱟᱴᱟ ᱞᱮᱠᱟᱱᱟᱜ, ᱡᱟᱦᱟᱸ ᱫᱚ ᱥᱚᱡᱷᱮ ᱩᱵ ᱫᱚ ᱵᱟᱝ ᱛᱟᱦᱮᱸ ᱠᱟᱱᱟ, ᱡᱟᱦᱟᱸ ᱡᱟᱴᱟ ᱵᱚᱱ ᱧᱮᱞ ᱟᱠᱟᱫᱟ, ᱦᱮᱸ ᱥᱮ, ᱢᱟᱱᱮ ᱡᱤᱴᱟᱹ ᱥᱟᱺᱦᱤᱡ ᱡᱟᱦᱟᱸ ᱫᱚ ᱚᱱᱟᱜᱮ ᱡᱟᱴᱟ ᱵᱚᱱ ᱞᱟᱹᱭᱮᱫ ᱠᱟᱱᱟ᱾ ᱠᱚᱠᱲᱮ ᱥᱟᱺᱦᱤᱡ ᱡᱟᱦᱟᱸ ᱱᱚᱰᱮ ᱛᱟᱞᱟᱨᱮ ᱥᱩᱭ ᱛᱟᱞᱟ ᱢᱮᱱᱛᱮ ᱵᱟᱪᱷᱟᱣ ᱟᱠᱟᱱᱟ, ᱠᱚᱠᱲᱮ ᱢᱮᱱᱫᱚ ᱵᱟᱸᱠᱟ ᱮᱠᱮ ᱵᱟᱸᱠᱮ, ᱦᱮᱸ ᱥᱮ᱾ ᱤᱱᱟᱹ ᱯᱚᱨᱮ 26 ᱨᱮ ᱡᱟᱦᱟᱸ ᱠᱩᱠᱞᱤ ᱢᱮᱱᱟᱜ ᱟᱠᱟᱫᱟ, ᱛᱤᱱᱨᱮ ᱵᱩᱰᱷᱤ ᱢᱟᱹᱡᱷᱤ ᱵᱟᱭ ᱵᱮᱥ ᱜᱮᱭᱟ, ᱯᱩᱭᱞᱩ ᱨᱮ ᱚᱡᱷᱟ ᱰᱟᱠᱛᱟᱨ ᱚᱠᱚᱭ ᱦᱚᱦᱚᱣᱟᱭᱟ? ᱦᱮᱸ ᱥᱮ᱾ ᱱᱚᱰᱮ ᱢᱟᱹᱛᱤ, ᱢᱟᱹᱱᱩ, ᱢᱟᱹᱡᱷᱤ, ᱢᱟᱹᱛᱤ ᱟᱭᱳ᱾ ᱱᱚᱣᱟ ᱨᱮᱱᱟᱜ ᱡᱚᱛᱷᱟᱛ ᱛᱮᱞᱟ ᱫᱚ ᱢᱮᱱᱛᱮ ᱢᱟᱹᱡᱷᱤ ᱜᱮ ᱠᱤᱱᱛᱩ ᱢᱟᱱᱥᱤᱝ ᱚᱡᱷᱟ ᱴᱷᱮᱱ ᱦᱚᱦᱚᱭ ᱪᱟᱞᱟᱣ ᱞᱮᱱᱟ, ᱦᱮᱸ ᱥᱮ, ᱡᱮ ᱫᱮᱞᱟ ᱦᱤᱡᱩᱜ ᱢᱮ, ᱢᱟᱹᱡᱷᱤ ᱵᱩᱰᱷᱤᱭᱟᱜ ᱱᱚᱝᱠᱟ ᱚᱵᱚᱥᱛᱷᱟ, ᱦᱟᱞᱚᱛ ᱠᱷᱟᱨᱟᱯ ᱠᱟᱱᱟ, ᱦᱮᱸ ᱥᱮ᱾ ᱛᱚᱠᱷᱚᱱ ᱤᱱᱟᱹ ᱢᱟᱲᱟᱝ ᱫᱚ ᱠᱤᱱᱛᱩ ᱡᱟᱦᱟᱸ ᱫᱚ ᱢᱟᱱᱥᱤᱝ ᱟᱜ ᱡᱩᱫᱤ ᱵᱚᱱ ᱧᱮᱞᱟ ᱠᱟᱹᱦᱱᱤ ᱨᱮ, ᱥᱮ ᱡᱟᱦᱟᱸ ᱵᱚᱱ ᱯᱟᱲᱦᱟᱣ ᱠᱟᱱᱟ, ᱚᱸᱰᱮ ᱪᱮᱫ ᱧᱮᱞᱚᱜ ᱠᱟᱱᱟ ᱡᱮ ᱩᱱ ᱚᱠᱛᱚ ᱢᱟᱱᱥᱤᱝ ᱟᱜ ᱢᱤᱫᱴᱟᱝ ᱱᱟᱢᱰᱟᱠ ᱧᱩᱛᱩᱢ ᱦᱩᱭ ᱠᱟᱱᱟ, ᱮᱵᱚᱝ ᱚᱱᱟ ᱟᱲᱮᱯᱟᱥᱮ ᱨᱮᱱ ᱥᱟᱱᱟᱢ ᱟᱛᱳ ᱨᱮᱱ ᱦᱚᱲ ᱠᱚᱜᱮ ᱪᱮᱫ ᱠᱚ ᱪᱤᱠᱟᱹᱭᱮᱫᱟ ᱡᱮ ᱩᱱᱤ ᱴᱷᱮᱱ ᱚᱱᱠᱟᱱᱟᱜ ᱨᱩᱣᱟᱹ ᱦᱟᱹᱥᱩ ᱨᱮᱱᱟᱜ ᱨᱟᱱ ᱠᱚᱭ ᱮᱢ ᱠᱟᱛᱮᱫ ᱮ ᱵᱮᱥᱮᱫ ᱠᱚᱣᱟ, ᱦᱮᱸ ᱥᱮ, ᱱᱚᱣᱟ ᱵᱤᱫᱽᱫᱟᱹ ᱡᱟᱦᱟᱸ ᱫᱚᱭ ᱥᱮᱬᱟ ᱟᱠᱟᱫᱟ᱾ ᱛᱚ ᱴᱷᱤᱠ ᱤᱱᱟᱹ ᱯᱚᱨᱮ ᱜᱮ ᱡᱚᱠᱷᱚᱱ ᱞᱳᱣᱟᱰᱤ ᱟᱛᱳ ᱨᱮ ᱢᱟᱹᱡᱷᱤ ᱵᱟᱠᱷᱳᱞ ᱨᱮ ᱢᱟᱹᱡᱷᱤ ᱵᱩᱰᱷᱤ ᱱᱚᱝᱠᱟ ᱚᱵᱚᱥᱛᱷᱟ ᱨᱮ ᱯᱟᱲᱟᱣ ᱞᱮᱱᱟᱭ ᱥᱮ ᱦᱟᱞᱚᱛ ᱨᱮ, ᱛᱟᱦᱚᱞᱮ ᱢᱟᱹᱡᱷᱤ ᱪᱤᱠᱟᱹ ᱠᱮᱫᱟᱭ ᱡᱮ ᱢᱟᱱᱥᱤᱝ ᱚᱡᱷᱟ ᱩᱱᱫᱚ ᱟᱭᱟᱜ ᱚᱲᱟᱜ ᱛᱮ ᱦᱚᱦᱚ ᱟᱹᱜᱩ ᱠᱮᱫᱮᱭᱟ, ᱦᱮᱸ ᱥᱮ, ᱚᱱᱟᱜᱮ ᱱᱚᱰᱮ ᱞᱟᱹᱭ ᱮᱫᱟ ᱡᱮ ᱚᱠᱚᱭ ᱦᱚᱦᱚ ᱟᱹᱜᱩ ᱞᱮᱫᱮᱭᱟ᱾ ᱤᱱᱟᱹ ᱯᱚᱨᱮ ᱠᱩᱠᱞᱤ ᱦᱩᱭᱩᱜ ᱠᱟᱱᱟ 27 ᱱᱟᱢᱵᱟᱨ ᱨᱮ, ᱡᱮ ᱚᱡᱷᱟ ᱢᱟᱱᱥᱤᱝ ᱟᱡᱟᱜ ᱞᱟᱹᱴᱷᱤ ᱛᱮ ᱚᱠᱚᱭᱮ ᱫᱟᱞ ᱠᱮᱫᱮᱭᱟ? ᱚᱛ ᱨᱮ, ᱦᱚᱲᱟᱜ ᱵᱟᱹᱦᱩ ᱪᱮᱛᱟᱱ ᱨᱮ, ᱢᱟᱹᱡᱷᱤ ᱟᱭᱳ ᱪᱮᱛᱟᱱ ᱨᱮ ᱟᱨ ᱦᱨᱤᱫᱚᱭ ᱨᱮ᱾ ᱱᱚᱣᱟ ᱨᱮᱱᱟᱜ ᱥᱩᱭ ᱞᱟᱹᱭ ᱢᱮᱥᱮ, ᱥᱩᱭ ᱛᱮᱞᱟ ᱫᱚ ᱦᱩᱭᱩᱜ ᱠᱟᱱᱟ ᱚᱛ ᱨᱮ᱾ ᱦᱮᱸ ᱥᱮ, ᱱᱚᱣᱟ ᱫᱚ ᱚᱛ ᱨᱮ ᱡᱚᱠᱷᱚᱱᱮ ᱫᱟᱞᱮᱫ ᱠᱟᱱᱟ, ᱡᱚᱠᱷᱚᱱ ᱫᱚ ᱟᱭᱟᱜ ᱢᱟᱱᱛᱟᱨ ᱥᱮ ᱡᱷᱟᱹᱨᱱᱤ ᱛᱟᱞᱟᱛᱮ ᱟᱡᱨᱮᱱ ᱵᱚᱸᱜᱟ ᱵᱩᱨᱩ ᱠᱚᱭ ᱦᱚᱦᱚᱭᱮᱫ ᱠᱚᱣᱟ, ᱥᱮ ᱡᱟᱦᱟᱸ ᱫᱚ ᱵᱟᱹᱲᱤᱡ ᱵᱚᱸᱜᱟ ᱠᱚ ᱢᱮᱱᱛᱮ ᱡᱮ ᱪᱤᱠᱟᱹ ᱢᱟᱹᱡᱷᱤ ᱵᱩᱰᱷᱤ ᱴᱷᱮᱱ ᱠᱚ ᱞᱟᱴᱷᱟᱣ ᱠᱟᱱᱟ, ᱛᱚ ᱩᱱᱠᱩ ᱫᱟᱞ ᱪᱷᱟᱲᱟᱣᱮᱫ ᱠᱚᱣᱟᱭ᱾ ᱟᱨ ᱦᱚᱭ ᱥᱮ ᱱᱚᱝᱠᱟᱱᱟᱜ ᱠᱟᱛᱷᱟ ᱜᱮ ᱩᱭᱦᱟᱹᱨ ᱠᱟᱛᱮᱫ ᱜᱮ ᱪᱤᱠᱟᱹ ᱚᱛ ᱨᱮ ᱢᱟᱱᱥᱤᱝ ᱚᱡᱷᱟ ᱫᱚ ᱪᱤᱠᱟᱹ ᱫᱟᱞᱮᱫ ᱛᱟᱦᱮᱸ ᱠᱟᱱᱟᱭ᱾ ᱟᱨ ᱟᱡ ᱨᱮᱱ ᱵᱚᱸᱜᱟ ᱵᱩᱨᱩ ᱠᱚᱭ ᱦᱚᱦᱚ ᱟᱠᱚ ᱠᱟᱱ ᱛᱟᱦᱮᱸ ᱠᱟᱱᱟ᱾ ᱥᱟᱶᱛᱮ ᱡᱟᱦᱟᱸ ᱵᱚᱱ ᱧᱮᱞᱮᱫ ᱠᱚᱣᱟ ᱟᱡ ᱨᱮᱱ ᱪᱮᱞᱟ ᱠᱚᱲᱟ ᱠᱚ ᱡᱟᱦᱟᱸᱭ ᱠᱚ, ᱩᱱᱠᱩ ᱢᱟᱹᱡᱷᱤ ᱟᱨᱚᱭ ᱠᱩᱞ ᱠᱟᱫᱮᱭᱟ ᱡᱮ ᱟᱢ ᱩᱱᱠᱩ ᱪᱮᱞᱟ ᱠᱚᱲᱟ ᱤᱧ ᱨᱮᱱ ᱡᱟᱦᱟᱸᱭ ᱠᱟᱱᱟ ᱠᱚ ᱩᱱᱠᱩ ᱦᱚᱦᱚ ᱟᱠᱚ ᱢᱮ ᱫᱩ, ᱩᱱᱠᱩ ᱫᱟᱨᱟᱭ ᱛᱮᱜᱮ ᱱᱚᱣᱟ ᱠᱟᱹᱢᱤ ᱫᱚ ᱥᱤᱜᱤᱞ ᱜᱟᱱᱚᱜᱼᱟ ᱥᱮ ᱪᱤᱠᱟᱹᱲ ᱜᱟᱱᱚᱜᱼᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱢᱟᱹᱛᱤ ᱵᱟᱵᱟ ᱟᱜ ᱧᱩᱛᱩᱢ ᱫᱚ ᱪᱮᱫ ᱛᱟᱦᱮᱸ ᱠᱟᱱᱟ? ᱢᱟᱹᱛᱤ ᱟᱡ ᱵᱟᱵᱟᱣᱟᱜ ᱧᱩᱛᱩᱢ ᱫᱚ ᱪᱮᱫ ᱛᱟᱦᱮᱸ ᱠᱟᱱᱟ? ᱱᱚᱰᱮ ᱢᱮᱱᱟᱜ ᱟᱠᱟᱫᱟ ᱢᱟᱱᱥᱤᱝ, ᱥᱟᱝᱠᱷᱳ ᱦᱩᱭ ᱠᱚᱜᱼᱟ, ᱥᱟᱝᱠᱷᱳ, ᱥᱟᱝᱜᱩ ᱠᱟᱱᱟᱭ, ᱡᱟᱭᱦᱳᱠ᱾ ᱛᱚ ᱚᱱᱟ ᱵᱚᱱ ᱧᱮᱞ ᱮᱫᱟ, ᱟᱨ ᱢᱟᱱᱩ ᱟᱨ ᱜᱟᱜᱟᱱᱟ, ᱦᱮᱸᱥᱮ? ᱡᱮᱦᱮᱛᱩ ᱚᱯᱥᱮᱱ ᱵᱤ ᱨᱮᱱᱟᱜ ᱦᱩᱭᱩᱜ ᱠᱟᱱᱟ ᱥᱩᱭ ᱞᱟᱹᱱᱟᱹᱭ ᱥᱮ ᱥᱚᱦᱤ ᱛᱮᱞᱟ ᱢᱮᱱᱫᱚ ᱥᱟᱝᱠᱷᱳ ᱦᱩᱭ ᱠᱚᱜᱼᱟ, ᱥᱟᱝᱜᱩ ᱠᱟᱱᱟ, ᱦᱮᱸᱥᱮ? ᱛᱚ ᱢᱟᱹᱛᱤ ᱟᱡ ᱵᱟᱵᱟᱣᱟᱜ ᱧᱩᱛᱩᱢ ᱪᱮᱫ ᱠᱟᱱᱟ? ᱡᱮ ᱥᱟᱝᱠᱷᱳ᱾ ᱟᱨ ᱟᱡ ᱟᱭᱳᱣᱟᱜ ᱧᱩᱛᱩᱢ ᱫᱚ ᱦᱩᱭᱩᱜ ᱠᱟᱱᱟ ᱡᱟᱦᱟᱸ ᱫᱚ ᱫᱟᱱᱜᱤ, ᱦᱮᱸᱥᱮ? ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱰᱟᱹᱱ ᱥᱟᱵ ᱠᱟᱛᱮ ᱫᱟᱞ ᱨᱮᱭᱟᱜ ᱟᱹᱨᱤ ᱪᱮᱫ ᱮ ᱩᱫᱩᱜ ᱮᱫᱟ ᱟᱵᱚ ᱱᱚᱣᱟ ᱥᱚᱢᱟᱡᱽ ᱛᱟᱞᱟᱨᱮ, ᱦᱮᱸᱥᱮ? ᱱᱚᱰᱮ ᱫᱚ ᱠᱤᱱᱛᱩ ᱠᱟᱹᱦᱱᱤᱠᱟᱨ ᱱᱚᱣᱟ ᱠᱟᱛᱷᱟ ᱠᱩᱠᱞᱤ ᱫᱚᱦᱚ ᱟᱠᱟᱫᱟ ᱟᱵᱚ ᱥᱚᱢᱟᱡᱽ ᱛᱟᱞᱟᱨᱮ, ᱦᱮᱸᱥᱮ? ᱢᱮᱱᱫᱚ ᱱᱚᱝᱠᱟᱱᱟᱜ ᱠᱩᱠᱞᱤ ᱨᱟᱠᱟᱵ ᱦᱚᱪᱚ ᱟᱠᱟᱫᱟᱭ ᱡᱮ ᱱᱚᱣᱟ ᱰᱟᱹᱱ ᱥᱟᱵ ᱠᱟᱛᱮ ᱫᱟᱞ ᱨᱮᱭᱟᱜ ᱟᱹᱨᱤ ᱪᱮᱫ ᱮ ᱩᱫᱩᱜ ᱮᱫᱟ? ᱫᱷᱚᱨᱚᱢ, ᱯᱚᱨᱚᱵᱽ, ᱥᱟᱬᱮᱥ, ᱟᱸᱫᱷᱟ ᱯᱟᱹᱛᱭᱟᱹᱣ, ᱵᱟᱯᱞᱟ ᱨᱮᱭᱟᱜ ᱟᱹᱨᱤᱪᱟᱹᱞᱤ, ᱦᱮᱸ, ᱱᱚᱣᱟ ᱠᱚ ᱢᱩᱫᱽᱨᱮ ᱚᱠᱟᱴᱟᱜ ᱦᱩᱭ ᱫᱟᱲᱮᱭᱟᱜᱼᱟ? ᱛᱚ ᱱᱚᱝᱠᱟᱱᱟᱜ ᱠᱩᱠᱞᱤ ᱠᱤᱱᱛᱩ ᱠᱟᱹᱦᱱᱤᱠᱟᱨ ᱱᱚᱰᱮ ᱞᱟᱹᱭ ᱮᱫᱟ ᱡᱮ ᱟᱵᱚᱣᱟᱜ ᱥᱚᱢᱟᱡᱽ ᱨᱮ ᱱᱚᱣᱟ ᱫᱚ ᱪᱮᱫ ᱮ ᱩᱫᱩᱜ ᱥᱚᱫᱚᱨᱮᱫ ᱠᱟᱱᱟ, ᱦᱮᱸᱥᱮ? ᱛᱚ ᱱᱚᱣᱟ ᱨᱮᱱᱟᱜ ᱡᱟᱦᱟᱸ ᱥᱚᱦᱤ ᱛᱮᱞᱟ ᱫᱚ ᱦᱩᱭᱩᱜ ᱠᱟᱱᱟ ᱟᱸᱫᱷᱟ ᱯᱟᱹᱛᱭᱟᱹᱣ, ᱡᱟᱦᱟᱸ ᱫᱚ ᱥᱮ ᱚᱱᱫᱷᱚ ᱵᱤᱥᱥᱟᱥ ᱨᱮᱱᱟᱜ ᱠᱟᱛᱷᱟ ᱱᱚᱰᱮ ᱱᱚᱣᱟ ᱠᱟᱹᱦᱱᱤ ᱛᱟᱞᱟᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱤᱱᱟᱹ ᱯᱚᱨ ᱠᱩᱠᱞᱤ ᱢᱮᱱᱟᱜ ᱟᱠᱟᱫᱟ ᱡᱮ 30 ᱱᱟᱢᱵᱟᱨ ᱠᱩᱠᱞᱤ, ᱡᱮ ᱠᱟᱹᱦᱱᱤ ᱨᱮ ᱡᱟᱱ ᱦᱟᱯᱟ ᱡᱤᱱᱤᱥ ᱫᱚ ᱪᱮᱫ ᱠᱟᱱᱟ? ᱦᱮᱸ, ᱢᱮᱱᱫᱚ 30 ᱱᱟᱢᱵᱟᱨ ᱡᱟᱦᱟᱸ ᱠᱩᱠᱞᱤ ᱠᱟᱱᱟ, ᱠᱟᱹᱦᱱᱤ ᱨᱮ ᱡᱟᱱ ᱦᱟᱯᱟ ᱡᱤᱱᱤᱥ ᱫᱚ ᱪᱮᱫ ᱠᱟᱱᱟ? ᱦᱮᱸ, ᱥᱚᱱᱚᱛ, ᱢᱟᱱᱛᱟᱨ, ᱵᱟᱥ, ᱡᱟᱹᱫᱩᱣᱟᱜ ᱞᱟᱴᱠᱟᱣ ᱟᱨ ᱥᱮ ᱫᱷᱤᱨᱤ ᱠᱟᱱᱟ᱾ ᱱᱚᱣᱟ ᱫᱚ ᱥᱩᱦᱤ ᱛᱮᱞᱟ ᱥᱮ ᱥᱩᱦᱤ ᱞᱟᱹᱱᱟᱹᱭ ᱛᱮᱞᱟ ᱫᱚ ᱪᱮᱫ ᱛᱮᱵᱚᱱ ᱧᱮᱞ ᱮᱫᱟ? ᱡᱟᱹᱫᱩ ᱞᱟᱴᱠᱟᱣ ᱥᱮ ᱚᱡᱷᱟᱣᱟᱜ ᱞᱟᱹᱴᱷᱤ, ᱡᱟᱦᱟᱸ ᱫᱚ ᱡᱟᱱ ᱦᱟᱯᱟ ᱵᱚᱱ ᱢᱮᱛᱟᱜ ᱠᱟᱱᱟ᱾ ᱦᱮᱸᱥᱮ? ᱤᱱᱟᱹ ᱯᱚᱨᱚᱵᱚᱨᱛᱤ ᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱟᱛᱳ ᱦᱚᱲ ᱠᱚ ᱰᱟᱹᱱ ᱥᱟᱵ ᱠᱟᱛᱮ ᱫᱟᱞ ᱜᱚᱡ ᱨᱮᱭᱟᱜ ᱟᱹᱭᱫᱟᱹᱨ ᱚᱠᱚᱭ ᱴᱷᱮᱱ ᱠᱷᱚᱱ ᱠᱚ ᱧᱟᱢᱟ ᱥᱮ ᱠᱚ ᱧᱟᱢ ᱞᱮᱫᱟ ᱥᱮ ᱮᱢ ᱞᱮᱫᱟ ᱠᱚ ᱟᱛᱮ, ᱦᱮᱸᱥᱮ? ᱛᱚ ᱱᱚᱰᱮ ᱦᱩᱭᱩᱜ ᱠᱟᱱᱟ ᱡᱟᱦᱟᱸ ᱫᱚ ᱢᱮᱱᱟᱜ ᱟᱠᱟᱫᱟ ᱦᱟᱹᱠᱩ ᱥᱟᱵ ᱦᱚᱲ, ᱯᱩᱞᱤᱥ, ᱦᱮᱸ, ᱯᱚᱧᱪᱟᱭᱮᱛ ᱥᱮ ᱚᱡᱷᱟ ᱢᱟᱱᱥᱤᱝ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱡᱟᱦᱟᱸ ᱵᱚᱱ ᱧᱮᱞ ᱫᱟᱲᱮᱭᱟᱜ ᱠᱟᱱᱟ, ᱡᱮ ᱚᱱᱟ ᱫᱚ ᱦᱩᱭᱩᱜ ᱠᱟᱱᱟ ᱚᱡᱷᱟ ᱢᱟᱱᱥᱤᱝᱟᱜ ᱟᱫᱮᱥ ᱛᱟᱦᱮᱸ ᱠᱟᱱᱟ, ᱡᱟᱦᱟᱸ ᱫᱚ ᱢᱟᱹᱡᱷᱤ ᱦᱟᱲᱟᱢᱮ ᱢᱮᱛᱟᱫᱮ ᱛᱟᱦᱮᱸ ᱠᱟᱱᱟ ᱡᱮ ᱟᱢᱟᱜ ᱚᱲᱟᱜ ᱱᱚᱝᱠᱟ ᱥᱮ ᱢᱟᱹᱡᱷᱤ ᱵᱩᱲᱦᱤ ᱫᱚ ᱱᱩᱭ ᱜᱮ ᱱᱚᱝᱠᱟᱭ ᱠᱟᱱᱟᱭ, ᱛᱟᱦᱞᱮ ᱱᱩᱭ ᱦᱚᱲ ᱫᱚ ᱠᱤᱱᱛᱩ ᱟᱵᱚ, ᱟᱯᱮ ᱥᱮ ᱪᱮᱞᱟ ᱠᱚᱲᱟ ᱠᱳᱞ ᱠᱚᱢ ᱛᱮ ᱩᱱᱤ ᱠᱚ ᱥᱟᱵ ᱟᱹᱜᱩᱭᱮᱭᱟ ᱟᱨ ᱩᱱᱤ ᱵᱚᱱ ᱥᱮ ᱫᱟᱞ ᱨᱮᱱᱟᱜ ᱡᱟᱦᱟᱸ ᱠᱟᱛᱷᱟ ᱱᱚᱰᱮ ᱞᱟᱹᱭᱚᱜ ᱠᱟᱱᱟ ᱥᱮ ᱟᱫᱮᱥ ᱠᱤᱱᱛᱩ ᱢᱟᱹᱡᱷᱤ ᱦᱚᱸ ᱮᱢᱛᱮ ᱵᱩᱲᱦᱟᱹ ᱞᱮᱱᱟᱭ᱾ ᱦᱮᱸ, ᱛᱚ ᱚᱱᱟ ᱠᱷᱟᱹᱛᱤᱨ ᱛᱮ ᱠᱤᱱᱛᱩ ᱯᱳᱭᱞᱳ ᱡᱟᱦᱟᱸ ᱟᱫᱮᱥ ᱥᱮ ᱟᱹᱭᱫᱟᱹᱨᱮ ᱮᱢᱟᱜ ᱠᱚᱣᱟ ᱡᱮ ᱚᱫᱷᱤᱠᱟᱨ ᱞᱮᱠᱟᱛᱮ ᱢᱤᱫᱴᱟᱝ ᱡᱮ ᱡᱮᱦᱮᱛᱩ ᱚᱡᱷᱟᱣᱟᱜ ᱠᱟᱛᱷᱟ ᱠᱚ ᱢᱟᱱᱟᱣ ᱵᱟᱛᱟᱣ ᱮᱫᱟ, ᱛᱟᱦᱞᱮ ᱚᱱᱟ ᱞᱮᱠᱟᱛᱮ ᱢᱟᱱᱥᱤᱝ ᱚᱡᱷᱟ ᱜᱮ ᱱᱚᱣᱟ ᱠᱟᱛᱷᱟ ᱫᱚᱭ ᱞᱟᱹᱭ ᱞᱮᱫ ᱛᱟᱦᱮᱸ ᱠᱟᱱᱟ᱾ ᱟᱨ ᱚᱱᱟ ᱠᱚᱨᱟᱣ ᱛᱮᱦᱚᱸ ᱠᱤᱱᱛᱩ ᱢᱟᱹᱡᱷᱤ ᱦᱟᱲᱟᱢ ᱦᱚᱸ ᱠᱤᱱᱛᱩᱭ ᱵᱟᱫᱽᱫᱷᱚ ᱞᱮᱱᱟ᱾ ᱦᱮᱸ ᱥᱮ, ᱡᱮᱦᱮᱛᱩ ᱟᱭᱟᱜ ᱥᱚᱢᱚᱥᱥᱟ ᱥᱮ ᱮᱴᱠᱮᱴᱚᱬᱮ ᱥᱤᱨᱡᱟᱹᱣ ᱠᱟᱱᱟ ᱟᱭᱟᱜ ᱚᱲᱟᱜ ᱨᱮ, ᱦᱮᱸ, ᱢᱟᱹᱡᱷᱤ ᱵᱩᱰᱷᱤ ᱪᱮᱛᱟᱱ ᱨᱮ, ᱛᱚ ᱚᱱᱟ ᱞᱮᱠᱟᱛᱮ ᱩᱱᱤ ᱦᱚᱸ ᱠᱟᱹᱢᱤ ᱞᱮᱫ ᱛᱟᱦᱮᱸ ᱠᱟᱱᱟ᱾ ᱛᱚ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱢᱟᱹᱛᱤ ᱟᱡ ᱟᱭᱳᱣᱟᱜ ᱚᱠᱟᱨᱮ ᱛᱚᱞ ᱟᱠᱟᱱᱟᱭ ᱥᱮ ᱛᱚᱞ ᱞᱮᱫᱮ ᱛᱟᱦᱮᱸ ᱠᱟᱱᱟ ᱠᱚ? ᱠᱷᱮᱛ ᱨᱮ ᱢᱤᱫ ᱫᱟᱨᱮ ᱥᱟᱶ, ᱦᱮᱸ, ᱢᱟᱹᱱᱩ ᱟᱭᱳᱣᱟᱜ ᱯᱟᱨᱠᱚᱢ ᱨᱮ ᱥᱟᱶᱛᱮ ᱟᱨ ᱟᱥᱲᱟ ᱨᱮ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱚᱯᱥᱮᱱ ᱥᱤ ᱨᱮᱱᱟᱜ, ᱡᱮ ᱢᱟᱹᱱᱩ ᱟᱡ ᱟᱭᱳ ᱡᱟᱦᱟᱸ ᱨᱮ ᱯᱟᱨᱠᱚᱢ ᱨᱮ ᱜᱤᱛᱤᱡ ᱞᱮᱱᱟᱭ, ᱩᱱᱤ ᱥᱟᱶ ᱛᱮᱜᱮ ᱚᱸᱰᱮ ᱠᱚ ᱛᱚᱞ ᱫᱚᱦᱚ ᱞᱮᱫ ᱛᱟᱦᱮᱸ ᱠᱟᱱᱟ᱾ ᱦᱮᱸ ᱥᱮ? ᱡᱟᱦᱟᱸ ᱫᱚ ᱟᱵᱚ ᱵᱚ ᱠᱟᱹᱦᱱᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱱᱚᱣᱟ ᱜᱷᱚᱴᱚᱱᱟ ᱪᱮᱛᱟᱱ ᱨᱮ ᱢᱟᱹᱛᱤ ᱪᱮᱫ ᱞᱮᱠᱟᱭ ᱛᱮᱞᱟ ᱞᱮᱫᱟ? ᱥᱮ ᱡᱚᱵᱟᱵ, ᱢᱮᱱᱫᱚ ᱱᱚᱰᱮ ᱜᱷᱚᱴᱚᱱᱟ ᱦᱩᱭ ᱠᱚᱜᱼᱟ, ᱚᱸᱰᱮ ᱡᱟᱦᱟᱸ ᱴᱟᱭᱤᱯ ᱨᱮ ᱢᱤᱥᱴᱮᱠ ᱦᱮᱱᱟᱜ ᱟᱠᱟᱫᱟ, ᱦᱮᱸ ᱥᱮ, ᱱᱚᱣᱟ ᱫᱚ ᱜᱷᱚᱴᱚᱱᱟ ᱪᱮᱛᱟᱱ ᱨᱮ ᱢᱟᱹᱛᱤ ᱪᱮᱫ ᱞᱮᱠᱟᱭ ᱛᱮᱞᱟ ᱞᱮᱫᱟ ᱥᱮ ᱡᱚᱵᱟᱵ ᱮᱢ ᱞᱮᱫᱟ ᱥᱮ ᱨᱚᱲ ᱞᱮᱫᱟᱭ ᱱᱚᱣᱟ ᱵᱤᱨᱩᱫᱽ ᱨᱮ᱾ ᱡᱟᱦᱟᱸ ᱟᱠᱚ ᱟᱛᱳ ᱨᱮ ᱜᱷᱚᱴᱚᱱᱟ ᱜᱷᱚᱴᱟᱣ ᱞᱮᱱᱟ, ᱦᱮᱸ ᱥᱮ᱾ ᱵᱟᱭ ᱵᱤᱨᱳᱫᱷ ᱞᱮᱫᱟ, ᱵᱚᱛᱚᱨ ᱮᱱᱟᱭ, ᱦᱮᱸ, ᱯᱩᱞᱤᱥ ᱠᱚᱭ ᱦᱚᱦᱚ ᱟᱠᱚᱣᱟ ᱥᱮ ᱢᱟᱱᱩ ᱮᱜᱮᱨ ᱠᱮᱫᱮᱭᱟᱭ᱾ ᱛᱚ ᱪᱮᱫᱟᱜ ᱱᱚᱣᱟ ᱡᱟᱦᱟᱸ ᱫᱚ ᱦᱩᱭᱩᱜ ᱠᱟᱱᱟ ᱡᱮ ᱯᱩᱞᱤᱥ ᱦᱚᱦᱚᱣᱟᱜ ᱟᱠᱚ ᱛᱟᱦᱮᱸ ᱠᱟᱱᱟ, ᱦᱮᱸ ᱥᱮ᱾ ᱯᱷᱳᱱ ᱠᱟᱛᱮᱫ ᱯᱩᱞᱤᱥᱮ ᱵᱟᱰᱟᱭ ᱦᱚᱪᱚ ᱞᱮᱫ ᱠᱚᱣᱟ ᱡᱮ ᱫᱮᱞᱟ ᱟᱞᱮ ᱟᱛᱳ ᱨᱮ ᱱᱚᱝᱠᱟ ᱵᱮᱵᱟᱹᱲᱤᱡ ᱜᱷᱚᱴᱚᱱᱟ ᱦᱩᱭᱩᱜ ᱠᱟᱱᱟ, ᱦᱮᱸ ᱥᱮ᱾ ᱛᱟᱨ ᱢᱟᱱᱮ ᱱᱚᱝᱠᱟ ᱠᱟᱛᱮᱫ ᱜᱮ ᱩᱱᱤ ᱫᱚ ᱥᱚᱢᱟᱡᱽ ᱛᱟᱞᱟᱨᱮ ᱢᱤᱫᱴᱟᱝ ᱡᱟᱦᱟᱸ ᱡᱚᱵᱟᱵ ᱥᱮ ᱯᱨᱚᱛᱤᱵᱟᱫ ᱮ ᱥᱚᱫᱚᱨ ᱞᱮᱫ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ ᱠᱟᱹᱦᱱᱤ ᱨᱮ ᱚᱠᱟ ᱵᱟᱨ ᱜᱷᱟᱨᱚᱸᱡᱽ ᱯᱟᱥᱮ ᱯᱟᱥᱮ ᱢᱮᱱᱟᱜ ᱠᱚᱣᱟ? ᱠᱟᱹᱦᱱᱤ ᱨᱮ ᱚᱠᱟ ᱵᱟᱨᱭᱟ ᱦᱩᱭ ᱠᱚᱜᱼᱟ, ᱥᱮ ᱵᱟᱨ ᱠᱟᱫᱟᱭ, ᱛᱚ ᱡᱟᱭᱦᱳᱠ ᱱᱚᱰᱮ ᱵᱟᱨᱭᱟ ᱦᱩᱭ ᱠᱚᱜᱼᱟ, ᱱᱚᱣᱟ ᱫᱚ ᱵᱟᱨ ᱫᱚ ᱵᱟᱝ, ᱵᱟᱨᱭᱟ ᱜᱷᱟᱨᱚᱸᱡᱽ ᱯᱟᱥᱮ ᱯᱟᱥᱮ ᱢᱮᱱᱟᱜ ᱠᱚᱣᱟ᱾ ᱢᱟᱹᱡᱷᱤ ᱟᱨ ᱢᱟᱹᱛᱤᱭᱟᱜ ᱜᱷᱟᱨᱚᱸᱡᱽ, ᱢᱟᱱᱩ ᱟᱨ ᱚᱡᱷᱟᱣᱟᱜ ᱜᱷᱟᱨᱚᱸᱡᱽ, ᱢᱟᱹᱛᱤ ᱟᱭᱳ ᱟᱨ ᱢᱟᱱᱥᱤᱝ, ᱢᱟᱹᱡᱷᱤ ᱟᱨ ᱚᱡᱷᱟ, ᱦᱮᱸᱥᱮ᱾ ᱱᱚᱣᱟ ᱨᱮᱱᱟᱜ ᱡᱟᱦᱟᱸ ᱚᱯᱥᱮᱱ ᱡᱟᱦᱟᱸ ᱫᱚ ᱡᱚᱛᱷᱟᱛᱟ ᱥᱮ ᱥᱚᱴᱷᱤᱠᱟ, ᱱᱚᱣᱟ ᱫᱚ ᱦᱩᱭᱩᱜ ᱠᱟᱱᱟ ᱢᱟᱹᱡᱷᱤ ᱟᱨ ᱢᱟᱹᱛᱤᱭᱟᱜ ᱜᱷᱟᱨᱚᱸᱡᱽ, ᱦᱮᱸᱥᱮ᱾ ᱥᱩᱨ ᱥᱩᱯᱩᱨ ᱚᱲᱟᱜ ᱠᱟᱛᱷᱟ ᱨᱮᱱᱟᱜ ᱥᱮ ᱵᱟᱨᱭᱟ ᱜᱷᱟᱨᱚᱸᱡᱽ ᱮ ᱞᱟᱹᱭᱫᱟ ᱡᱮ ᱢᱟᱹᱛᱤ ᱛᱟᱠᱚ ᱮᱵᱚᱝ ᱢᱟᱱᱩ ᱛᱟᱠᱚᱣᱟᱜ ᱜᱷᱟᱨᱚᱸᱡᱽ ᱠᱟᱛᱷᱟ, ᱠᱤᱱᱛᱩ ᱵᱟᱠᱷᱟᱱ ᱢᱟᱹᱡᱷᱤ ᱥᱟᱶ ᱛᱮᱜᱮ ᱚᱡᱷᱟ ᱡᱟᱦᱟᱸᱭ ᱠᱟᱛᱷᱟᱭ ᱠᱟᱱᱟ ᱢᱟᱱᱥᱤᱝᱟᱜ ᱠᱟᱛᱷᱟ ᱦᱩᱭ ᱫᱟᱲᱮ ᱠᱚᱜᱼᱟ, ᱠᱤᱱᱛᱩ ᱜᱷᱟᱨᱚᱸᱡᱽ ᱨᱮᱱᱟᱜ ᱡᱚᱠᱷᱚᱱ ᱠᱟᱛᱷᱟᱭ ᱞᱟᱹᱭᱫᱟ, ᱦᱮᱸᱥᱮ, ᱚᱠᱚᱭ ᱚᱠᱚᱭᱟᱜ, ᱡᱮᱦᱮᱛᱩ ᱱᱚᱣᱟ ᱢᱩᱞ ᱠᱮᱱᱫᱨᱤᱠ ᱡᱟᱦᱟᱸ ᱜᱷᱚᱴᱚᱱᱟ ᱜᱷᱚᱴᱟᱜ ᱠᱟᱱᱟ, ᱚᱱᱟ ᱜᱷᱟᱨᱚᱸᱡᱽ ᱨᱮᱱᱟᱜ ᱠᱟᱛᱷᱟ ᱱᱚᱰᱮ ᱠᱤᱱᱛᱩ ᱞᱟᱹᱭᱚᱜ ᱠᱟᱱᱟ, ᱦᱮᱸᱥᱮ᱾ ᱚᱱᱟ ᱞᱮᱠᱟᱛᱮ ᱢᱟᱱᱩ ᱟᱨ ᱢᱟᱹᱛᱤᱭᱟᱜ ᱥᱮ ᱢᱟᱹᱡᱷᱤ ᱮᱵᱚᱝ ᱢᱟᱹᱛᱤ ᱛᱟᱠᱚᱣᱟᱜ ᱜᱷᱟᱨᱚᱸᱡᱽ ᱨᱮᱱᱟᱜ ᱠᱟᱛᱷᱟ ᱱᱚᱰᱮ ᱫᱚ ᱞᱟᱹᱭᱚᱜ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱢᱮᱱᱫᱚ 35 ᱱᱟᱢᱵᱟᱨ ᱠᱩᱠᱞᱤ᱾ 35 ᱱᱟᱢᱵᱟᱨ ᱠᱩᱠᱞᱤ ᱨᱮ ᱪᱮᱫ ᱞᱮᱫᱟᱭ? ᱯᱩᱞᱤᱥ ᱠᱚᱣᱟᱜ ᱦᱮᱡ ᱥᱚᱢᱟᱡᱽ ᱴᱷᱮᱱ ᱪᱮᱫ ᱥᱟᱸᱫᱮᱥᱮ ᱵᱷᱮᱡᱟᱭᱮᱫᱟ ᱥᱮ ᱵᱷᱮᱡᱟᱭᱮᱫᱟᱭ ᱥᱮ ᱵᱟᱰᱟᱭ ᱧᱟᱢᱚᱜ ᱠᱟᱱᱟ, ᱱᱚᱝᱠᱟᱱᱟᱜ ᱠᱟᱛᱷᱟ᱾ ᱛᱚ ᱡᱚᱡᱚᱢ ᱯᱟᱦᱴᱟ ᱥᱟᱵ ᱨᱮᱭᱟᱜ ᱞᱟᱹᱠᱛᱤ ᱢᱮᱱᱟᱜ ᱟᱠᱟᱫᱟ᱾ ᱡᱟᱹᱫᱩ ᱟᱨ ᱡᱟᱹᱫᱩ ᱫᱚ ᱴᱷᱤᱠ ᱜᱮᱭᱟ, ᱦᱮᱸ, ᱟᱹᱱ ᱟᱨ ᱢᱟᱱᱣᱟ ᱫᱚ ᱞᱟᱹᱠᱛᱤᱭᱟᱱ ᱜᱮᱭᱟ, ᱟᱸᱫᱷᱟ ᱯᱟᱹᱛᱭᱟᱹᱣ ᱫᱚ ᱴᱷᱤᱠ ᱜᱮᱭᱟ᱾ ᱟᱨ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱦᱩᱭᱩᱜᱼᱟ, ᱱᱚᱰᱮ ᱫᱚᱵᱚᱱ ᱞᱟᱹᱭᱫᱟ ᱡᱮ ᱟᱹᱱ ᱟᱨ ᱥᱮ ᱢᱟᱱᱣᱟ ᱠᱚ ᱫᱚ ᱞᱟᱹᱠᱛᱤᱭᱟᱱ ᱜᱮᱭᱟ᱾ ᱱᱚᱣᱟ ᱠᱚ ᱡᱟᱦᱟᱸ ᱵᱤᱨᱩᱫᱽ ᱨᱮ ᱞᱟᱹᱠᱛᱤ ᱢᱮᱱᱟᱜ ᱟᱠᱟᱫᱟ ᱱᱚᱝᱠᱟᱱ ᱠᱚ ᱢᱟᱹᱱᱢᱤ, ᱢᱮᱱᱫᱚ ᱚᱠᱟ ᱞᱮᱠᱟᱱ ᱠᱚ, ᱡᱮ ᱢᱟᱹᱛᱤ ᱞᱮᱠᱟᱱ ᱠᱚ, ᱡᱮ ᱵᱟᱹᱲᱤᱡ ᱡᱟᱦᱟᱸ ᱵᱮᱵᱚᱥᱛᱷᱟ, ᱚᱱᱟ ᱫᱚ ᱥᱟᱦᱟ ᱜᱤᱰᱤ ᱨᱮᱱᱟᱜ, ᱦᱮᱸᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 39 ᱨᱮ᱾ 39 ᱨᱮᱱᱟᱜ ᱪᱮᱫ ᱵᱚᱱ ᱧᱮᱞ ᱮᱫᱟ? ᱚᱠᱟ ᱠᱟᱛᱷᱟ ᱰᱟᱠᱛᱟᱨ ᱥᱚᱫᱚᱨ ᱮᱫᱟᱭ? ᱦᱮᱸ ᱥᱮ, ᱰᱟᱠᱛᱟᱨ ᱚᱠᱟ ᱞᱮᱠᱟᱱ ᱠᱟᱛᱷᱟᱭ ᱥᱚᱫᱚᱨ ᱮᱫᱟ, ᱢᱮᱱᱫᱚ ᱥᱟᱹᱨᱤ ᱠᱟᱛᱷᱟ ᱢᱮᱱᱛᱮ ᱡᱟᱦᱟᱸ ᱫᱚ ᱟᱵᱚ ᱵᱚᱱ ᱧᱮᱞ ᱮᱫᱟ ᱠᱟᱹᱦᱱᱤ ᱨᱮᱱᱟᱜ ᱢᱩᱪᱟᱹᱫ ᱨᱮ᱾ ᱢᱟᱹᱛᱤ ᱟᱭᱳ ᱥᱟᱹᱨᱤᱜᱮ ᱴᱷᱤᱠ ᱜᱮᱭᱟᱭ, ᱢᱟᱹᱱᱩ ᱟᱭᱳ ᱫᱚ ᱰᱟᱭᱨᱤᱭᱟᱹ ᱦᱩᱭ ᱟᱫᱮ ᱛᱟᱦᱮᱸ ᱠᱟᱱ ᱛᱟᱦᱮᱸ᱾ ᱢᱟᱹᱛᱤ ᱟᱭᱳ ᱫᱚ ᱢᱤᱫ ᱨᱟᱠᱠᱷᱚᱥ ᱰᱟᱠᱛᱟᱨ ᱠᱟᱱᱟᱭ, ᱥᱮ ᱡᱟᱱ ᱦᱟᱯᱟ ᱫᱚ ᱥᱚᱱᱚᱛ ᱜᱮᱭᱟ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱚᱯᱥᱮᱱ ᱫᱚ ᱦᱩᱭᱩᱜ ᱠᱟᱱᱟ ᱡᱮ ᱢᱟᱹᱱᱩ ᱟᱭᱳ ᱫᱚ ᱰᱟᱭᱨᱤᱭᱟᱹ ᱦᱩᱭ ᱟᱫᱮ ᱛᱟᱦᱮᱸ ᱠᱟᱱᱟ, ᱦᱮᱸ ᱥᱮ᱾ ᱛᱚ ᱱᱚᱣᱟ ᱠᱟᱛᱷᱟ ᱠᱤᱱᱛᱩ ᱰᱟᱠᱛᱟᱨ ᱴᱷᱮᱱ ᱠᱷᱚᱱ ᱵᱟᱰᱟᱭ ᱫᱟᱲᱮᱭᱟᱜ ᱠᱟᱱᱟ ᱵᱚᱱ ᱡᱮ ᱚᱱᱟ ᱠᱟᱛᱷᱟ ᱜᱮ ᱢᱟᱹᱱᱩ ᱵᱟᱰᱟᱭ ᱠᱟᱛᱮᱫ ᱟᱛᱳ ᱨᱮᱱ ᱦᱚᱲ ᱠᱚᱭ ᱵᱩᱡᱷᱟᱹᱣ ᱞᱮᱫ ᱠᱚᱣᱟ ᱡᱮ ᱱᱚᱣᱟ ᱡᱟᱦᱟᱸ ᱟᱸᱫᱷᱟ ᱯᱟᱹᱛᱭᱟᱹᱣ ᱨᱮᱱᱟᱜ ᱡᱟᱦᱟᱸ ᱯᱨᱚᱢᱟᱱ ᱥᱮ ᱠᱟᱛᱷᱟ ᱱᱚᱰᱮ ᱡᱟᱦᱟᱸ ᱦᱚᱛᱮᱡ ᱛᱮ ᱢᱟᱹᱛᱤ ᱟᱭᱳ ᱠᱚ ᱫᱟᱞ ᱛᱚᱞ ᱞᱮᱫᱮᱭᱟ, ᱦᱮᱸ ᱥᱮ, ᱫᱳᱥᱤ ᱞᱮᱫᱮᱭᱟ ᱠᱚ᱾ ᱛᱚ ᱱᱚᱣᱟ ᱠᱟᱛᱷᱟ ᱛᱟᱞᱟ ᱛᱮᱜᱮ ᱢᱟᱹᱛᱤ ᱟᱭᱳ ᱡᱟᱦᱟᱸ ᱫᱚ ᱥᱚᱢᱟᱡᱽ ᱴᱷᱮᱱ ᱦᱚᱲ ᱴᱷᱮᱱ ᱡᱟᱦᱟᱸ ᱠᱚ ᱫᱟᱞ ᱞᱮᱫᱮᱭᱟ, ᱦᱮᱸ, ᱛᱚ ᱵᱮᱵᱟᱹᱲᱤᱡ ᱠᱚ ᱠᱚᱨᱟᱣ ᱞᱮᱫᱟ ᱥᱮ ᱵᱮᱵᱟᱹᱲᱤᱡ ᱜᱷᱚᱴᱚᱱᱟ ᱢᱮᱱᱛᱮ ᱯᱨᱚᱛᱤᱥᱴᱷᱟᱛᱟ, ᱦᱮᱸ ᱥᱮ, ᱯᱨᱚᱛᱤᱥᱴᱷᱟᱱ ᱥᱮ ᱵᱟᱰᱟᱭ ᱧᱟᱢᱚᱜ ᱠᱟᱱᱟ ᱡᱮ ᱩᱱᱤᱭᱟᱜ ᱫᱚ ᱠᱳᱱᱳ ᱫᱳᱥ ᱥᱮ ᱚᱱᱠᱟᱱᱟᱜ ᱵᱤᱨᱩᱫᱷ ᱠᱚᱫᱚ ᱵᱟᱭ ᱵᱟᱰᱟᱭᱟ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ 37 ᱱᱟᱢᱵᱟᱨ ᱨᱮ, ᱟᱛᱳ ᱨᱮ ᱚᱠᱟ ᱮᱴᱠᱮᱴᱚᱬᱮ ᱨᱮᱭᱟᱜ ᱵᱤᱨᱩᱫᱽ ᱨᱮ ᱢᱟᱱᱩ ᱢᱟᱥᱴᱟᱨ ᱟᱡᱟᱜ ᱟᱲᱟᱝ ᱩᱛᱱᱟᱹᱣ ᱮᱫᱟᱭ? ᱦᱮᱸ, ᱵᱮᱠᱟᱨ ᱡᱚᱢ, ᱦᱟᱺᱰᱤ ᱯᱟᱹᱣᱨᱟᱹ ᱟᱨ ᱰᱟᱹᱱ ᱯᱨᱚᱛᱷᱟ, ᱦᱮᱸ, ᱡᱟᱭᱜᱟ ᱵᱤᱵᱟᱹᱫ ᱟᱨ ᱛᱮᱞᱟ ᱫᱚ ᱦᱩᱭᱩᱜ ᱠᱟᱱᱟ ᱰᱟᱹᱱ ᱯᱨᱚᱛᱷᱟ ᱨᱮᱱᱟᱜ ᱡᱟᱦᱟᱸ ᱥᱮ ᱰᱟᱭᱱᱤ ᱯᱨᱚᱛᱷᱟ ᱨᱮᱱᱟᱜ ᱡᱟᱦᱟᱸ, ᱚᱱᱟ ᱪᱮᱛᱟᱱ ᱨᱮ ᱠᱤᱱᱛᱩᱭ ᱵᱤᱨᱳᱫᱷ ᱞᱮᱫᱟ, ᱦᱮᱸ ᱥᱮ᱾ ᱥᱮ ᱚᱱᱟ ᱪᱮᱛᱟᱱ ᱨᱮ ᱯᱨᱚᱛᱤᱵᱟᱫ ᱞᱮᱫᱟ ᱡᱮ ᱱᱚᱣᱟ ᱯᱨᱚᱛᱷᱟ ᱟᱵᱚ ᱥᱚᱢᱟᱡᱽ ᱥᱮ ᱥᱟᱶᱛᱟ ᱨᱮ ᱠᱤᱱᱛᱩ ᱢᱤᱫᱴᱟᱝ ᱵᱟᱹᱲᱤᱡ ᱯᱨᱚᱵᱷᱟᱵᱽ ᱪᱤᱠᱟᱹᱜ ᱠᱟᱱᱟ, ᱯᱟᱲᱟᱜ ᱠᱟᱱᱟ, ᱡᱟᱦᱟᱸ ᱞᱮᱠᱟᱛᱮ ᱟᱵᱚᱣᱟᱜ ᱥᱚᱢᱟᱡᱽ ᱠᱤᱱᱛᱩ ᱟᱨᱚ ᱛᱟᱭᱚᱢ ᱥᱮᱫ ᱪᱤᱠᱟᱹᱜ ᱠᱟᱱᱟ, ᱡᱮ ᱛᱟᱭᱚᱢ ᱥᱮᱫ ᱜᱮ, ᱞᱟᱦᱟ ᱥᱮᱫ ᱫᱚ ᱵᱟᱝ ᱪᱟᱞᱟᱜ ᱠᱟᱱᱟ, ᱛᱟᱭᱚᱢ ᱥᱮᱫ ᱦᱤᱡᱩᱜ ᱠᱟᱱᱟ, ᱦᱮᱸ ᱥᱮ᱾ ᱮᱴᱟᱜ ᱥᱟᱶᱛᱟ ᱠᱷᱚᱱᱟᱜ ᱥᱮ ᱮᱴᱟᱜ ᱥᱚᱢᱟᱡᱽ ᱠᱷᱚᱱᱟᱜ, ᱦᱮᱸ ᱥᱮ, ᱟᱵᱚᱨᱮᱱ ᱥᱚᱢᱟᱡᱽ ᱨᱮᱱ ᱜᱤᱫᱟᱹᱨ ᱯᱤᱫᱟᱹᱨ ᱠᱚᱦᱚᱸ ᱠᱤᱱᱛᱩ ᱡᱟᱦᱟᱸ ᱫᱚ ᱚᱱᱟ ᱰᱟᱦᱟᱨ ᱛᱮᱜᱮ ᱠᱚ ᱛᱟᱲᱟᱢᱮᱫ ᱠᱟᱱᱟ, ᱦᱮᱸ, ᱥᱮᱪᱮᱫ ᱨᱮᱱᱟᱜ ᱰᱟᱦᱟᱨ ᱛᱮ ᱵᱟᱝ ᱛᱟᱲᱟᱢ ᱠᱟᱛᱮᱫ ᱥᱮ ᱞᱟᱦᱟᱱᱛᱤ ᱰᱟᱦᱟᱨ ᱛᱮ ᱵᱟᱝ ᱛᱟᱲᱟᱢ ᱠᱟᱛᱮᱫ, ᱡᱟᱦᱟᱸ ᱠᱟᱛᱷᱟ ᱫᱚ ᱱᱚᱰᱮ ᱵᱟᱰᱟᱭ ᱫᱟᱲᱮᱭᱟᱜ ᱠᱟᱱᱟ ᱵᱚᱱ᱾ ᱤᱱᱟᱹ ᱯᱚᱨ ᱦᱩᱭᱩᱜ ᱠᱟᱱᱟ 40 ᱨᱮᱱᱟᱜ ᱡᱟᱦᱟᱸ ᱠᱩᱠᱞᱤ ᱠᱟᱱᱟ ᱡᱮ ᱠᱟᱹᱦᱱᱤ ᱨᱮᱭᱟᱜ ᱢᱩᱲᱩᱫ ᱥᱟᱸᱫᱮᱥ ᱫᱚ ᱪᱮᱫ ᱠᱟᱱᱟ? ᱫᱷᱚᱨᱚᱢ ᱨᱮᱭᱟᱜ ᱥᱟᱨᱦᱟᱣ, ᱫᱩᱞᱟᱹᱲ ᱠᱟᱹᱦᱱᱤ, ᱟᱸᱫᱷᱟ ᱯᱟᱹᱛᱭᱟᱹᱣ ᱨᱮᱭᱟᱜ ᱵᱤᱨᱩᱫᱷ, ᱦᱮᱸ, ᱟᱨ ᱡᱟᱹᱫᱩᱣᱟᱜ ᱥᱟᱨᱦᱟᱣ᱾ ᱱᱚᱣᱟ ᱨᱮᱱᱟᱜ ᱡᱟᱦᱟᱸ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ, ᱟᱸᱫᱷᱟ ᱯᱟᱹᱛᱭᱟᱹᱣ ᱨᱮᱭᱟᱜ ᱵᱤᱨᱩᱫᱷ ᱨᱮ ᱞᱟᱹᱲᱦᱟᱹᱭ ᱥᱮ ᱚᱱᱟ ᱯᱨᱚᱛᱤᱵᱟᱫ ᱨᱮᱱᱟᱜ ᱠᱟᱛᱷᱟ ᱱᱚᱰᱮ ᱞᱟᱹᱭᱫᱟᱭ, ᱥᱟᱸᱫᱮᱥ ᱥᱮ ᱵᱟᱨᱛᱟᱭ ᱮᱢᱚᱜ ᱠᱟᱱᱟ᱾ ᱤᱱᱟᱹ ᱯᱚᱨᱮ ᱱᱟᱢᱵᱟᱨ 40 ᱱᱟᱢᱵᱟᱨ ᱡᱟᱦᱟᱸ ᱠᱩᱠᱞᱤ ᱠᱟᱱᱟ, 40 ᱱᱟᱢᱵᱟᱨ ᱠᱩᱠᱞᱤ ᱪᱮᱫ ᱮ ᱞᱟᱹᱭᱮᱫ ᱠᱟᱱᱟ ᱡᱮ ᱠᱟᱹᱦᱱᱤ ᱨᱮ ᱚᱠᱟ ᱮᱴᱠᱮᱴᱚᱬᱮ, ᱦᱮᱸ, ᱡᱷᱟᱞᱠᱟᱣ ᱟᱠᱟᱱᱟ? ᱟᱨᱮᱡ, ᱥᱟᱶᱛᱟ ᱵᱷᱮᱫᱟᱵᱷᱟᱵᱽ, ᱦᱮᱸ, ᱛᱤᱨᱞᱟᱹ ᱠᱚ ᱵᱤᱨᱩᱫᱽ ᱨᱮ ᱟᱸᱫᱷᱟ ᱯᱟᱹᱛᱭᱟᱹᱣ ᱦᱤᱸᱥᱟᱹ, ᱟᱨ ᱰᱤ ᱨᱮ ᱦᱮᱱᱟᱜ ᱟᱠᱟᱫᱟ ᱥᱮᱪᱮᱫ ᱨᱮᱭᱟᱜ ᱠᱚᱢ᱾ ᱦᱮᱸ, ᱛᱚ ᱠᱟᱹᱦᱱᱤ ᱨᱮ ᱡᱟᱦᱟᱸ ᱫᱚ ᱱᱚᱰᱮ ᱪᱤᱠᱟᱹᱜ ᱠᱟᱱᱟ ᱡᱮ ᱛᱤᱨᱞᱟᱹ ᱠᱚ ᱵᱤᱨᱩᱫᱽ ᱨᱮ ᱟᱸᱫᱷᱟ ᱯᱟᱹᱛᱭᱟᱹᱣ ᱨᱮᱱᱟᱜ ᱦᱤᱸᱥᱟᱹ ᱥᱮ ᱦᱤᱥᱠᱟᱹ ᱥᱮ ᱢᱤᱫᱴᱟᱝ ᱱᱟᱦᱟᱪᱟᱨ ᱡᱟᱦᱟᱸ ᱵᱚᱱ ᱞᱟᱹᱭᱮᱫ ᱠᱟᱱᱟ, ᱡᱮ ᱚᱱᱟ ᱵᱟᱹᱲᱛᱤ ᱠᱟᱭᱛᱮ ᱱᱚᱣᱟ ᱠᱟᱹᱦᱱᱤ ᱛᱟᱞᱟᱛᱮ ᱪᱤᱠᱟᱹ ᱡᱷᱟᱞᱠᱟᱣ ᱨᱟᱠᱟᱵ ᱠᱟᱱᱟ, ᱥᱮ ᱱᱚᱰᱮ ᱠᱟᱹᱦᱱᱤ ᱨᱮᱱᱟᱜ ᱢᱩᱲ ᱡᱟᱦᱟᱸ ᱛᱷᱤᱢ ᱠᱟᱱᱟ ᱱᱚᱣᱟ ᱜᱮ, ᱦᱮᱸ ᱥᱮ᱾ ᱤᱱᱟᱹ ᱯᱚᱨᱮ ᱡᱟᱦᱟᱸ ᱵᱚᱱ ᱧᱮᱞ ᱮᱫᱟ ᱡᱮ ᱯᱚᱨᱮᱨ ᱠᱩᱠᱞᱤ ᱢᱮᱱᱟᱜ ᱟᱠᱟᱫᱟ 41 ᱨᱮ, ᱞᱟᱹᱭᱫᱟᱭ ᱠᱟᱹᱦᱱᱤ ᱨᱮ ᱛᱤᱨᱞᱟᱹ ᱠᱚᱣᱟᱜ ᱚᱠᱟ ᱵᱷᱩᱢᱤᱠᱟ ᱵᱟᱹᱲᱛᱤ ᱧᱮᱞᱚᱜ ᱠᱟᱱᱟ? ᱪᱮᱫᱚᱜ, ᱱᱟᱦᱟᱪᱟᱨ ᱦᱚᱪᱚᱜ ᱨᱮᱭᱟᱜ ᱪᱤᱛᱟᱹᱨ, ᱞᱟᱹᱲᱦᱟᱹᱭ ᱥᱤᱨᱡᱚᱱ ᱥᱮ ᱟᱹᱭᱩᱨ? ᱱᱚᱣᱟ ᱨᱮᱱᱟᱜ ᱡᱟᱦᱟᱸ ᱫᱚ ᱦᱩᱭᱩᱜ ᱠᱟᱱᱟ ᱰᱤ ᱨᱮᱱᱟᱜ, ᱰᱤ ᱨᱮᱱᱟᱜ ᱫᱚ ᱵᱟᱝ, ᱵᱤ ᱨᱮᱱᱟᱜ, ᱡᱮ ᱱᱟᱦᱟᱪᱟᱨ ᱦᱚᱪᱚᱜ ᱨᱮᱱᱟᱜ ᱪᱤᱛᱟᱹᱨ ᱱᱚᱣᱟ ᱠᱟᱹᱦᱱᱤ ᱛᱟᱞᱟᱛᱮ ᱠᱤᱱᱛᱩ ᱡᱟᱹᱥᱛᱤ ᱠᱟᱭᱛᱮ ᱪᱤᱠᱟᱹ ᱡᱷᱟᱞᱠᱟᱣ ᱨᱟᱠᱟᱵ ᱠᱟᱱᱟ ᱥᱮ ᱱᱚᱰᱮ ᱵᱚᱱ ᱧᱮᱞ ᱫᱟᱲᱮᱭᱟᱜ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, 42 ᱱᱟᱢᱵᱟᱨ ᱠᱩᱠᱞᱤ ᱪᱮᱫ ᱞᱮᱫᱟᱭ, ᱡᱟᱱ ᱦᱟᱯᱟ ᱠᱟᱹᱦᱱᱤ ᱨᱮᱱ ᱯᱟᱲᱦᱟᱣ ᱪᱩᱨᱤᱛ ᱠᱚ ᱫᱚ ᱚᱠᱚᱭ ᱠᱚ ᱠᱟᱱᱟ ᱠᱚ? ᱢᱮᱱᱫᱚ ᱥᱮᱪᱮᱫᱟᱱ ᱦᱚᱲ ᱞᱮᱠᱟᱛᱮ ᱚᱠᱚᱭ ᱠᱚᱠᱚ ᱞᱮᱠᱷᱟᱜ ᱠᱟᱱᱟ, ᱱᱚᱰᱮ ᱚᱱᱟᱭ ᱞᱟᱹᱭᱫᱟ᱾ ᱢᱟᱱᱩ ᱟᱨ ᱢᱟᱛᱤ, ᱢᱟᱹᱡᱷᱤ ᱟᱨ ᱢᱟᱱᱥᱤᱝ, ᱢᱟᱛᱤ ᱟᱭᱳ ᱟᱨ ᱢᱟᱹᱡᱷᱤ, ᱚᱡᱷᱟ ᱟᱨ ᱯᱩᱞᱤᱥ᱾ ᱟᱨ ᱱᱚᱰᱮ ᱡᱟᱦᱟᱸ ᱛᱮᱞᱟ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱢᱟᱱᱩ ᱟᱨ ᱢᱟᱛᱤ ᱜᱮ ᱞᱳᱣᱟᱰᱤ ᱟᱛᱳ ᱨᱮᱱ ᱥᱮᱪᱮᱫᱟᱱ ᱦᱚᱲ ᱥᱮ ᱥᱮᱪᱮᱫᱟᱱ ᱦᱚᱲ ᱢᱮᱱᱫᱚ ᱥᱮ ᱜᱮᱭᱟᱱᱟᱱ ᱦᱚᱲ ᱥᱮ ᱟᱹᱠᱤᱞᱟᱱ ᱦᱚᱲ ᱞᱮᱠᱟᱛᱮ ᱱᱚᱣᱟ ᱠᱟᱹᱦᱱᱤ ᱛᱟᱞᱟᱛᱮ ᱟᱵᱚ ᱵᱚᱱ ᱪᱤᱠᱟᱹᱭᱮᱫᱟ, ᱵᱟᱰᱟᱭ ᱫᱟᱲᱮᱭᱟᱜ ᱠᱟᱱᱟ, ᱦᱮᱸᱥᱮ᱾ ᱚᱱᱟ ᱦᱩᱭᱩᱜ ᱠᱟᱱᱟ ᱚᱯᱥᱮᱱ ᱚ ᱨᱮᱱᱟᱜ ᱢᱮᱱᱫᱚ ᱮ, ᱡᱟᱦᱟᱸ ᱢᱮᱱᱟᱜ ᱟᱠᱟᱫᱟ ᱠᱟᱹᱦᱱᱤ, ᱱᱚᱣᱟ ᱦᱩᱭᱩᱜ ᱠᱟᱱᱟ ᱥᱩᱭᱞᱟᱹᱱᱟᱹᱭ ᱥᱮ ᱥᱩᱦᱤᱛᱟᱞᱟ᱾ ᱦᱮᱸ ᱥᱮ, ᱠᱟᱹᱦᱱᱤ ᱨᱮ ᱚᱡᱷᱟ ᱴᱷᱮᱱ, ᱚᱡᱷᱟ ᱠᱚᱨᱮᱱ ᱪᱮᱞᱟ ᱫᱚ ᱚᱠᱚᱭ ᱠᱚ? ᱦᱮᱸ ᱥᱮ, ᱠᱟᱹᱦᱱᱤ ᱨᱮ ᱚᱡᱷᱟ ᱠᱚᱨᱮᱱ ᱪᱮᱞᱟ ᱠᱚᱫᱚ ᱚᱠᱚᱭ ᱠᱚ ᱠᱟᱱᱟ ᱠᱚ? ᱱᱚᱰᱮ ᱫᱚ ᱯᱩᱞᱤᱥ, ᱯᱟᱹᱴᱷᱩᱣᱟᱹ ᱠᱚ, ᱦᱮᱸ, ᱛᱤᱱᱟᱹᱜ ᱜᱟᱱ ᱟᱹᱛᱩ ᱦᱚᱲ ᱥᱮ ᱰᱟᱠᱛᱟᱨ ᱠᱚ? ᱱᱚᱰᱮ ᱫᱚ ᱦᱩᱭᱩᱜ ᱠᱟᱱᱟ ᱟᱹᱛᱩ ᱨᱮᱱ ᱠᱚᱛᱚᱠ ᱜᱩᱞᱟᱹ ᱡᱟᱦᱟᱸ ᱦᱚᱲ, ᱢᱮᱱᱫᱚ ᱚᱡᱷᱟ ᱥᱮ ᱚᱱᱟ ᱟᱸᱫᱷᱟ ᱯᱟᱹᱛᱭᱟᱹᱣ ᱪᱮᱛᱟᱱ ᱡᱟᱦᱟᱸ ᱯᱟᱹᱛᱭᱟᱹᱣᱟᱱ ᱦᱚᱲ, ᱩᱱᱠᱩ ᱞᱮᱫᱟᱭ ᱛᱤᱱᱟᱹᱜ ᱜᱟᱱ ᱟᱹᱛᱩ ᱦᱚᱲ ᱥᱮ ᱠᱚᱲᱟ ᱠᱚ, ᱡᱟᱦᱟᱸᱭ ᱠᱚᱫᱚ ᱚᱡᱷᱟ ᱨᱮᱱ ᱪᱮᱞᱟ ᱢᱮᱱᱛᱮ ᱫᱚ ᱠᱚ ᱱᱚᱰᱮ ᱵᱚᱱ ᱵᱟᱰᱟᱭ ᱧᱟᱢᱮᱫ ᱠᱚᱣᱟ ᱡᱮ ᱚᱡᱷᱟ ᱠᱟᱛᱷᱟ ᱞᱮᱠᱟ ᱛᱮᱜᱮ ᱩᱱᱠᱩ ᱢᱟᱹᱡᱷᱤ ᱦᱟᱲᱟᱢ ᱩᱱᱠᱩ ᱠᱚᱲᱟ ᱠᱚ ᱦᱚᱦᱚ ᱟᱹᱜᱩ ᱠᱟᱛᱮᱫ ᱡᱟᱦᱟᱸ ᱫᱚ ᱢᱟᱹᱛᱤ ᱟᱭᱳ ᱠᱚ ᱚᱲᱟᱜ ᱠᱷᱚᱱ ᱠᱚ ᱥᱟᱵ ᱟᱹᱜᱩ ᱠᱟᱫᱮᱭᱟ ᱟᱨ ᱠᱚ ᱫᱟᱞ ᱛᱚᱞᱮ ᱠᱟᱱ ᱛᱟᱦᱮᱸ ᱠᱟᱱᱟ᱾ ᱦᱮᱸ ᱥᱮ? ᱤᱱᱟᱹ ᱯᱚᱨᱮ 44 ᱱᱟᱢᱵᱟᱨ ᱠᱩᱠᱞᱤ ᱢᱮᱱᱟᱜ ᱟᱠᱟᱫᱟ, ᱡᱟᱱ ᱦᱟᱯᱟ ᱠᱟᱹᱦᱱᱤ ᱨᱮ ᱢᱟᱹᱛᱤ ᱟᱭᱳ ᱚᱠᱟ ᱡᱷᱟᱹᱞᱤ ᱫᱳᱥ ᱠᱷᱚᱱ ᱪᱷᱟᱰᱟᱣ ᱮᱱᱟᱭ? ᱦᱮᱸ ᱥᱮ? ᱠᱩᱢᱵᱽᱲᱩ ᱞᱟᱹᱜᱤᱫ ᱠᱚ ᱫᱳᱥ ᱞᱮᱫᱮ ᱛᱟᱦᱮᱸ ᱠᱟᱱᱟ ᱚᱱᱟ᱾ ᱛᱟᱯᱚᱨᱮ ᱢᱟᱹᱡᱷᱤᱭᱟᱜ ᱵᱩᱰᱷᱤ ᱛᱤᱨᱞᱟᱹᱣᱟᱜ ᱨᱩᱣᱟᱹ ᱞᱟᱹᱜᱤᱫ, ᱦᱮᱸ, ᱜᱟᱹᱭ ᱠᱚ ᱜᱚᱡ ᱞᱟᱹᱜᱤᱫ ᱥᱮ ᱟᱥᱲᱟ ᱨᱮ ᱮᱴᱠᱮᱴᱚᱬᱮ ᱛᱮᱭᱟᱨ ᱞᱟᱹᱜᱤᱫ᱾ ᱱᱚᱣᱟ ᱨᱮᱱᱟᱜ ᱡᱟᱦᱟᱸ ᱥᱩᱭ ᱞᱟᱹᱱᱟᱹᱭ ᱥᱮ ᱥᱩᱭ ᱛᱮᱞᱟ ᱫᱚ ᱟᱵᱚ ᱱᱚᱰᱮ ᱧᱮᱞ ᱫᱟᱲᱮᱭᱟᱜ ᱠᱟᱱᱟ, ᱮᱵᱚᱝ ᱟᱯᱮ ᱛᱮᱜᱮ ᱱᱚᱣᱟ ᱫᱚ ᱨᱮᱱᱟᱜ ᱛᱮᱞᱟ ᱫᱚ ᱞᱟᱹᱭ ᱛᱟᱵᱚᱱ ᱯᱮ, ᱚᱞ ᱠᱟᱛᱮ ᱢᱮᱱᱟᱜ ᱟᱠᱟᱫᱟ᱾ ᱢᱮᱱᱫᱚ ᱢᱟᱹᱡᱷᱤ ᱨᱮᱱ ᱵᱩᱰᱷᱤ ᱛᱤᱨᱞᱟᱹᱣᱟᱜ ᱨᱩᱣᱟᱹ ᱞᱟᱹᱜᱤᱫ ᱛᱮ ᱠᱤᱱᱛᱩ ᱡᱟᱦᱟᱸ ᱫᱚᱠᱚ ᱫᱳᱥ ᱞᱮᱫᱮᱭᱟ ᱥᱮ ᱫᱳᱥᱤ ᱢᱮᱱᱛᱮ ᱢᱮᱱᱫᱚ ᱰᱟᱹᱱ ᱚᱯᱚᱵᱟᱫ ᱠᱚ ᱮᱢᱟᱫᱮ ᱛᱟᱦᱮᱸ ᱠᱟᱱᱟ ᱢᱟᱹᱛᱤ ᱟᱡ ᱟᱭᱳ ᱫᱟᱱᱜᱤ, ᱦᱮᱸ ᱥᱮ᱾ ᱤᱱᱟᱹ ᱯᱚᱨᱮ ᱦᱩᱭᱩᱜ ᱠᱟᱱᱟ 45 ᱱᱟᱢᱵᱟᱨ ᱡᱟᱦᱟᱸ ᱠᱩᱠᱞᱤ ᱠᱟᱱᱟ, ᱡᱮ ᱪᱮᱫ ᱞᱮᱫᱟ 45 ᱱᱟᱢᱵᱟᱨ ᱠᱩᱠᱞᱤ ᱪᱮᱫ ᱮ ᱞᱟᱹᱭᱫᱟ, ᱡᱮ ᱡᱟᱱ ᱦᱟᱯᱟ ᱠᱟᱹᱦᱱᱤ ᱨᱮ ᱢᱟᱹᱛᱤ ᱟᱭᱳ ᱵᱤᱨᱩᱫᱽ ᱨᱮ, ᱦᱮᱸ, ᱥᱟᱹᱦᱤᱡ ᱫᱳᱥ ᱚᱠᱚᱭ ᱟᱹᱜᱩ ᱟᱠᱟᱫᱟᱭ, ᱦᱮᱸ ᱥᱮ᱾ ᱱᱚᱣᱟ ᱫᱚ ᱦᱩᱭᱩᱜ ᱠᱟᱱᱟ, ᱱᱚᱣᱟ ᱡᱟᱦᱟᱸ ᱠᱟᱹᱦᱱᱤ ᱨᱮ, ᱡᱟᱱ ᱦᱟᱯᱟ ᱠᱟᱹᱦᱱᱤ ᱨᱮ ᱪᱮᱫ ᱵᱚᱱ ᱞᱟᱹᱭᱫᱟ, ᱢᱟᱹᱛᱤ ᱟᱭᱳ ᱪᱮᱛᱟᱱ ᱨᱮ ᱡᱟᱦᱟᱸ ᱫᱳᱥᱮ ᱞᱟᱫᱮ ᱟᱠᱟᱫᱟ, ᱦᱮᱸ, ᱚᱱᱟ ᱨᱮᱱ ᱟᱥᱚᱞ ᱫᱳᱥᱤ ᱫᱚ ᱚᱠᱚᱭ ᱠᱟᱱᱟᱭ, ᱦᱮᱸ ᱥᱮ᱾ ᱯᱩᱞᱤᱥ, ᱢᱟᱹᱴᱤ ᱠᱟᱱᱟ, ᱢᱟᱹᱛᱤ ᱦᱩᱭ ᱠᱚᱜᱼᱟ, ᱚᱡᱷᱟ, ᱢᱟᱱᱥᱤᱝ, ᱢᱟᱱᱩ᱾ ᱱᱚᱣᱟ ᱨᱮᱱᱟᱜ ᱡᱟᱦᱟᱸ ᱛᱮᱞᱟ ᱥᱮ ᱥᱩᱭ ᱞᱟᱹᱱᱟᱹᱭ ᱫᱚ ᱪᱮᱫ ᱠᱟᱱᱟ, ᱡᱮ ᱱᱚᱣᱟ ᱫᱳᱥ ᱫᱚ ᱠᱤᱱᱛᱩ ᱚᱡᱷᱟ ᱢᱟᱱᱥᱤᱝ ᱜᱮ ᱠᱤᱱᱛᱩ ᱱᱚᱣᱟ ᱫᱳᱥ ᱫᱚᱭ ᱟᱹᱜᱩ ᱟᱠᱟᱫᱟ, ᱥᱮ ᱩᱱᱤ ᱜᱮ ᱟᱥᱚᱞ ᱫᱳᱥᱤ ᱫᱚ ᱠᱟᱱᱟᱭ, ᱦᱮᱸ ᱥᱮ᱾ ᱱᱚᱣᱟ ᱟᱛᱳ ᱨᱮᱱ ᱥᱮ ᱟᱵᱚ ᱱᱚᱣᱟ ᱥᱟᱱᱛᱟᱲ ᱥᱚᱢᱟᱡᱽ ᱨᱮᱱ ᱟᱥᱚᱞ ᱫᱳᱥᱤ ᱞᱮᱠᱟᱛᱮ ᱱᱚᱰᱮ ᱜᱚᱴᱟᱜ ᱠᱟᱱᱟᱭ ᱥᱮ ᱵᱟᱰᱟᱭ ᱧᱟᱢᱚᱜ ᱠᱟᱱᱟ ᱩᱱᱤᱭᱟᱜ ᱪᱚᱨᱤᱛ ᱥᱮ ᱩᱱᱤᱭᱟᱜ ᱠᱟᱹᱢᱤ ᱠᱟᱨᱫᱷᱟᱹᱱᱤ ᱛᱟᱞᱟᱛᱮ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱠᱟᱫᱟ 46 ᱱᱚᱢᱵᱚᱨ ᱠᱩᱠᱞᱤ᱾ 46 ᱱᱚᱢᱵᱚᱨ ᱠᱩᱠᱞᱤ ᱪᱮᱫ ᱞᱟᱹᱭᱫᱟᱭ ᱡᱮ ᱠᱟᱹᱦᱱᱤ ᱨᱮ ᱡᱟᱱ ᱦᱟᱯᱟ ᱪᱮᱞᱟ ᱨᱮᱭᱟᱜ ᱢᱮᱱᱮᱫ ᱫᱚ ᱪᱮᱫ ᱠᱟᱱᱟ? ᱥᱮᱨᱣᱟ, ᱡᱩᱣᱟᱹᱱ ᱠᱚᱣᱟᱜ ᱜᱟᱫᱮᱞ, ᱟᱹᱛᱩ ᱦᱚᱲ ᱠᱚᱫᱚ ᱚᱡᱷᱟ ᱰᱟᱠᱛᱟᱨ ᱴᱷᱮᱱ ᱯᱟᱹᱛᱭᱟᱹᱣᱟᱱ ᱜᱮᱭᱟ ᱠᱚ, ᱟᱨ ᱯᱩᱞᱤᱥ ᱫᱟᱲᱮ᱾ ᱱᱚᱣᱟ ᱫᱚ ᱢᱮᱱᱛᱮ ᱡᱟᱦᱟᱸ ᱫᱚ ᱦᱩᱭᱩᱜ ᱠᱟᱱᱟ ᱡᱮ ᱱᱚᱣᱟᱴᱟᱜ ᱡᱮ ᱟᱹᱛᱩ ᱦᱚᱲ ᱠᱚᱫᱚ ᱪᱮᱫ ᱚᱡᱷᱟ ᱰᱟᱠᱛᱟᱨ ᱢᱮᱱᱫᱚ ᱠᱚᱵᱤᱨᱟᱡᱤ ᱡᱟᱦᱟᱸ ᱵᱤᱫᱽᱫᱟᱹ, ᱚᱱᱟ ᱪᱮᱛᱟᱱ ᱨᱮ ᱠᱤᱱᱛᱩ ᱵᱟᱹᱲᱛᱤ ᱯᱟᱹᱛᱭᱟᱹᱣᱟᱱ ᱜᱮᱭᱟ ᱠᱚ, ᱦᱮᱸ ᱥᱮ᱾ ᱚᱱᱟ ᱞᱮᱠᱟᱛᱮ ᱱᱚᱣᱟ ᱚᱯᱥᱮᱱ ᱥᱤ ᱨᱮᱱᱟᱜ ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱛᱮᱞᱟ᱾ ᱢᱮᱱᱫᱚ ᱩᱱᱤ ᱨᱮᱱ ᱚᱱᱩᱜᱟᱢᱤ ᱥᱮ ᱢᱮᱱᱫᱚ ᱪᱮᱞᱟ ᱢᱮᱱᱛᱮ ᱡᱟᱦᱟᱸᱭ ᱠᱟᱱᱟ ᱠᱚ ᱟᱛᱳ ᱨᱮᱱ ᱦᱚᱲ ᱦᱚᱸ, ᱦᱮᱸ ᱥᱮ, ᱢᱟᱱᱮ ᱟᱛᱳ ᱨᱮᱱ ᱥᱟᱱᱟᱢ ᱦᱚᱲ ᱠᱚᱜᱮ ᱡᱟᱦᱟᱸ ᱫᱚ ᱢᱟᱱᱩ ᱟᱨ ᱢᱟᱛᱤ ᱵᱮᱜᱚᱨ ᱟᱛᱳ ᱨᱮᱱ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱩᱱᱠᱩ ᱫᱚ ᱥᱟᱱᱟᱢ ᱜᱮ ᱩᱱᱠᱩ ᱪᱮᱫ ᱚᱡᱷᱟ ᱰᱟᱠᱛᱟᱨ ᱴᱷᱮᱱ ᱯᱟᱹᱛᱭᱟᱹᱣᱟᱱ ᱜᱮᱭᱟ ᱠᱚ, ᱥᱮ ᱩᱱᱠᱩ ᱜᱮ, ᱥᱮ ᱩᱱᱤ ᱨᱮᱱ ᱚᱱᱩᱜᱟᱢᱤ ᱞᱮᱠᱟᱛᱮ, ᱦᱮᱸ ᱥᱮ, ᱡᱩᱫᱤ ᱵᱚᱱ ᱞᱟᱹᱭᱟ ᱚᱱᱩᱜᱟᱢᱤ, ᱥᱮ ᱩᱱᱤ ᱜᱮᱠᱚ ᱚᱱᱩᱥᱚᱨᱚᱱᱮᱭᱟ, ᱩᱱᱤ ᱡᱟᱦᱟᱸᱭ ᱞᱟᱹᱭᱟ ᱚᱱᱟ ᱜᱮᱠᱚ ᱢᱟᱱᱟᱣ ᱵᱟᱛᱟᱣᱟ, ᱱᱚᱝᱠᱟᱱ ᱦᱚᱲ ᱠᱟᱱᱟ ᱠᱚ ᱞᱚᱵᱟᱰᱤ ᱟᱛᱳ ᱨᱮᱱ ᱢᱟᱱᱩ ᱮᱵᱚᱝ ᱢᱟᱛᱤ ᱵᱟᱫ ᱠᱟᱛᱮ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱠᱟᱫᱟ, 47 ᱱᱟᱢᱵᱟᱨ ᱠᱩᱠᱞᱤ, ᱪᱮᱫ ᱮ ᱞᱟᱹᱭᱫᱟ ᱡᱮ ᱡᱟᱱ ᱦᱟᱯᱟ ᱠᱟᱹᱦᱱᱤ ᱨᱮ ᱡᱟᱫᱩᱣᱟᱜ ᱢᱚᱱᱛᱚᱨ ᱪᱮᱫ ᱨᱮᱭᱟᱜ ᱪᱤᱱᱦᱟᱹ ᱠᱟᱱᱟ? ᱥᱮ ᱱᱚᱰᱮ ᱡᱟᱦᱟᱸ ᱟᱵᱚ ᱵᱚᱱ ᱧᱮᱞ ᱮᱫᱟ, ᱥᱟᱬᱮᱥᱤ ᱵᱤᱪᱟᱹᱨ, ᱦᱮᱸ, ᱥᱚᱝᱥᱠᱨᱩᱛ ᱥᱮᱪᱮᱫ ᱥᱮ ᱟᱸᱫᱷᱟ ᱯᱟᱹᱛᱭᱟᱹᱣ ᱟᱨ ᱛᱟᱱᱛᱨᱤᱠ ᱫᱷᱚᱨᱚᱢ, ᱦᱮᱸ, ᱦᱤᱱᱫᱩ ᱫᱷᱚᱨᱚᱢ ᱨᱮᱭᱟᱜ ᱯᱨᱚᱥᱟᱨ᱾ ᱱᱚᱣᱟ ᱞᱮᱠᱟᱛᱮ ᱡᱟᱦᱟᱸ ᱱᱚᱰᱮ ᱨᱮᱱᱟᱜ ᱛᱮᱞᱟ ᱡᱟᱦᱟᱸ ᱵᱚᱱ ᱧᱮᱞ ᱮᱫᱟ, ᱥᱚᱦᱤ ᱞᱟᱹᱱᱟᱹᱭ ᱥᱮ ᱟᱸᱫᱷᱟ ᱯᱟᱹᱛᱭᱟᱹᱣ ᱟᱨ ᱛᱟᱱᱛᱨᱤᱠ ᱨᱮᱱᱟᱜ ᱡᱟᱦᱟᱸ ᱠᱟᱛᱷᱟ ᱱᱚᱰᱮ ᱢᱟᱱᱛᱟᱨ ᱥᱮ ᱱᱚᱣᱟ ᱨᱮᱱᱟᱜ ᱪᱤᱱᱦᱟᱹ ᱠᱤᱱᱛᱩ ᱟᱵᱚ ᱱᱚᱰᱮ ᱵᱚᱱ ᱵᱟᱰᱟᱭ ᱫᱟᱲᱮᱭᱟᱜ ᱠᱟᱱᱟ, ᱦᱮᱸ ᱥᱮ, ᱡᱮ ᱱᱚᱣᱟ ᱡᱟᱱ ᱦᱟᱯᱟ ᱠᱟᱹᱦᱱᱤ ᱛᱟᱞᱟᱛᱮ ᱡᱮ ᱚᱠᱟ ᱞᱮᱠᱟᱱ ᱥᱟᱸᱫᱮᱥ ᱥᱮ ᱠᱟᱛᱷᱟ ᱱᱚᱰᱮ ᱵᱚᱱ ᱵᱟᱰᱟᱭ ᱫᱟᱲᱮᱭᱟᱜ ᱠᱟᱱᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ 48 ᱱᱟᱢᱵᱟᱨ ᱠᱩᱠᱞᱤ, ᱠᱟᱹᱦᱱᱤ ᱨᱮ ᱚᱠᱟ ᱪᱩᱨᱤᱛ ᱫᱚ ᱱᱟᱦᱟᱜ ᱥᱮᱪᱮᱫ ᱨᱮᱱ ᱧᱩᱢ ᱦᱚᱲ ᱠᱟᱱᱟᱭ? ᱦᱮᱸ ᱥᱮ, ᱢᱟᱱᱥᱤᱝ, ᱢᱟᱹᱡᱷᱤ, ᱢᱟᱛᱤ, ᱪᱮᱞᱟ, ᱱᱚᱣᱟ ᱠᱚ ᱚᱯᱥᱮᱱ ᱢᱩᱫᱽᱨᱮ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟᱭ ᱡᱮ ᱢᱟᱛᱤ᱾ ᱠᱟᱹᱦᱱᱤ ᱨᱮ ᱚᱠᱟ ᱪᱩᱨᱤᱛ ᱫᱚ ᱱᱟᱦᱟᱜ ᱥᱮᱪᱮᱫ, ᱢᱮᱱᱫᱚ ᱟᱫᱷᱩᱱᱤᱠᱚᱛᱟ ᱨᱮᱱᱟᱜ ᱥᱮ ᱱᱟᱦᱟᱜ ᱚᱠᱛᱚ ᱨᱮᱱᱟᱜ ᱡᱟᱦᱟᱸ ᱧᱩᱢᱟᱱᱟᱜ ᱪᱩᱨᱤᱛ ᱢᱮᱱᱛᱮ ᱞᱮᱠᱷᱟᱜ ᱠᱟᱱᱟᱭ, ᱥᱮ ᱧᱩᱢᱟᱱ ᱪᱩᱨᱤᱛ ᱞᱮᱠᱟᱛᱮ ᱱᱚᱣᱟ ᱠᱟᱹᱦᱱᱤ ᱨᱮ ᱞᱮᱠᱟᱛᱮ ᱯᱷᱩᱴᱮᱞ ᱥᱚᱫᱚᱨᱚᱜ ᱠᱟᱱᱟᱭ, ᱚᱱᱟ ᱫᱚ ᱦᱩᱭᱩᱜ ᱠᱟᱱᱟᱭ ᱢᱟᱛᱤ, ᱢᱤᱫᱴᱟᱝ ᱛᱤᱨᱞᱟᱹ ᱠᱩᱲᱤ᱾ ᱤᱱᱟᱹ ᱯᱚᱨᱚᱵᱚᱨᱛᱤ ᱨᱮ ᱡᱟᱦᱟᱸ ᱠᱩᱠᱞᱤ ᱵᱚᱱ ᱧᱮᱞ ᱮᱫᱟ 49 ᱨᱮ, ᱡᱮ ᱥᱟᱱᱛᱟᱲᱤ ᱥᱟᱶᱛᱟ ᱨᱮ ᱰᱟᱹᱱ ᱟᱹᱲᱟᱹ ᱨᱮᱭᱟᱜ ᱢᱮᱱᱮᱛ ᱫᱚ ᱪᱮᱫ? ᱢᱟᱹᱭᱡᱩ ᱰᱟᱠᱛᱟᱨ, ᱦᱮᱸᱫᱮ ᱵᱤᱨᱫᱟᱹ ᱡᱟᱹᱫᱩ, ᱵᱟᱰᱟᱭ ᱛᱤᱨᱞᱟᱹ, ᱦᱮᱸ, ᱯᱟᱭᱡᱤᱴ ᱥᱮ ᱵᱚᱸᱜᱟ ᱨᱮᱱ ᱮᱸᱡᱮᱞ᱾ ᱛᱚ ᱱᱚᱣᱟ ᱞᱮᱠᱟᱛᱮ ᱡᱟᱦᱟᱸ ᱫᱚ ᱰᱤ ᱨᱮᱱᱟᱜ ᱦᱩᱭᱩᱜ ᱠᱟᱱᱟ ᱡᱮ ᱦᱮᱸᱫᱮ ᱵᱤᱨᱫᱟᱹ ᱢᱮᱱᱫᱚ ᱠᱟᱞᱳ ᱡᱟᱹᱫᱩ ᱡᱟᱦᱟᱸ ᱵᱚᱱ ᱞᱟᱹᱭᱮᱫ ᱠᱟᱱᱟ ᱵᱟᱝᱞᱟᱛᱮ, ᱡᱟᱹᱫᱩ ᱵᱟᱰᱟᱭ ᱛᱤᱨᱞᱟᱹ, ᱦᱮᱸ ᱥᱮ? ᱰᱟᱹᱱ ᱟᱹᱲᱟᱹ ᱨᱮᱱᱟᱜ ᱡᱩᱫᱤ ᱢᱮᱱᱮᱛ ᱥᱮ ᱚᱱᱟ ᱵᱚᱱ ᱞᱟᱹᱭᱟ᱾ ᱛᱚ ᱤᱱᱟᱹ ᱯᱚᱨᱮ ᱠᱩᱠᱞᱤ ᱱᱟᱢᱵᱟᱨ 50 ᱨᱮ ᱢᱮᱱᱟᱜ ᱟᱠᱟᱫᱟ ᱡᱮ ᱪᱮᱫ ᱞᱮᱫᱟᱭ, ᱡᱟᱱ ᱦᱟᱯᱟ ᱠᱟᱹᱦᱱᱤ ᱨᱮ ᱥᱮᱪᱮᱫ ᱥᱚᱢᱟᱡᱽ ᱟᱨ ᱵᱟᱝ ᱥᱮᱪᱮᱫ ᱥᱚᱢᱟᱡᱽ ᱛᱟᱞᱟᱨᱮ ᱞᱟᱹᱲᱦᱟᱹᱭ ᱚᱠᱟᱨᱮ ᱟᱜ ᱥᱚᱫᱚᱨᱚᱜ ᱠᱟᱱᱟ? ᱪᱟᱹᱠᱨᱤ ᱠᱚ ᱵᱟᱨᱮᱛᱮ, ᱫᱩᱞᱟᱹᱲ ᱵᱟᱨᱮᱛᱮ, ᱟᱸᱫᱷᱟ ᱯᱟᱹᱛᱭᱟᱹᱣ ᱵᱚᱱᱟᱢ, ᱪᱮᱫ ᱞᱮᱫᱟᱭ? ᱨᱮᱥᱚᱱᱟᱞᱤᱥᱴᱤ ᱵᱟᱨᱮᱛᱮ ᱟᱨ ᱫᱷᱚᱨᱚᱢ ᱵᱟᱨᱮᱛᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱪᱮᱫ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱟᱸᱫᱷᱟ ᱯᱟᱹᱛᱭᱟᱹᱣ ᱵᱟᱨᱮᱛᱮ ᱵᱚᱱᱟᱢ ᱢᱮᱱᱫᱚ ᱡᱩᱠᱛᱤᱵᱟᱫᱽ, ᱦᱮᱸ ᱥᱮ? ᱨᱮᱥᱚᱱᱟᱞᱤᱴᱤ, ᱡᱟᱦᱟᱸ ᱨᱮᱥᱚᱱᱟᱞᱤᱴᱤ ᱢᱮᱱᱫᱚ ᱡᱩᱠᱛᱤᱵᱟᱫᱽ ᱨᱮᱱᱟᱜ ᱡᱟᱦᱟᱸ ᱠᱟᱛᱷᱟ, ᱱᱚᱣᱟ ᱱᱚᱰᱮ ᱠᱤᱱᱛᱩ ᱪᱤᱠᱟᱹᱜ ᱠᱟᱱᱟ, ᱱᱚᱣᱟ ᱜᱷᱚᱴᱚᱱᱟ ᱛᱟᱞᱟᱛᱮ, ᱡᱟᱱ ᱦᱟᱯᱟ ᱠᱟᱹᱦᱱᱤ ᱛᱟᱞᱟᱛᱮ ᱠᱤᱱᱛᱩ ᱱᱚᱣᱟ ᱵᱟᱨᱭᱟ ᱪᱤᱠᱟᱹ ᱛᱚᱨᱠᱚ ᱵᱤᱛᱚᱨᱠᱚ ᱥᱮ ᱡᱟᱦᱟᱸ ᱵᱚᱱ ᱧᱮᱞᱮᱫ ᱠᱟᱱᱟ ᱫᱚᱱᱫᱚ ᱦᱩᱭᱩᱜ ᱠᱟᱱᱟ ᱱᱚᱣᱟ ᱠᱤᱱ ᱛᱟᱞᱟᱛᱮ᱾ ᱦᱮᱸ, ᱟᱸᱫᱷᱟ ᱯᱟᱹᱛᱭᱟᱹᱣ ᱨᱮᱱ ᱠᱚᱛᱚᱠ ᱦᱚᱲ ᱟᱨ ᱡᱟᱦᱟᱸ ᱫᱚ ᱡᱩᱠᱛᱤᱵᱟᱫᱤ ᱛᱮ ᱡᱟᱦᱟᱸ ᱠᱚᱛᱚᱠ ᱦᱚᱲ ᱠᱚ ᱪᱟᱞᱟᱜ ᱠᱟᱱᱟ, ᱢᱮᱱᱫᱚ ᱢᱟᱱᱩ ᱟᱨ ᱢᱟᱛᱤ ᱜᱮ ᱡᱟᱹᱥᱛᱤ ᱠᱟᱭᱛᱮ ᱡᱩᱫᱤ ᱱᱚᱣᱟ ᱠᱟᱹᱦᱱᱤ ᱨᱮ ᱡᱩᱠᱛᱤᱵᱟᱫᱤ ᱮᱵᱚᱝ ᱥᱟᱬᱮᱥᱤᱭᱟᱹ ᱫᱷᱟᱨᱟ ᱫᱷᱟᱨᱟᱛᱮ ᱡᱮ ᱱᱚᱝᱠᱟᱱᱟᱜ ᱠᱟᱛᱷᱟ ᱠᱤᱱ ᱨᱚᱲ ᱟᱠᱟᱫᱟ, ᱦᱮᱸ ᱥᱮ᱾ ᱟᱨ ᱚᱱᱟ ᱟᱛᱳ ᱨᱮᱱ ᱡᱟᱦᱟᱸ ᱢᱮᱱᱫᱚ ᱞᱳᱣᱟᱰᱤ ᱟᱛᱳ ᱨᱮᱱ ᱵᱟᱹᱠᱤ ᱥᱟᱱᱟᱢ ᱦᱚᱲ ᱫᱚ ᱠᱤᱱᱛᱩ ᱡᱟᱦᱟᱸ ᱫᱚ ᱟᱸᱫᱷᱟ ᱯᱟᱹᱛᱭᱟᱹᱣ ᱪᱮᱛᱟᱱ ᱨᱮ ᱴᱮᱦᱟᱴ ᱢᱮᱱᱟᱜ ᱟᱠᱟᱫ ᱠᱚᱣᱟ, ᱦᱮᱸ ᱥᱮ᱾ ᱛᱚ ᱱᱚᱣᱟ ᱞᱮᱠᱟᱛᱮ ᱢᱤᱫᱴᱟᱝ ᱫᱚᱱᱫᱚ ᱥᱮ ᱡᱟᱦᱟᱸ ᱵᱤᱛᱚᱨᱠᱚ ᱱᱚᱰᱮ ᱱᱚᱣᱟ ᱠᱟᱹᱦᱱᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ, ᱚᱱᱟ ᱠᱟᱛᱷᱟ ᱜᱮ ᱱᱚᱰᱮ ᱵᱟᱰᱟᱭ ᱧᱟᱢᱚᱜ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ 51, ᱢᱟᱱᱥᱤᱝᱟᱜ ᱠᱟᱹᱢᱤ ᱦᱚᱨᱟ ᱪᱮᱫ ᱛᱟᱦᱮᱸ ᱠᱟᱱᱟ? ᱦᱮᱸ ᱥᱮ, ᱢᱟᱱᱥᱤᱝᱟᱜ ᱠᱟᱹᱢᱤ ᱦᱚᱨᱟ ᱪᱮᱫ ᱛᱟᱦᱮᱸ ᱠᱟᱱᱟ? ᱱᱚᱰᱮ ᱞᱟᱹᱭᱫᱟᱭ ᱥᱮᱨᱮᱧ, ᱦᱮᱸ, ᱠᱚᱵᱤᱨᱟᱹᱡᱤᱭᱟᱜ ᱪᱤᱠᱤᱛᱥᱟ ᱨᱮᱭᱟᱜ ᱵᱟᱦᱟᱱᱟᱛᱮ ᱦᱚᱲ ᱠᱚ ᱵᱚᱛᱚᱨ ᱦᱚᱪᱚ ᱠᱚᱣᱟ, ᱟᱨ ᱢᱤᱫ ᱟᱥᱲᱟ ᱪᱟᱹᱞᱩ ᱟᱨ ᱵᱚᱸᱜᱟ᱾ ᱱᱚᱣᱟ ᱨᱮᱱᱟᱜ ᱛᱮᱞᱟ ᱦᱚᱸ ᱠᱤᱱᱛᱩ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱦᱩᱭ ᱫᱟᱲᱮᱭᱟᱜᱼᱟ᱾ ᱢᱮᱱᱫᱚ ᱠᱚᱵᱤᱨᱟᱡᱤᱭᱟᱜ ᱪᱤᱠᱤᱛᱥᱟ ᱨᱮᱭᱟᱜ ᱡᱟᱦᱟᱸ ᱵᱟᱦᱟᱱᱟ ᱛᱮ ᱦᱚᱲ ᱠᱚ ᱵᱚᱛᱚᱨ ᱚᱪᱚ ᱠᱚᱣᱟ, ᱱᱚᱣᱟ ᱜᱮ ᱡᱟᱦᱟᱸ ᱫᱚ ᱢᱟᱱᱥᱤᱝ ᱚᱡᱷᱟᱣᱟᱜ ᱡᱟᱦᱟᱸ ᱪᱤᱠᱟᱹ ᱠᱟᱹᱢᱤ ᱦᱚᱨᱟ ᱠᱟᱱ ᱛᱟᱭᱟ, ᱦᱮᱸᱥᱮ᱾ ᱱᱚᱣᱟ ᱜᱮ ᱥᱚᱦᱤ ᱛᱮᱞᱟ ᱥᱮ ᱥᱚᱦᱤ ᱞᱟᱹᱱᱟᱹᱭ ᱠᱟᱱᱟ᱾ ᱤᱱᱟᱹ ᱯᱚᱨᱮ ᱡᱟᱦᱟᱸ 52 ᱱᱟᱢᱵᱟᱨ ᱡᱟᱦᱟᱸ ᱠᱩᱠᱞᱤ ᱢᱮᱱᱟᱜ ᱟᱠᱟᱫᱟ, ᱠᱟᱹᱦᱱᱤ ᱨᱮ ᱟᱹᱛᱩ ᱦᱚᱲ ᱠᱚᱣᱟᱜ ᱢᱚᱱᱮ ᱪᱮᱫ ᱞᱮᱠᱟ ᱛᱟᱦᱮᱸ ᱠᱟᱱᱟ? ᱦᱮᱸ, ᱨᱮᱥᱚᱱᱟᱞ, ᱥᱮᱪᱮᱫ, ᱟᱸᱫᱷᱟ ᱯᱟᱹᱛᱭᱟᱹᱣ ᱥᱮ ᱰᱮᱢᱳᱠᱨᱮᱴᱤᱠ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱟᱸᱫᱷᱟ ᱯᱟᱹᱛᱭᱟᱹᱣ ᱛᱮ ᱯᱮᱨᱮᱡ, ᱢᱮᱱᱫᱚ ᱟᱸᱫᱷᱟ ᱯᱟᱹᱛᱭᱟᱹᱣ ᱴᱮᱦᱟᱴᱟᱱ ᱦᱚᱲ ᱠᱚ ᱛᱟᱦᱮᱸ ᱠᱟᱱᱟ, ᱦᱮᱸᱥᱮ᱾ ᱤᱱᱟᱹ ᱯᱚᱨᱮ ᱠᱩᱠᱞᱤ ᱡᱟᱦᱟᱸ ᱫᱚ 53 ᱱᱟᱢᱵᱟᱨ ᱠᱩᱠᱞᱤ ᱡᱟᱦᱟᱸ ᱠᱟᱱᱟ ᱡᱮ ᱠᱟᱹᱦᱱᱤ ᱡᱟᱱ ᱦᱟᱯᱟ ᱫᱚ ᱪᱮᱫ ᱞᱮᱠᱟᱱᱟᱜ ᱠᱟᱹᱦᱱᱤ ᱠᱟᱱᱟ, ᱦᱮᱸᱥᱮ᱾ ᱱᱚᱰᱮ ᱫᱚ ᱞᱟᱸᱫᱟ, ᱢᱮᱱᱫᱚ ᱠᱚᱢᱮᱰᱤ, ᱥᱟᱬᱮᱥ ᱯᱷᱤᱠᱥᱚᱱ, ᱢᱮᱱᱫᱚ ᱵᱳᱭᱜᱟᱱᱤᱠ ᱡᱟᱦᱟᱸ ᱠᱟᱛᱷᱟ ᱤᱫᱤ ᱠᱟᱛᱮᱫ, ᱥᱟᱶᱛᱟ ᱡᱟᱜᱟᱣᱟᱨ ᱥᱮ ᱱᱟᱜᱟᱢᱤᱭᱟᱹ ᱠᱟᱹᱦᱱᱤ ᱠᱟᱱᱟ, ᱦᱮᱸᱥᱮ᱾ ᱱᱚᱣᱟ ᱞᱮᱠᱟᱛᱮ ᱡᱟᱦᱟᱸ ᱠᱟᱹᱦᱱᱤ ᱠᱟᱱᱟ, ᱟᱫᱚ ᱱᱚᱰᱮ ᱵᱚᱱ ᱧᱮᱞ ᱫᱟᱲᱮᱭᱟᱜ ᱠᱟᱱᱟ, ᱫᱚ ᱦᱩᱭᱩᱜ ᱠᱟᱱᱟ ᱡᱮ ᱥᱟᱶᱛᱟ ᱡᱟᱜᱟᱣᱟᱨ ᱠᱟᱹᱦᱱᱤ ᱠᱟᱱᱟ ᱱᱚᱣᱟ ᱫᱚ, ᱦᱮᱸᱥᱮ᱾ ᱥᱚᱢᱟᱡᱽ ᱡᱟᱜᱟᱣᱱᱟ ᱡᱟᱦᱟᱸ ᱠᱟᱹᱦᱱᱤ ᱥᱮ ᱥᱚᱢᱟᱡᱽ ᱡᱟᱜᱽᱨᱚᱱ ᱨᱮᱱᱟᱜ ᱡᱟᱦᱟᱸ ᱠᱟᱹᱦᱱᱤ ᱥᱮ ᱥᱚᱢᱟᱡᱽ ᱪᱮᱛᱚᱱᱟ ᱡᱟᱜᱟᱣ ᱨᱮᱱᱟᱜ ᱠᱟᱹᱦᱱᱤ ᱥᱮ ᱥᱚᱢᱟᱡᱽ ᱪᱮᱸᱜᱷᱟᱣᱟᱱ ᱠᱟᱹᱦᱱᱤ ᱠᱟᱱᱟ ᱱᱚᱣᱟ ᱫᱚ, ᱦᱮᱸᱥᱮ᱾ ᱛᱚ ᱱᱚᱣᱟ ᱠᱚᱫᱚ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ ᱡᱮ ᱚᱱᱚᱞᱤᱭᱟᱹ ᱠᱟᱹᱦᱱᱤ ᱦᱚᱛᱮᱛᱮ ᱪᱮᱫ ᱢᱮᱱ ᱥᱟᱱᱟᱭᱮ ᱠᱟᱱᱟ, ᱦᱮᱸᱥᱮ᱾ ᱱᱚᱣᱟ ᱜᱮ ᱢᱩᱪᱟᱹᱫ ᱠᱩᱠᱞᱤ ᱠᱟᱱᱟ᱾ ᱟᱨ ᱢᱩᱪᱟᱹᱫ ᱨᱮ ᱱᱚᱣᱟ ᱠᱩᱠᱞᱤ ᱫᱚᱦᱚ ᱦᱩᱭ ᱠᱟᱱᱟ ᱡᱮ ᱪᱮᱫ ᱢᱮᱢᱮᱱ ᱥᱟᱱᱟᱭᱮ ᱠᱟᱱᱟ ᱱᱚᱣᱟ ᱠᱟᱹᱦᱱᱤ ᱛᱟᱞᱟᱛᱮ ᱞᱟᱹᱭᱫᱟᱭ᱾ ᱦᱮᱸ, ᱟᱹᱛᱩ ᱨᱮᱭᱟᱜ ᱞᱟᱠᱪᱟᱨ ᱨᱟᱠᱷᱟ, ᱦᱮᱸ, ᱡᱚᱡᱚᱢ ᱯᱟᱦᱴᱟ ᱨᱮᱱᱟᱜ ᱦᱮᱣᱟ ᱨᱮᱭᱟᱜ ᱯᱟᱥᱱᱟᱣ, ᱟᱸᱫᱷᱟ ᱯᱟᱹᱛᱭᱟᱹᱣ ᱠᱚ ᱪᱟᱵᱟ ᱠᱟᱛᱮᱫ ᱩᱭᱦᱟᱹᱨ ᱛᱷᱟᱯᱱᱟᱣ, ᱵᱚᱸᱜᱟ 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 ᱵᱚᱸᱜᱟ, ᱦᱮᱸ ᱥᱮ᱾ ᱛᱚ ᱱᱚᱣᱟ ᱡᱟᱦᱟᱸ ᱢᱤᱫᱴᱟᱝ ᱵᱚᱸᱜᱟ ᱵᱩᱨᱩ ᱥᱮ ᱵᱟᱹᱲᱤᱡ ᱵᱚᱸᱜᱟ ᱵᱷᱟᱜᱮ ᱵᱚᱸᱜᱟ ᱤᱫᱤ ᱪᱮᱛᱟᱱ ᱠᱟᱛᱮᱫ ᱟᱵᱚᱣᱟᱜ ᱡᱟᱦᱟᱸ ᱩᱭᱦᱟᱹᱨ ᱵᱷᱟᱵᱽᱱᱟ ᱥᱮ ᱡᱟᱦᱟᱸ ᱫᱚ ᱱᱚᱣᱟ ᱞᱳᱣᱟᱰᱤ ᱟᱛᱳ ᱨᱮ ᱢᱟᱱᱥᱤᱝ ᱚᱡᱷᱟ ᱡᱟᱦᱟᱸ ᱟᱭᱟᱜ ᱵᱚᱛᱚᱨ ᱪᱤᱠᱟᱹ ᱛᱷᱟᱯᱚᱱ ᱦᱚᱪᱚ ᱞᱮᱫ ᱠᱚᱣᱟᱭ ᱟᱛᱳ ᱦᱚᱲ, ᱦᱮᱸ ᱥᱮ, ᱟᱡ ᱡᱟᱛᱮ ᱠᱚ ᱢᱟᱱᱟᱣ ᱵᱟᱛᱟᱣ ᱢᱟ ᱥᱮ ᱟᱭᱟᱜ ᱠᱟᱛᱷᱟ ᱜᱮ ᱪᱟᱞᱟᱜ ᱢᱟ, ᱥᱟᱱᱟᱢᱟᱜ ᱠᱟᱹᱢᱤ ᱜᱮ ᱟᱡ ᱮ ᱪᱤᱠᱟᱹᱭᱟ, ᱴᱮᱠᱟᱣ ᱫᱟᱨᱟᱢ ᱫᱟᱲᱮᱭᱟᱜᱼᱟ ᱥᱮ ᱮᱴᱠᱮᱴᱚᱬᱮ ᱥᱚᱢᱟᱫᱷᱟᱱ ᱨᱮᱱᱟᱜ ᱫᱟᱲᱮ ᱢᱮᱱᱟᱜ ᱟᱠᱟᱫ ᱛᱟᱭᱟ᱾ ᱠᱤᱱᱛᱩ ᱱᱚᱰᱮ ᱡᱟᱦᱟᱸ ᱵᱚᱱ ᱧᱮᱞ ᱮᱫᱟ ᱡᱮ ᱚᱱᱚᱞᱤᱭᱟᱹ ᱥᱮ ᱠᱟᱹᱦᱱᱤᱠᱟᱨ ᱡᱟᱦᱟᱸᱭ ᱠᱨᱤᱥᱱᱚ ᱪᱚᱱᱫᱨᱚ ᱴᱩᱰᱩ ᱜᱚᱢᱠᱮ ᱢᱟᱱᱚᱛᱟᱱ, ᱩᱱᱤ ᱪᱮᱫ ᱞᱟᱹᱭᱫᱟᱭ ᱡᱮ ᱟᱸᱫᱷᱟ ᱯᱟᱹᱛᱭᱟᱹᱣ ᱠᱚ ᱪᱟᱵᱟ ᱠᱟᱛᱮᱫ ᱱᱟᱣᱟ ᱩᱭᱦᱟᱹᱨ ᱛᱷᱟᱯᱚᱱ, ᱢᱮᱱᱫᱚ ᱡᱩᱠᱛᱤᱵᱟᱫᱽ ᱰᱟᱦᱟᱨ ᱛᱮ ᱛᱟᱲᱟᱢ ᱠᱟᱛᱮᱫ ᱟᱵᱚᱣᱟᱜ ᱥᱚᱢᱟᱡᱽ, ᱥᱟᱶᱛᱟ ᱥᱮ ᱟᱵᱚᱣᱟᱜ ᱢᱟᱹᱱᱢᱤ ᱡᱤᱭᱚᱱ ᱨᱮᱱᱟᱜ ᱡᱟᱦᱟᱸ ᱩᱭᱦᱟᱹᱨ ᱪᱤᱱᱛᱟᱹ ᱵᱷᱟᱵᱽᱱᱟ, ᱚᱱᱟ ᱠᱚ ᱞᱟᱦᱟᱱᱛᱤ ᱰᱟᱦᱟᱨ ᱥᱮᱫ ᱰᱟᱨᱦᱟᱣ ᱤᱫᱤ, ᱥᱮ ᱟᱵᱚᱣᱟᱜ ᱛᱚᱵᱮᱭᱮᱱᱟᱜ ᱚᱞᱚᱜ ᱯᱟᱲᱦᱟᱣ ᱥᱮᱪᱮᱫ ᱛᱮ ᱜᱮᱭᱟᱱ ᱦᱟᱢᱮᱴ ᱠᱟᱛᱮᱫ ᱟᱵᱚ ᱞᱟᱦᱟᱱᱛᱤ ᱰᱟᱦᱟᱨ ᱥᱮᱫ ᱢᱚᱦᱰᱟ ᱨᱮᱱᱟᱜ ᱠᱟᱛᱷᱟ ᱦᱚᱸ ᱞᱟᱹᱭ ᱜᱟᱱᱚᱜᱼᱟ ᱡᱮ ᱱᱚᱣᱟ ᱠᱟᱹᱦᱱᱤ ᱛᱟᱞᱟᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱦᱮᱸᱥᱮ᱾ ᱛᱚ ᱛᱮᱦᱮᱧᱟᱜ ᱱᱚᱣᱟ ᱡᱟᱦᱟᱸ ᱞᱟᱭᱤᱵᱷ ᱠᱞᱟᱥ, ᱢᱮᱱᱫᱚ ᱱᱚᱰᱮ ᱵᱚᱱ ᱧᱮᱞ ᱠᱮᱫᱟ 54 ᱜᱚᱴᱟᱝ ᱠᱩᱠᱞᱤ, MCQ ᱠᱩᱠᱞᱤ, ᱡᱟᱦᱟᱸ ᱫᱚ ᱱᱚᱣᱟ ᱡᱟᱱ ᱦᱟᱯᱟ ᱠᱟᱹᱦᱱᱤ ᱠᱷᱚᱱ ᱵᱮᱱᱟᱣ ᱞᱮᱱᱟ, ᱱᱚᱣᱟ ᱵᱚᱱ ᱵᱟᱰᱟᱭ ᱠᱮᱫᱟ᱾ ᱴᱷᱤᱠ ᱚᱱᱠᱟ ᱜᱮ ᱡᱟᱦᱟᱸᱭ ᱠᱚ ᱡᱩᱫᱤ ᱱᱳᱴᱥ ᱥᱮ ᱡᱩᱫᱤ ᱟᱯᱮ ᱯᱮ ᱞᱟᱹᱭᱟ ᱡᱮ ᱡᱟᱦᱟᱸ ᱫᱚ ᱢᱮᱱ ᱦᱩᱭᱩᱜ ᱠᱟᱱᱟ ᱡᱮ ᱦᱚᱞᱟ ᱦᱚᱸ ᱢᱮᱱ ᱦᱩᱭ ᱞᱮᱱᱟ ᱡᱮ JSSC ᱥᱮ WBSSC ᱨᱮ ᱡᱟᱦᱟᱸᱭ ᱮᱠᱷᱚᱱᱳ ᱟᱹᱣᱨᱤ ᱯᱮ ᱡᱚᱭᱮᱱᱚᱜᱼᱟ ᱥᱮ ᱯᱮᱰ ᱠᱳᱨᱥ ᱟᱹᱣᱨᱤ ᱯᱮ ᱡᱚᱭᱮᱱᱚᱜᱼᱟ, ᱡᱩᱫᱤ ᱡᱟᱦᱟᱸᱭ ᱡᱚᱭᱮᱱ ᱤᱪᱪᱷᱟᱹ ᱢᱮᱱᱟᱜ ᱛᱟᱯᱮᱭᱟ, ᱮᱸᱰᱮᱠᱷᱟᱱ ᱢᱳᱵᱟᱭᱤᱞ ᱱᱟᱢᱵᱟᱨ ᱦᱩᱭᱩᱜ ᱠᱟᱱᱟ 8637890368, ᱱᱚᱣᱟ ᱱᱟᱢᱵᱟᱨ ᱨᱮ ᱦᱳᱣᱟᱴᱥᱮᱯ ᱛᱟᱵᱚᱱ ᱯᱮ, ᱠᱚᱞ ᱛᱟᱵᱚᱱ ᱯᱮ ᱟᱨ ᱞᱟᱹᱭ ᱛᱟᱵᱚᱱ ᱯᱮ, ᱟᱨ ᱵᱟᱠᱷᱟᱱ ᱦᱳᱣᱟᱴᱥᱮᱯ ᱫᱟᱲᱮᱭᱟᱜ ᱯᱮ ᱱᱚᱣᱟ ᱱᱟᱢᱵᱟᱨ ᱨᱮᱜᱮ, ᱡᱮ ᱡᱩᱫᱤ ᱟᱯᱮᱭᱟᱜ ᱡᱟᱦᱟᱸ ᱞᱮᱠᱟᱱᱟᱜ ᱜᱚᱲᱚ ᱟᱱᱟᱜ ᱥᱮ ᱞᱟᱹᱠᱛᱤᱭᱟᱱᱟᱜ ᱢᱮᱱᱟᱜ ᱛᱟᱯᱮᱭᱟ, ᱦᱮᱸ ᱥᱮ᱾ ᱛᱚ ᱢᱟ ᱮᱱᱠᱷᱟᱱ ᱡᱮ ᱛᱮᱦᱮᱧᱟᱜ ᱞᱟᱭᱤᱵᱷ ᱠᱞᱟᱥ ᱡᱟᱦᱟᱸ ᱱᱚᱰᱮ ᱠᱟᱱᱟ, ᱛᱚ ᱮᱨ ᱯᱚᱨᱚᱵᱚᱨᱛᱤ ᱡᱟᱦᱟᱸ ᱠᱟᱹᱦᱱᱤ ᱠᱚ ᱢᱮᱱᱟᱜ ᱟᱠᱟᱫᱟ, ᱚᱱᱟ ᱠᱟᱹᱦᱱᱤ ᱠᱚ ᱨᱮᱱᱟᱜ ᱯᱚᱨ ᱯᱚᱨ ᱟᱯᱮ MCQ type ᱠᱩᱠᱞᱤ ᱯᱮ ᱧᱟᱢᱟ, ᱦᱮᱸ ᱥᱮ᱾ ᱟᱨ ᱱᱚᱣᱟ ᱞᱟᱭᱤᱵᱷ ᱠᱞᱟᱥ ᱫᱚ ᱫᱤᱱᱟᱹᱢ ᱫᱤᱱ 8ᱴᱟ ᱠᱷᱚᱱᱟᱜ ᱮᱛᱚᱦᱚᱵᱚᱜᱼᱟ, ᱟᱨ ᱵᱟᱠᱷᱟᱱ ᱦᱚᱭᱛᱳ ᱱᱚᱣᱟ 8ᱴᱟ ᱠᱷᱚᱱᱟᱜ ᱠᱟᱹᱴᱤᱡ ᱞᱟᱦᱟ ᱥᱮᱫ ᱦᱚᱸ ᱮᱛᱚᱦᱚᱵ ᱫᱟᱲᱮᱭᱟᱜᱼᱟ, ᱡᱮ 7:45ᱴᱟ ᱠᱷᱚᱱᱟᱜ, ᱦᱮᱸ ᱥᱮ᱾ ᱛᱚ ᱱᱚᱣᱟ ᱜᱮ ᱛᱟᱦᱮᱱᱟ᱾ ᱟᱨ ᱚᱱᱟ ᱱᱳᱴᱤᱯᱷᱤᱠᱮᱥᱚᱱ ᱫᱚ ᱟᱯᱮ ᱡᱟᱦᱟᱸᱭ ᱠᱚ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵᱟ, ᱟᱨ ᱡᱚᱨᱩᱨ ᱥᱟᱵᱥᱠᱨᱟᱭᱤᱵ ᱛᱟᱵᱚᱱ ᱯᱮ, ᱦᱮᱸ᱾ ᱟᱨ ᱱᱳᱴᱤᱯᱷᱤᱠᱮᱥᱚᱱ ᱨᱮᱱᱟᱜ ᱵᱮᱞ ᱟᱭᱠᱚᱱ ᱚᱱ ᱫᱚᱦᱚ ᱠᱟᱛᱟᱵᱚᱱ ᱯᱮ᱾ ᱵᱤᱵᱷᱤᱱᱱᱚ ᱱᱳᱴᱤᱯᱷᱤᱠᱮᱥᱚᱱ ᱱᱚᱣᱟ ᱤᱭᱩᱴᱩᱵᱽ ᱪᱮᱱᱮᱞ ᱛᱮᱯᱮ ᱧᱟᱢᱟ, ᱦᱮᱸ, ᱡᱟᱦᱟᱸ ᱫᱚ ᱱᱚᱝᱠᱟᱱᱟᱜ ᱥᱮᱪᱮᱫ ᱟᱱ ᱵᱷᱤᱰᱤᱭᱳ ᱠᱚᱜᱮ, ᱡᱟᱦᱟᱸ ᱫᱚ ᱟᱵᱚᱣᱟᱜ ᱥᱟᱱᱛᱟᱞᱤ ᱥᱟᱵᱡᱮᱠᱴ ᱪᱮᱛᱟᱱ ᱵᱮᱥᱰ ᱮᱵᱚᱝ ᱮᱴᱟᱜ ᱠᱷᱚᱵᱚᱨ ᱦᱚᱸ, ᱠᱷᱚᱵᱽᱨᱟ ᱠᱷᱚᱵᱚᱨ ᱦᱚᱸ, ᱪᱟᱹᱠᱨᱤ ᱨᱮᱱᱟᱜ ᱡᱟᱦᱟᱸ ᱠᱷᱚᱵᱽᱨᱟ ᱠᱷᱚᱵᱚᱨ, ᱚᱱᱟ ᱠᱚᱦᱚᱸ ᱠᱤᱱᱛᱩ ᱱᱚᱣᱟ ᱤᱭᱩᱴᱩᱵᱽ ᱛᱟᱞᱟ ᱛᱮᱜᱮ ᱟᱯᱮ ᱧᱟᱢ ᱫᱟᱲᱮᱭᱟᱜᱼᱟ ᱯᱮ, ᱦᱮᱸ ᱥᱮ᱾ ᱟᱨ ᱱᱚᱣᱟ ᱪᱮᱱᱮᱞ ᱡᱚᱨᱩᱨ ᱯᱮ ᱥᱟᱵᱥᱠᱨᱟᱭᱤᱵ ᱛᱟᱵᱚᱱᱟ, ᱡᱮ ᱟᱯᱮ ᱠᱚᱣᱟᱜ ᱜᱚᱲᱚ ᱛᱟᱞᱟ ᱛᱮᱜᱮ ᱟᱵᱚ ᱱᱚᱝᱠᱟᱱᱟᱜ ᱵᱷᱤᱰᱤᱭᱳ ᱟᱯᱮ ᱠᱚ ᱥᱟᱢᱟᱝ ᱨᱮᱧ ᱟᱹᱜᱩ ᱫᱟᱲᱮᱭᱟᱜ ᱢᱟ᱾ ᱦᱮᱸ, ᱛᱟᱦᱚᱞᱮ ᱚᱱᱟ ᱦᱩᱭᱩᱜ ᱠᱟᱱᱟ ᱢᱮᱱ ᱠᱟᱛᱷᱟ᱾ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱦᱮᱸ ᱥᱮ᱾ ᱛᱚ ᱢᱟ ᱮᱱᱠᱷᱟᱱ ᱤᱧ ᱡᱟᱦᱟᱸᱧ ᱞᱟᱹᱭ ᱠᱮᱫᱟ ᱡᱮ ᱡᱩᱫᱤ ᱟᱯᱮ ᱯᱮᱰ ᱠᱳᱨᱥ ᱨᱮ ᱡᱚᱭᱮᱱ ᱥᱟᱱᱟᱭᱮᱫ ᱯᱮᱭᱟ ᱚᱱᱞᱟᱭᱤᱱ ᱞᱟᱭᱤᱵᱷ ᱠᱞᱟᱥ ᱨᱮ, ᱦᱮᱸ ᱥᱮ, ᱡᱟᱦᱟᱸ ᱫᱚ ᱟᱞᱟᱫᱟ ᱵᱮᱪ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ 8637, ᱦᱮᱸ, 890368, ᱱᱚᱣᱟ ᱱᱟᱢᱵᱟᱨ ᱨᱮ ᱢᱮᱥᱮᱡᱽ ᱵᱟᱠᱷᱟᱱ ᱠᱚᱞ ᱛᱮ ᱠᱟᱛᱮᱫ ᱡᱳᱜᱟᱡᱳᱜᱽ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱜᱤᱧ ᱢᱩᱪᱟᱹᱫ ᱮᱫᱟ᱾ ᱟᱨᱦᱚᱸ ᱚᱱᱠᱟᱜᱮ ᱜᱟᱯᱟ ᱞᱟᱭᱤᱵᱷ ᱠᱞᱟᱥ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚ᱾